ᱡᱤᱥᱩ ᱤᱧ ᱫᱚ ᱠᱚᱭ ᱡᱩᱜᱤ ᱦᱚᱲ, ᱟᱢᱟᱜ ᱪᱷᱟᱴᱠᱟ ᱨᱮᱧ ᱛᱤᱸᱜᱩ ᱟᱠᱟᱱ᱾ ᱮ ᱡᱤᱥᱩ ᱤᱧ ᱫᱚ ᱠᱚᱭ ᱡᱩᱜᱤ ᱦᱚᱲ, ᱟᱢᱟᱜ ᱪᱷᱟᱴᱠᱟ ᱨᱮᱧ ᱛᱤᱸᱜᱩ ᱟᱠᱟᱱ᱾ ᱦᱚᱦᱚᱭᱤᱫᱟᱹᱧ ᱡᱤᱥᱩ ᱟᱢᱟᱜ ᱪᱷᱟᱴᱠᱟ ᱨᱮ, ᱛᱮᱸᱜᱚᱱᱤᱧ ᱢᱮ ᱡᱤᱥᱩ ᱢᱟᱹᱡᱷᱤ ᱠᱟᱹᱧ, ᱢᱟᱹᱡᱷᱤ ᱠᱟᱹᱧ ᱢᱮ ᱡᱤᱥᱩ ᱛᱮᱸᱜᱚᱱᱤᱧ ᱢᱮ᱾ ᱦᱚᱦᱚᱭᱤᱫᱟᱹᱧ ᱡᱤᱥᱩ ᱟᱢᱟᱜ ᱪᱷᱟᱴᱠᱟ ᱨᱮ, ᱛᱮᱸᱜᱚᱱᱤᱧ ᱢᱮ ᱡᱤᱥᱩ ᱢᱟᱹᱡᱷᱤ ᱠᱟᱹᱧ, ᱢᱟᱹᱡᱷᱤ ᱠᱟᱹᱧ ᱢᱮ ᱡᱤᱥᱩ ᱛᱮᱸᱜᱚᱱᱤᱧ ᱢᱮ᱾ ᱮ ᱡᱤᱥᱩ ᱤᱧ ᱫᱚ ᱠᱚᱭ ᱡᱩᱜᱤ ᱦᱚᱲ, ᱟᱢᱟᱜ ᱪᱷᱟᱴᱠᱟ ᱨᱮᱧ ᱛᱤᱸᱜᱩ ᱟᱠᱟᱱ᱾ ᱮ ᱡᱤᱥᱩ ᱤᱧ ᱫᱚ ᱠᱚᱭ ᱡᱩᱜᱤ ᱦᱚᱲ, ᱟᱢᱟᱜ ᱪᱷᱟᱴᱠᱟ ᱨᱮᱧ ᱛᱤᱸᱜᱩ ᱟᱠᱟᱱ᱾ ᱦᱚᱦᱚᱭᱤᱫᱟᱹᱧ ᱡᱤᱥᱩ ᱟᱢᱟᱜ ᱪᱷᱟᱴᱠᱟ ᱨᱮ, ᱛᱮᱸᱜᱚᱱᱤᱧ ᱢᱮ ᱡᱤᱥᱩ ᱢᱟᱹᱡᱷᱤ ᱠᱟᱹᱧ, ᱢᱟᱹᱡᱷᱤ ᱠᱟᱹᱧ ᱢᱮ ᱡᱤᱥᱩ ᱛᱮᱸᱜᱚᱱᱤᱧ ᱢᱮ᱾ ᱦᱚᱦᱚᱭᱤᱫᱟᱹᱧ ᱡᱤᱥᱩ ᱟᱢᱟᱜ ᱪᱷᱟᱴᱠᱟ ᱨᱮ, ᱛᱮᱸᱜᱚᱱᱤᱧ ᱢᱮ ᱡᱤᱥᱩ ᱢᱟᱹᱡᱷᱤ ᱠᱟᱹᱧ, ᱢᱟᱹᱡᱷᱤ ᱠᱟᱹᱧ ᱢᱮ ᱡᱤᱥᱩ ᱛᱮᱸᱜᱚᱱᱤᱧ ᱢᱮ᱾ ᱮ ᱡᱤᱥᱩ ᱤᱧ ᱫᱚ ᱠᱚᱭ ᱡᱩᱜᱤ ᱦᱚᱲ, ᱟᱢᱟᱜ ᱪᱷᱟᱴᱠᱟ ᱨᱮᱧ ᱛᱤᱸᱜᱩ ᱟᱠᱟᱱ᱾ ᱮ ᱡᱤᱥᱩ ᱤᱧ ᱫᱚ ᱠᱚᱭ ᱡᱩᱜᱤ ᱦᱚᱲ, ᱟᱢᱟᱜ ᱪᱷᱟᱴᱠᱟ ᱨᱮᱧ ᱛᱤᱸᱜᱩ ᱨᱮ ᱛᱮᱸᱜᱚᱱᱤᱧ ᱢᱮ ᱡᱤᱥᱩ ᱢᱟᱹᱡᱷᱤ ᱛᱮ, ᱢᱟᱹᱡᱷᱤᱧ ᱢᱮ ᱡᱤᱥᱩ ᱛᱮᱸᱜᱚᱱᱤᱧ ᱢᱮ᱾ ᱦᱚᱦᱚᱭᱤᱫᱟᱹᱧ ᱡᱤᱥᱩ ᱟᱢᱟᱜ ᱪᱷᱟᱴᱠᱟ ᱨᱮ, ᱛᱮᱸᱜᱚᱱᱤᱧ ᱢᱮ ᱡᱤᱥᱩ ᱢᱟᱹᱡᱷᱤ ᱛᱮ, ᱢᱟᱹᱡᱷᱤᱧ ᱢᱮ ᱡᱤᱥᱩ ᱛᱮᱸᱜᱚᱱᱤᱧ ᱢᱮ᱾ ᱦᱚᱦᱚᱭᱤᱫᱟᱹᱧ ᱡᱤᱥᱩ ᱟᱢᱟᱜ ᱪᱷᱟᱴᱠᱟ ᱨᱮ, ᱛᱮᱸᱜᱚᱱᱤᱧ ᱢᱮ ᱡᱤᱥᱩ ᱢᱟᱹᱡᱷᱤ ᱛᱮ, ᱢᱟᱹᱡᱷᱤᱧ ᱢᱮ ᱡᱤᱥᱩ ᱛᱮᱸᱜᱚᱱᱤᱧ ᱢᱮ᱾ ᱥᱚᱵᱠᱚ ᱡᱚᱭ ᱢᱟᱥᱤ ᱠᱤ᱾ ᱡᱚᱛᱚ ᱠᱚ ᱢᱟᱱᱚᱛ ᱡᱚᱦᱟᱨ᱾ ᱟᱨ ᱱᱤᱛ ᱜᱮ ᱦᱤᱱᱫᱤ ᱯᱨᱳᱜᱨᱟᱢ ᱪᱟᱵᱟ ᱟᱠᱟᱱᱟ, ᱟᱫᱚ ᱚᱱᱟᱛᱮ ᱥᱤᱫᱷᱟᱹ ᱥᱟᱱᱛᱟᱞᱤ ᱠᱷᱚᱡ ᱦᱤᱱᱫᱤ ᱛᱮᱧ ᱤᱭᱟᱹᱭᱮᱱᱟ᱾ ᱟᱪᱪᱷᱟ, ᱟᱫᱚ ᱡᱚᱛᱚ ᱦᱚᱲ ᱛᱮᱦᱮᱧ ᱱᱚᱰᱮ ᱵᱚᱱ ᱡᱚᱲᱟᱣ ᱟᱠᱟᱱ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱟᱨ ᱤᱥᱚᱨᱟᱜ ᱠᱟᱛᱷᱟ ᱥᱮᱫ ᱪᱟᱞᱟᱜ ᱞᱟᱦᱟᱨᱮ, ᱥᱮ ᱱᱚᱣᱟ ᱯᱨᱳᱜᱨᱟᱢ ᱥᱮᱫ ᱞᱟᱦᱟ ᱥᱮᱫ ᱪᱟᱞᱟᱜ ᱞᱟᱦᱟᱨᱮ, ᱫᱮᱞᱟ ᱵᱚᱱ ᱠᱚᱭ ᱡᱚᱝᱟ ᱟᱨ ᱱᱚᱣᱟ ᱥᱚᱢᱚᱭ ᱤᱥᱚᱨᱟᱜ ᱛᱤ ᱨᱮᱵᱚᱱ ᱡᱤᱢᱟᱹᱭᱟ᱾ ᱟᱨ ᱤᱧᱟᱹᱜ ᱯᱟᱹᱛᱭᱟᱹᱜ ᱢᱮᱱᱟᱜᱼᱟ, ᱯᱟᱹᱛᱭᱟᱹᱜ ᱠᱟᱹᱱᱟᱹᱧ ᱤᱧ, ᱡᱮ ᱛᱮᱦᱮᱧ ᱤᱥᱚᱨ ᱵᱟᱵᱟ ᱟᱵᱚ ᱢᱤᱢᱤᱫ ᱠᱚ ᱥᱚᱸᱜᱮ ᱮ ᱜᱟᱞᱢᱟᱨᱟᱣᱟ ᱟᱨ ᱚᱠᱟ ᱡᱚᱥ ᱟᱨ ᱢᱚᱛᱞᱚᱵ ᱞᱟᱹᱜᱤᱫ ᱛᱮᱦᱮᱧ ᱮ ᱡᱟᱨᱣᱟ ᱧᱟᱯᱟᱢ ᱟᱠᱟᱫ ᱵᱚᱱ, ᱚᱱᱟᱭ ᱦᱩᱭ ᱦᱚᱪᱚᱭᱟ᱾ ᱟᱫᱚ ᱫᱮᱞᱟ ᱵᱚᱱ ᱠᱚᱭ ᱡᱚᱝᱟ ᱟᱨ ᱱᱚᱣᱟ ᱥᱚᱢᱚᱭ ᱤᱥᱚᱨᱟᱜ ᱛᱤ ᱨᱮᱵᱚᱱ ᱡᱤᱢᱟᱹᱭᱟ᱾ ᱮ ᱟᱞᱮ ᱨᱮᱱ ᱥᱮᱨᱢᱟ ᱨᱮ ᱢᱮᱱᱟᱢ ᱵᱟᱵᱟ, ᱱᱤᱛᱚᱜ ᱟᱢ ᱴᱷᱮᱡ ᱞᱮ ᱦᱤᱡᱩᱜ ᱠᱟᱱᱟ ᱯᱨᱚᱵᱷᱩ᱾ ᱟᱨ ᱯᱨᱚᱵᱷᱩ, ᱟᱞᱮᱭᱟᱜ ᱱᱚᱣᱟ ᱥᱚᱢᱚᱭ ᱟᱢᱟᱜ ᱛᱤ ᱨᱮᱞᱮ ᱡᱤᱢᱟᱹᱭᱮᱫ ᱠᱟᱱᱟ᱾ ᱟᱞᱮ ᱞᱮ ᱵᱟᱰᱟᱭᱟ ᱯᱨᱚᱵᱷᱩ, ᱮᱱᱛᱮ ᱟᱞᱮ ᱢᱤᱢᱤᱫ ᱥᱚᱸᱜᱮ ᱟᱢ ᱫᱚ ᱢᱮᱱᱟᱢᱟ᱾ ᱮᱱᱛᱮ ᱯᱨᱚᱵᱷᱩ, ᱟᱢ ᱫᱚ ᱟᱞᱮ ᱢᱤᱢᱤᱫ ᱠᱚᱢ ᱵᱟᱧᱪᱟᱣ ᱟᱠᱟᱫ ᱞᱮᱭᱟ ᱢᱤᱫᱴᱮᱡ ᱠᱷᱟᱥ ᱡᱚᱥ ᱟᱨ ᱢᱚᱛᱞᱚᱵ ᱞᱟᱹᱜᱤᱫ ᱛᱮ᱾ ᱟᱨ ᱯᱨᱚᱵᱷᱩ, ᱱᱚᱣᱟ ᱚᱠᱟ ᱛᱮᱦᱮᱧ ᱱᱚᱣᱟ ᱚᱱᱞᱟᱭᱤᱱ ᱯᱞᱮᱴᱯᱷᱚᱨᱢ ᱦᱚᱛᱮ ᱛᱮ ᱯᱨᱚᱵᱷᱩ, ᱟᱞᱮ ᱡᱩᱫᱟᱹ ᱡᱩᱫᱟᱹ ᱡᱟᱭᱜᱟ ᱠᱷᱚᱱ ᱮᱢ ᱧᱟᱯᱟᱢ ᱦᱚᱪᱚᱭᱮᱫ ᱞᱮ, ᱚᱱᱟ ᱞᱟᱹᱜᱤᱫ ᱛᱮ ᱟᱢ ᱞᱮ ᱥᱟᱨᱦᱟᱣᱮᱫ ᱢᱮ ᱠᱟᱱᱟ᱾ ᱟᱨ ᱯᱨᱚᱵᱷᱩ, ᱟᱞᱮᱭᱟᱜ ᱱᱚᱣᱟ ᱯᱟᱹᱛᱭᱟᱹᱣ ᱢᱮᱱᱟᱜᱼᱟ ᱡᱮ ᱱᱚᱣᱟ ᱯᱞᱮᱴᱯᱷᱚᱨᱢ ᱦᱚᱛᱮ ᱛᱮ, ᱱᱚᱣᱟ ᱧᱟᱯᱟᱢᱚᱜ ᱦᱚᱛᱮ ᱛᱮ, ᱱᱚᱣᱟ ᱟᱞᱮᱭᱟᱜ ᱱᱚᱣᱟ ᱚᱠᱟ ᱢᱤᱫᱴᱮᱡ ᱫᱚᱞ ᱵᱮᱱᱟᱜ ᱠᱟᱱ ᱯᱨᱚᱵᱷᱩ, ᱟᱢ ᱱᱚᱣᱟ ᱦᱚᱛᱮ ᱛᱮ ᱢᱤᱫᱴᱮᱡ ᱢᱟᱨᱟᱝ ᱠᱟᱹᱢᱤ ᱦᱤᱡᱩᱜ ᱠᱟᱱ ᱫᱤᱱ ᱨᱮᱢ ᱠᱟᱹᱢᱤᱭᱟ᱾ ᱟᱫᱚ ᱚᱱᱟ ᱤᱭᱟᱹᱛᱮ ᱟᱢ ᱞᱮ ᱥᱟᱨᱦᱟᱣᱮᱫ ᱢᱮ ᱠᱟᱱᱟ᱾ ᱟᱨ ᱛᱮᱦᱮᱧᱟᱜ ᱱᱚᱣᱟ ᱥᱚᱢᱚᱭ ᱟᱢᱟᱜ ᱛᱤ ᱨᱮᱞᱮ ᱡᱤᱢᱟᱹᱭᱮᱫᱟ ᱯᱨᱚᱵᱷᱩ, ᱟᱨ ᱞᱮ ᱠᱚᱭᱮᱫ ᱢᱮ ᱠᱟᱱᱟ ᱯᱨᱚᱵᱷᱩ, ᱛᱮᱦᱮᱧ ᱟᱢ ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣᱟ ᱟᱨ ᱢᱤᱢᱤᱫ ᱡᱤᱱᱤᱥ ᱨᱮ ᱟᱞᱮᱢ ᱜᱚᱲᱚ ᱟᱨᱮᱢ ᱵᱷᱚᱨ ᱟᱞᱮᱭᱟ᱾ ᱟᱨ ᱯᱨᱚᱵᱷᱩ, ᱵᱟᱹᱠᱤ ᱥᱚᱢᱚᱭ ᱟᱢᱟᱜ ᱛᱤᱨᱮᱧ ᱡᱤᱢᱟᱹᱭᱮᱫᱟ, ᱟᱞᱮ ᱢᱤᱢᱤᱫ ᱠᱚ ᱥᱚᱸᱜᱮᱢ ᱛᱟᱦᱮᱱᱟ᱾ ᱥᱟᱨᱦᱟᱣ ᱟᱨ ᱢᱟᱱ ᱟᱢᱟᱜ ᱜᱮ ᱦᱩᱭᱩᱜ ᱢᱟ ᱵᱟᱲᱮ᱾ ᱟᱨ ᱛᱤᱱᱟᱹᱜ ᱵᱚᱭᱦᱟ ᱟᱨ ᱢᱤᱥᱮᱨᱟ ᱠᱚ ᱡᱩᱫᱟᱹ ᱡᱩᱫᱟᱹ ᱡᱟᱭᱜᱟ ᱠᱷᱚᱱ ᱯᱨᱚᱵᱷᱩ ᱛᱮᱦᱮᱧ ᱠᱚ ᱡᱚᱭᱮᱱᱮᱫ ᱠᱟᱱ, ᱯᱨᱚᱵᱷᱩ ᱩᱱᱠᱩ ᱟᱢᱟᱜ ᱛᱤᱨᱮᱧ ᱡᱤᱢᱟᱹᱭᱮᱫ ᱠᱚᱣᱟ᱾ ᱮ ᱥᱮᱨᱢᱟ ᱵᱟᱵᱟ, ᱟᱞᱮ ᱢᱤᱢᱤᱫ ᱠᱚ ᱥᱚᱸᱜᱮᱢ ᱛᱟᱦᱮᱱᱟ᱾ ᱟᱨ ᱯᱨᱚᱵᱷᱩ ᱛᱮᱦᱮᱧᱟᱜ ᱱᱚᱣᱟ ᱯᱨᱳᱜᱨᱟᱢ ᱦᱚᱛᱮ ᱛᱮ ᱟᱞᱮ ᱢᱤᱢᱤᱫ ᱠᱚᱣᱟᱜ ᱢᱚᱱᱮ ᱚᱱᱛᱚᱨ ᱥᱚᱸᱜᱮ ᱟᱢ ᱜᱮᱢ ᱜᱟᱞᱢᱟᱨᱟᱜᱼᱟ, ᱟᱞᱮ ᱜᱮ ᱵᱷᱚᱨᱮᱢ ᱮᱢᱟ ᱞᱮᱭᱟ ᱟᱨᱮᱢ ᱜᱚᱲᱚ ᱟᱞᱮᱭᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ, ᱟᱢᱮᱱ᱾ ᱟᱫᱚ ᱡᱩᱫᱤ ᱡᱟᱦᱟᱸᱭ ᱟᱯᱮ ᱥᱮᱨᱮᱧ ᱫᱚᱞ ᱠᱚ ᱢᱮᱱᱟᱜ ᱯᱮ ᱠᱷᱟᱱ, ᱛᱚᱵᱮ ᱡᱟᱹᱨᱩᱲ ᱥᱮᱨᱮᱧ ᱠᱚ ᱠᱳᱞ ᱛᱟᱵᱚᱱ ᱯᱮ᱾ ᱮᱱᱛᱮ ᱥᱟᱱᱛᱟᱞᱤ ᱞᱟᱹᱜᱤᱫ ᱛᱮ ᱛᱷᱚᱲᱟ ᱞᱮ ᱞᱤᱢᱤᱴᱮᱰ ᱧᱚᱜ ᱜᱮᱭᱟ ᱟᱞᱮ ᱫᱚ᱾ ᱜᱤᱫᱽᱨᱟᱹ ᱠᱚ ᱥᱟᱱᱛᱟᱞᱤ ᱫᱚ ᱩᱱᱟᱹᱜ ᱵᱟᱠᱚ ᱥᱮᱬᱟᱣ ᱟᱠᱟᱫ ᱤᱭᱟᱹᱛᱮ, ᱛᱷᱚᱲᱟ ᱜᱟᱱ ᱥᱟᱱᱛᱟᱞᱤ ᱥᱮᱨᱮᱧ ᱠᱚ ᱞᱟᱹᱜᱤᱫ ᱛᱮᱫᱚ ᱟᱞᱮ ᱛᱷᱚᱲᱟ ᱜᱟᱱ ᱞᱮ ᱞᱤᱢᱤᱴᱮᱰ ᱧᱚᱜ ᱜᱮᱭᱟ᱾ ᱟᱫᱚ ᱚᱱᱟ ᱤᱭᱟᱹᱛᱮᱧ ᱱᱮᱦᱚᱨᱚᱜᱼᱟ, ᱟᱯᱮ ᱦᱤᱡᱩᱜ ᱠᱟᱱ ᱫᱤᱱ ᱠᱚᱨᱮ ᱟᱨᱦᱚᱸ ᱥᱮᱨᱮᱧ ᱠᱚ ᱠᱳᱞ ᱛᱟᱵᱚᱱ ᱯᱮ᱾ ᱯᱟᱥᱴᱚᱨ ᱡᱚᱱ ᱢᱩᱨᱢᱩ ᱱᱚᱰᱮᱧ ᱧᱮᱞᱮ ᱠᱟᱱᱟ᱾ ᱯᱟᱥᱴᱚᱨ ᱡᱚᱱ ᱢᱩᱨᱢᱩ, ᱟᱯᱮ ᱯᱮ ᱠᱳᱞ ᱞᱮᱫᱟ ᱪᱟᱞᱟᱣᱮᱱ ᱫᱤᱱ ᱠᱚᱨᱮ ᱢᱤᱫ ᱵᱟᱨ ᱥᱮᱨᱮᱧ ᱠᱚ᱾ ᱦᱤᱡᱩᱜ ᱠᱟᱱ ᱫᱤᱱ ᱨᱮᱧ ᱟᱥᱚᱜ ᱠᱟᱱᱟ ᱟᱨᱦᱚᱸ ᱯᱮ ᱠᱳᱞ ᱛᱟᱵᱚᱱᱟ᱾ ᱟᱨ ᱛᱚᱵᱮ ᱛᱮᱦᱮᱧ ᱫᱚ ᱢᱤᱫᱴᱮᱡ ᱥᱮᱨᱮᱧ ᱛᱮᱵᱚᱱ ᱮᱦᱚᱵᱟ, ᱚᱠᱟ ᱫᱚ ᱥᱟᱫᱽᱨᱤ ᱴᱤᱭᱩᱱ ᱠᱟᱱᱟ, ᱢᱮᱱᱠᱷᱟᱱ ᱥᱟᱱᱛᱟᱞᱤ ᱛᱮ ᱪᱟᱞᱟᱣᱮᱱ ᱫᱤᱱ ᱠᱚᱨᱮ ᱱᱚᱣᱟ ᱥᱮᱨᱮᱧ ᱥᱮᱨᱮᱧ ᱟᱠᱟᱱᱟ᱾ ᱵᱷᱤᱰᱤ, ᱟᱫ ᱟᱠᱟᱱ ᱵᱷᱤᱰᱤ ᱥᱚᱸᱜᱮ ᱥᱚᱢᱵᱚᱱᱫᱷ᱾ ᱟᱨ ᱱᱚᱣᱟ ᱚᱠᱟ ᱵᱷᱤᱰᱤᱭᱳ ᱠᱚ ᱵᱮᱱᱟᱣ ᱟᱠᱟᱫ, ᱱᱚᱣᱟ ᱫᱚ ᱨᱚᱭᱟᱞ ᱦᱮᱥᱮᱡ ᱥᱮᱠᱨᱮᱡ, ᱟᱢᱤ ᱤᱢᱟᱱᱩᱭᱮᱞ ᱢᱩᱨᱢᱩ ᱟᱨ ᱩᱱᱤ ᱨᱮᱱ ᱫᱚᱞ ᱦᱚᱛᱮ ᱛᱮ ᱱᱚᱣᱟ ᱵᱮᱱᱟᱣ ᱟᱠᱟᱱᱟ᱾ ᱟᱫᱚ ᱢᱤᱫ ᱜᱷᱟᱹᱲᱤ ᱱᱚᱣᱟ ᱥᱮᱨᱮᱧ ᱛᱮ ᱤᱥᱚᱨ ᱵᱚᱱ ᱥᱟᱨᱦᱟᱣᱮᱭᱟ, ᱥᱮ ᱱᱚᱣᱟ ᱥᱮᱨᱮᱧ ᱵᱚᱱ ᱟᱸᱡᱚᱢᱟ ᱟᱨ ᱤᱥᱚᱨ ᱵᱚᱱ ᱚᱬᱦᱮ ᱟᱨ ᱵᱚᱱ ᱥᱟᱨᱦᱟᱣᱮᱭᱟ᱾ ᱢᱟᱱᱣᱟ ᱠᱚᱣᱟᱜ ᱫᱚᱥᱟ ᱫᱚ ᱩᱱᱤ ᱟᱫ ᱟᱠᱟᱱ ᱵᱷᱤᱰᱤ ᱞᱮᱠᱟᱜᱮ᱾ ᱢᱮᱱᱠᱷᱟᱱ ᱤᱥᱚᱨ ᱵᱟᱵᱟ ᱫᱚ ᱟᱵᱚ ᱵᱟᱭ ᱟᱲᱟᱜ ᱜᱤᱰᱤ ᱞᱮᱫ ᱵᱚᱱᱟ᱾ ᱟᱵᱚ ᱥᱮᱸᱫᱽᱨᱟ ᱱᱚᱣᱟ ᱫᱷᱟᱹᱨᱛᱤ ᱛᱮ ᱡᱤᱥᱩ ᱢᱟᱹᱥᱤ ᱨᱩᱯ ᱨᱮᱭ ᱦᱮᱡ ᱮᱱᱟ᱾ ᱡᱤᱥᱩᱭ ᱢᱮᱱᱮᱫ ᱠᱟᱱᱟ ᱡᱮ ᱵᱷᱟᱜᱮ ᱜᱩᱯᱤᱭᱤᱡ ᱫᱚᱧ ᱤᱧ ᱠᱟᱱ ᱜᱮᱭᱟ᱾ ᱡᱤᱥᱩ ᱠᱟᱱᱟ, ᱵᱷᱟᱜᱮ ᱡᱤᱥᱩᱭ ᱢᱮᱱᱮᱫ ᱠᱟᱱ, ᱡᱤᱭᱚᱱ ᱯᱤᱴᱷᱟᱹᱧ ᱠᱟᱱᱟ᱾ ᱟᱢᱮᱱ᱾ ᱵᱷᱤᱰᱤ ᱡᱩᱫᱤ ᱟᱫ ᱞᱮᱱ, ᱡᱤᱥᱩ ᱩᱱᱤ ᱟᱹᱭᱩᱨ ᱨᱩᱣᱟᱹᱲᱮ᱾ ᱟᱨ ᱥᱟᱹᱨᱤᱜᱮ, ᱯᱨᱚᱵᱷᱩ ᱡᱤᱥᱩ ᱢᱟᱹᱥᱤ ᱵᱷᱤᱰᱤ ᱵᱟᱵᱚᱛ ᱢᱤᱫᱴᱮᱡ ᱠᱟᱹᱦᱱᱤ ᱞᱟᱹᱭᱟᱫ ᱵᱚᱱ ᱛᱟᱦᱮᱸ ᱠᱟᱱᱟ᱾ ᱢᱤᱫᱴᱮᱱ ᱦᱚᱲ ᱨᱮᱱ 100 ᱜᱚᱴᱮᱡ ᱵᱷᱤᱰᱤ ᱠᱚ ᱛᱟᱦᱮᱸ ᱠᱟᱱᱟ, ᱟᱨ ᱩᱱᱠᱩ ᱢᱩᱫᱽᱨᱮ ᱢᱤᱫᱴᱮᱱ ᱫᱚᱭ ᱟᱫ ᱮᱱᱟ᱾ 100 ᱜᱚᱴᱮᱡ ᱵᱷᱤᱰᱤ ᱠᱚ ᱛᱟᱦᱮᱸ ᱠᱟᱱᱟ, ᱟᱨ ᱩᱱᱠᱩ ᱢᱩᱫᱽᱨᱮ ᱢᱤᱫᱴᱮᱱ ᱫᱚᱭ ᱟᱫ ᱮᱱᱟ᱾ ᱢᱮᱱᱠᱷᱟᱱ ᱩᱱᱤ ᱦᱚᱲ ᱫᱚ ᱪᱮᱫ ᱪᱤᱠᱟ ᱠᱮᱫᱟ? ᱵᱷᱤᱰᱤ ᱜᱩᱯᱤᱭᱤᱡ ᱫᱚ ᱩᱱᱠᱩ 99ᱴᱤ ᱩᱱᱠᱩ ᱵᱷᱤᱰᱤ ᱵᱟᱹᱜᱤ ᱠᱟᱛᱮ ᱩᱱᱤ ᱢᱤᱫᱴᱮᱱ ᱟᱫ ᱟᱠᱟᱱ ᱵᱷᱤᱰᱤ ᱥᱮᱸᱫᱽᱨᱟᱭᱮ ᱪᱟᱞᱟᱣ ᱞᱮᱱᱟ᱾ ᱟᱨ ᱛᱮᱦᱮᱧ ᱱᱚᱣᱟ ᱦᱳᱯ ᱯᱷᱚᱨ ᱥᱟᱱᱛᱟᱞ ᱨᱮᱱᱟᱝ ᱡᱚᱥ ᱟᱨ ᱢᱚᱛᱞᱚᱵ ᱦᱚᱸ ᱢᱤᱫ ᱨᱚᱠᱚᱢ ᱢᱮᱱ ᱠᱮᱭᱟ, ᱚᱱᱟ ᱞᱮᱠᱟ ᱠᱟᱱ ᱜᱮᱭᱟ ᱡᱮ ᱪᱮᱫ ᱞᱮᱠᱟ ᱟᱵᱚ ᱡᱚᱛᱚ ᱟᱵᱚᱨᱮᱱ ᱦᱚᱲ ᱦᱚᱯᱚᱱ ᱥᱟᱱᱛᱟᱞ ᱠᱚ ᱡᱩᱫᱟᱹ ᱡᱩᱫᱟᱹ ᱡᱟᱭᱜᱟ ᱨᱮ ᱢᱮᱱᱟᱜ ᱠᱚ, ᱛᱮᱦᱮᱧ ᱤᱥᱚᱨ ᱵᱟᱵᱟ ᱵᱟᱠᱚ ᱩᱨᱩᱢ ᱟᱠᱟᱫᱮ, ᱩᱱᱠᱩ ᱡᱮᱢᱚᱱ ᱤᱥᱚᱨ ᱵᱟᱵᱟ ᱠᱚ ᱩᱨᱩᱢ ᱫᱟᱲᱮᱭᱟᱭ᱾ ᱩᱱᱠᱩ ᱫᱷᱟᱹᱵᱤᱡ ᱪᱤᱠᱟᱛᱮ ᱱᱚᱣᱟ ᱵᱷᱟᱜᱮ ᱥᱚᱢᱵᱟᱫ ᱵᱚᱱ ᱤᱫᱤ ᱫᱟᱲᱮᱭᱟᱜᱼᱟ? ᱱᱚᱣᱟ ᱮᱠᱮᱱ ᱤᱧ ᱢᱚᱛᱚ ᱛᱮ ᱵᱟᱹᱧ ᱪᱤᱠᱟ ᱫᱟᱲᱮᱭᱟᱜᱼᱟ ᱥᱮ ᱟᱢ ᱢᱚᱛᱚ ᱛᱮ ᱵᱟᱢ ᱪᱤᱠᱟ ᱫᱟᱲᱮᱭᱟᱜᱼᱟ᱾ ᱟᱨ ᱚᱱᱟ ᱤᱭᱟᱹᱛᱮ ᱦᱳᱯ ᱯᱷᱚᱨ ᱥᱟᱱᱛᱟᱞ ᱞᱮᱠᱟᱱ ᱢᱤᱫᱴᱮᱡ ᱯᱞᱮᱴᱯᱷᱚᱨᱢ ᱵᱮᱱᱟᱣ ᱟᱠᱟᱱᱟ᱾ ᱟᱨ ᱫᱤᱱᱟᱹᱢ ᱦᱤᱞᱳᱜ ᱜᱮ ᱱᱚᱣᱟ ᱫᱚᱧ ᱨᱚᱲ ᱮᱫᱟ ᱡᱮ ᱱᱚᱣᱟ ᱫᱚ ᱤᱧᱟᱹᱜ ᱫᱚ ᱵᱟᱝ, ᱟᱵᱚᱣᱟᱜ ᱠᱟᱱᱟ, ᱟᱵᱚᱣᱟᱜ ᱠᱟᱱᱟ᱾ ᱟᱫᱚ ᱚᱱᱟ ᱤᱭᱟᱹᱛᱮ ᱡᱚᱛᱚ ᱱᱚᱣᱟ ᱨᱮᱵᱚᱱ ᱥᱮᱞᱮᱫᱚᱜᱼᱟ᱾ ᱡᱟᱦᱟᱸᱭ ᱡᱩᱫᱤ ᱯᱮ ᱥᱮᱨᱮᱧ ᱫᱩᱨᱟᱹᱝ ᱠᱚᱨᱮ ᱤᱥᱚᱨ ᱵᱟᱵᱟ ᱟᱯᱮ ᱚᱱᱠᱟᱱ ᱵᱷᱚᱨᱮ ᱮᱢ ᱟᱠᱟᱫ ᱯᱮ, ᱛᱚᱵᱮ ᱱᱚᱣᱟ ᱯᱨᱳᱜᱨᱟᱢ ᱞᱟᱹᱜᱤᱫ ᱛᱮ ᱥᱮᱨᱮᱧ ᱯᱮ ᱠᱩᱞ ᱫᱟᱲᱮᱭᱟᱛᱟᱵᱚᱱᱟ᱾ ᱡᱟᱦᱟᱸᱭ ᱡᱩᱫᱤ ᱤᱥᱚᱨ ᱥᱮᱡ ᱠᱷᱚᱱ ᱡᱩᱫᱤ ᱡᱟᱦᱟᱱ ᱞᱮᱠᱟᱱ ᱚᱱᱠᱟᱱ ᱤᱥᱚᱨᱟᱜ ᱠᱟᱛᱷᱟ ᱞᱟᱹᱭ ᱨᱮᱱᱟᱝ ᱡᱩᱫᱤ ᱩᱥᱠᱩᱨ ᱵᱷᱤᱛᱨᱤ ᱠᱷᱚᱡ ᱯᱮ ᱟᱹᱭᱠᱟᱹᱣ ᱮᱫᱟ, ᱛᱚᱵᱮ ᱤᱧ ᱯᱮ ᱠᱚᱱᱴᱮᱠᱴ ᱫᱟᱲᱮᱭᱟᱹᱧᱟᱹ᱾ ᱟᱨ ᱱᱚᱝᱠᱟ ᱞᱮᱠᱟᱛᱮ ᱤᱥᱚᱨ ᱪᱮᱫ ᱱᱤᱭᱟᱹ ᱠᱚ ᱢᱩᱪᱟᱹᱫ ᱫᱤᱱ ᱨᱮ ᱥᱮ ᱱᱤᱭᱟᱹ ᱠᱚ ᱫᱤᱱ ᱨᱮ ᱤᱥᱚᱨ ᱵᱟᱵᱟ ᱟᱵᱚᱣᱟᱜ ᱡᱤᱵᱚᱱ ᱠᱷᱚᱡ ᱪᱮᱫ ᱥᱟᱱᱟᱭᱮᱫᱮ ᱠᱟᱱᱟ, ᱚᱱᱟ ᱡᱮᱢᱚᱱ ᱵᱚᱱ ᱵᱟᱰᱟᱭ ᱧᱟᱢ ᱟᱨ ᱚᱱᱟ ᱞᱮᱠᱟᱛᱮ ᱡᱮᱢᱚᱱ ᱞᱟᱦᱟ ᱥᱮᱫ ᱵᱚᱱ ᱪᱟᱞᱟᱣ ᱤᱫᱤ᱾ ᱟᱫᱚ ᱚᱱᱟ ᱤᱭᱟᱹᱛᱮ ᱡᱮᱭᱥᱮ ᱮᱱᱟᱱ ᱥᱮᱛᱟᱜ ᱨᱳᱦᱤᱛ ᱟᱨ ᱟᱢᱤ ᱥᱚᱸᱜᱮ ᱤᱧ ᱜᱟᱞᱢᱟᱨᱟᱜ ᱠᱟᱱ ᱛᱟᱦᱮᱸ ᱠᱟᱱᱟ, ᱮᱠᱮᱱ ᱯᱟᱥᱴᱚᱨ ᱠᱚ ᱢᱚᱛᱚ ᱥᱚᱸᱜᱮ ᱫᱚ ᱤᱥᱚᱨ ᱫᱚ ᱵᱟᱭ ᱜᱟᱞᱢᱟᱨᱟᱜᱼᱟ, ᱤᱥᱚᱨ ᱫᱚ ᱡᱚᱛᱚ ᱠᱚ ᱥᱚᱸᱜᱮ ᱮ ᱜᱟᱞᱢᱟᱨᱟᱜᱼᱟ᱾ ᱟᱫᱚ ᱚᱱᱟ ᱤᱭᱟᱹᱛᱮ ᱟᱵᱚ ᱡᱚᱛᱚ ᱠᱚ ᱡᱮᱢᱚᱱ ᱡᱟᱦᱟᱱᱟᱜ ᱜᱮ ᱡᱩᱫᱤ ᱤᱥᱚᱨ ᱵᱟᱵᱟ ᱟᱯᱮ ᱥᱚᱸᱜᱮ ᱮ ᱜᱟᱞᱢᱟᱨᱟᱣᱮᱫ, ᱚᱱᱟ ᱡᱮᱢᱚᱱ ᱟᱵᱚ ᱱᱚᱣᱟ ᱯᱞᱮᱴᱯᱷᱚᱨᱢ ᱦᱚᱛᱮ ᱛᱮ ᱡᱮᱢᱚᱱ ᱮᱴᱟᱜ ᱮᱴᱟᱜ ᱦᱚᱲ ᱠᱚᱵᱚᱱ ᱞᱟᱹᱭ ᱫᱟᱲᱮᱭᱟᱠᱚ᱾ ᱟᱫᱚ ᱫᱮᱞᱟ ᱢᱤᱫ ᱜᱷᱟᱹᱲᱤ ᱥᱟᱥᱛᱚᱨ ᱥᱮᱡ ᱠᱷᱚᱡ ᱢᱤᱫ ᱵᱟᱨ ᱠᱟᱛᱷᱟ ᱵᱚᱱ ᱧᱮᱞᱟ᱾ ᱥᱟᱥᱛᱚᱨ ᱥᱮᱡ ᱠᱷᱚᱡ ᱢᱤᱫ ᱵᱟᱨ ᱠᱟᱛᱷᱟ ᱵᱚᱱ ᱳᱠᱮ᱾ ᱛᱮᱦᱮᱧᱟᱜ ᱥᱟᱥᱛᱚᱨ ᱨᱮᱱᱟᱝ ᱠᱟᱛᱷᱟ ᱢᱤᱫ ᱵᱟᱨ ᱤᱧ ᱜᱟᱞᱢᱟᱨᱟᱣ ᱥᱟᱱᱟᱭᱮᱫᱤᱧ ᱠᱟᱱᱟ᱾ ᱟᱨ ᱡᱟᱦᱟᱸ ᱛᱤᱥ ᱜᱮ ᱦᱚᱲ ᱦᱚᱯᱚᱱ ᱵᱟᱵᱚᱛ ᱤᱧ ᱦᱩᱫᱤᱥ, ᱡᱟᱣᱜᱮ ᱢᱤᱫᱴᱮᱡ ᱢᱚᱱᱮᱨᱮ ᱱᱚᱣᱟ ᱦᱤᱡᱩᱜᱼᱟ ᱡᱮ ᱪᱮᱫ ᱞᱮᱠᱟᱛᱮ ᱟᱵᱚᱨᱮᱱ ᱦᱚᱲ ᱦᱚᱯᱚᱱ ᱤᱥᱥᱚᱨ ᱵᱟᱵᱟ ᱴᱷᱮᱡ ᱵᱚᱱ ᱟᱹᱜᱩ ᱠᱚ᱾ ᱤᱥᱥᱚᱨᱟᱜ ᱦᱚᱦᱚ ᱟᱹᱭᱩᱨ ᱠᱚ ᱨᱮᱭᱟᱜ ᱡᱟᱹᱨᱩᱲ, ᱤᱥᱥᱚᱨᱟᱜ ᱦᱚᱦᱚ ᱟᱨ ᱟᱹᱭᱩᱨ ᱠᱚ ᱨᱮᱭᱟᱜ ᱡᱟᱹᱨᱩᱲ᱾ ᱞᱩᱠᱮ ᱚᱞ ᱟᱠᱟᱫ ᱵᱷᱟᱹᱜᱤ ᱥᱚᱢᱵᱟᱫ, ᱞᱩᱠᱮ ᱚᱞ ᱟᱠᱟᱫ ᱵᱷᱟᱹᱜᱤ ᱥᱚᱢᱵᱟᱫ ᱨᱮ ᱡᱩᱫᱤ ᱵᱚᱱ ᱧᱮᱞ ᱞᱮᱠᱷᱟᱡ, ᱱᱚᱰᱮ ᱚᱱᱮᱧ ᱢᱮᱱ ᱠᱮᱫ ᱟᱫ ᱟᱠᱟᱱ ᱵᱷᱤᱰᱤ ᱦᱚᱯᱚᱱ ᱵᱟᱵᱚᱛ ᱡᱤᱥᱩ ᱢᱟᱹᱥᱤ ᱢᱤᱫᱴᱮᱱ ᱱᱚᱣᱟ ᱠᱟᱹᱦᱱᱤᱭ ᱞᱟᱹᱭ ᱞᱮᱫᱟ᱾ ᱟᱨ ᱱᱚᱰᱮ ᱵᱚᱱ ᱧᱮᱞ ᱞᱮᱠᱷᱟᱡ 3 ᱠᱷᱚᱡ 7, 3 ᱠᱟᱹᱞᱤ ᱠᱷᱚᱡ 7 ᱫᱷᱟᱹᱵᱤᱡ ᱵᱚᱱ ᱯᱟᱲᱦᱟᱣᱟ᱾ ᱟᱨ ᱱᱚᱰᱮ ᱢᱮᱱ ᱮᱫᱟ, ᱩᱱᱨᱮ ᱡᱤᱥᱩ ᱫᱚ ᱪᱮᱫ ᱟᱠᱚ ᱞᱟᱹᱜᱤᱫ ᱱᱚᱣᱟ ᱠᱟᱛᱷᱟᱭ ᱞᱟᱹᱭᱟᱫ ᱠᱚᱣᱟ᱾ ᱟᱯᱮ ᱢᱩᱫᱽᱨᱮ ᱢᱤᱫ ᱦᱚᱲ ᱨᱮᱱ 100 ᱵᱷᱤᱰᱤ ᱠᱚ ᱛᱟᱦᱮᱸ ᱠᱟᱱ ᱛᱟᱭ, ᱟᱨ ᱩᱱᱠᱩ ᱢᱩᱫᱽᱨᱮ ᱢᱤᱫᱴᱮᱱᱮ ᱟᱫ ᱞᱮᱱᱠᱷᱟᱱ, ᱩᱱᱤ ᱫᱚ ᱪᱮᱫ ᱩᱱᱠᱩ 99 ᱜᱚᱴᱮᱱ ᱵᱷᱤᱰᱤ ᱠᱚ ᱵᱟᱹᱜᱤ ᱚᱴᱚ ᱠᱟᱛᱮ ᱟᱫ ᱟᱠᱟᱱᱤᱡ ᱵᱟᱭ ᱥᱮᱸᱫᱽᱨᱟ ᱵᱟᱲᱟᱭᱮᱭᱟ ᱟᱹᱣᱨᱤᱭᱮ ᱧᱟᱢᱮ ᱦᱟᱹᱵᱤᱡ? ᱞᱟᱦᱟ ᱥᱮᱫ ᱮ ᱢᱮᱱᱫᱟ, ᱟᱨ ᱥᱮᱸᱫᱽᱨᱟ ᱧᱟᱢ ᱞᱮᱠᱷᱟᱱ ᱩᱱᱤ ᱫᱚ ᱨᱟᱹᱥᱠᱟᱹ ᱛᱮ ᱛᱟᱨᱮᱱ ᱨᱮᱭᱮ ᱞᱟᱫᱮᱭᱮᱭᱟ, ᱟᱨ ᱚᱲᱟᱜ ᱛᱮ ᱪᱟᱞᱟᱣ ᱠᱟᱛᱮ ᱟᱡ ᱨᱮᱱ ᱜᱟᱛᱮ ᱠᱚ ᱟᱨ ᱟᱰᱮ ᱯᱟᱥᱮ ᱨᱮᱱ ᱦᱚᱲ ᱠᱚ ᱦᱚᱦᱚ ᱟᱠᱚ ᱛᱮ ᱢᱮᱛᱟ ᱠᱚᱣᱟ, "ᱤᱧ ᱥᱟᱶᱛᱮ ᱨᱟᱹᱥᱠᱟᱹᱜ ᱯᱮ, ᱮᱱᱛᱮ ᱟᱫ ᱞᱮᱱ ᱵᱷᱤᱰᱤ ᱫᱚᱧ ᱧᱟᱢ ᱨᱩᱣᱟᱹᱲ ᱠᱮᱫᱮᱭᱟ᱾" ᱤᱧᱤᱧ ᱢᱮᱛᱟ ᱯᱮ ᱠᱟᱱᱟ, ᱱᱚᱰᱮ ᱯᱨᱚᱵᱷᱩᱭ ᱢᱮᱱᱫᱟ, ᱱᱚᱣᱟ ᱢᱤᱫᱴᱮᱡ ᱰᱮᱫ ᱰᱮᱫ ᱠᱟᱹᱦᱱᱤᱭ ᱞᱟᱹᱭ ᱠᱮᱫᱟ, ᱟᱨ ᱤᱱᱟᱹ ᱛᱟᱭᱚᱢᱮ ᱢᱮᱱ ᱠᱮᱫᱟ, "ᱤᱧᱤᱧ ᱢᱮᱛᱟ ᱯᱮ ᱠᱟᱱᱟ, ᱚᱱᱠᱟ ᱜᱮ ᱠᱟᱹᱭ ᱠᱷᱚᱱ ᱢᱚᱱ ᱟᱹᱪᱩᱨ ᱵᱟᱠᱚ ᱢᱚᱱᱮᱭᱟᱜ ᱠᱟᱱ 99 ᱫᱷᱚᱨᱚᱢ ᱦᱚᱲ ᱠᱚ ᱠᱷᱚᱱ ᱵᱤᱪᱠᱚᱢ ᱢᱤᱫᱴᱮᱱ ᱠᱟᱹᱭ ᱦᱚᱲ ᱢᱚᱱᱮ ᱟᱹᱪᱩᱨ ᱟᱹᱪᱩᱨ ᱠᱟᱱᱛᱮ ᱥᱮᱨᱢᱟ ᱨᱮ ᱟᱨᱦᱚᱸ ᱵᱟᱹᱲᱛᱤ ᱜᱮ ᱨᱟᱹᱥᱠᱟᱹ ᱦᱩᱭᱩᱜᱼᱟ᱾ ᱥᱮᱨᱢᱟ ᱨᱮ ᱟᱨᱦᱚᱸ ᱵᱟᱹᱲᱛᱤ ᱜᱮ ᱨᱟᱹᱥᱠᱟᱹ ᱦᱩᱭᱩᱜᱼᱟ᱾ ᱢᱤᱫᱴᱮᱱ ᱦᱚᱲᱟᱜ ᱢᱚᱱᱮ ᱟᱹᱪᱩᱨ ᱛᱮ ᱥᱮᱨᱢᱟ ᱨᱮ ᱨᱟᱹᱥᱠᱟᱹ ᱦᱩᱭᱩᱜᱼᱟ᱾ ᱛᱚᱵᱮ ᱟᱹᱰᱤ ᱛᱮᱫ ᱟᱹᱰᱤ ᱡᱟᱹᱨᱩᱲ ᱜᱮᱭᱟ᱾ ᱛᱮᱦᱮᱧ ᱟᱵᱚ ᱚᱠᱟ ᱤᱥᱥᱚᱨ ᱵᱟᱵᱟ ᱥᱮᱡ ᱠᱷᱚᱡ ᱟᱵᱚ ᱚᱠᱟ ᱵᱷᱚᱨ ᱵᱚᱱ ᱧᱟᱢ ᱟᱠᱟᱫ, ᱚᱠᱟ ᱡᱟᱭᱡᱩᱜᱽ ᱡᱤᱭᱚᱱ ᱨᱮᱱᱟᱝ ᱵᱷᱚᱨ ᱵᱚᱱ ᱧᱟᱢ ᱟᱠᱟᱫ, ᱚᱠᱟ ᱠᱟᱹᱭ ᱟᱹᱠᱤᱞ ᱨᱮᱱᱟᱝ ᱵᱷᱚᱨ ᱵᱚᱱ ᱧᱟᱢ ᱟᱠᱟᱫ, ᱱᱚᱣᱟ ᱫᱚ ᱡᱮᱢᱚᱱ ᱡᱚᱛᱚ ᱦᱚᱲ ᱫᱷᱟᱹᱵᱤᱡ ᱵᱚᱱ ᱤᱫᱤ ᱫᱟᱲᱮᱭᱟᱜ᱾ ᱟᱨ ᱚᱱᱟ ᱪᱷᱟᱰᱟ ᱠᱟᱛᱮ ᱟᱨ ᱢᱤᱫᱴᱮᱱ ᱡᱟᱭᱜᱟ ᱠᱷᱚᱱ, ᱢᱤᱫᱴᱮᱱ ᱤᱥᱥᱚᱨᱟᱜ ᱥᱟᱥᱛᱚᱨ ᱠᱷᱚᱱ ᱵᱚᱱ ᱧᱮᱞᱟ, ᱟᱨ ᱧᱮᱞ ᱠᱟᱛᱮ ᱢᱤᱫ ᱵᱟᱨ ᱠᱟᱛᱷᱟ ᱞᱟᱹᱞᱟᱹᱭ ᱥᱟᱱᱟᱭᱮᱫᱤᱧᱟ᱾ ᱱᱚᱣᱟ ᱵᱚᱱ ᱫᱤᱥᱟᱹᱭᱟ, ᱯᱟᱹᱦᱤᱞᱟᱜ ᱪᱮᱫ ᱵᱚᱱ ᱧᱮᱞ ᱠᱮᱫᱟ? ᱟᱫ ᱟᱠᱟᱱ ᱵᱷᱤᱰᱤ ᱦᱚᱯᱚᱱ᱾ ᱟᱫ ᱟᱠᱟᱱ ᱵᱷᱤᱰᱤ ᱦᱚᱯᱚᱱ ᱨᱮᱱᱟᱝ ᱢᱤᱫᱴᱮᱡ ᱠᱟᱹᱦᱱᱤ ᱯᱨᱚᱵᱷᱩ ᱡᱤᱥᱩ ᱢᱟᱹᱥᱤ ᱢᱮᱱ ᱠᱮᱫᱟ᱾ ᱟᱨ ᱱᱚᱣᱟ ᱛᱮ ᱨᱚᱨᱚᱲ ᱥᱟᱱᱟᱭᱮᱫᱮ ᱠᱟᱱ ᱛᱟᱦᱮᱸᱫ, ᱱᱩᱭ ᱟᱫ ᱟᱠᱟᱱ ᱵᱷᱤᱰᱤ ᱫᱚ ᱩᱱᱤ ᱠᱟᱱᱟᱭ ᱡᱟᱦᱟᱸᱭ ᱫᱚ ᱢᱤᱫᱴᱮᱱ ᱦᱚᱲ ᱠᱟᱹᱭ ᱨᱮᱭ ᱟᱫ ᱟᱠᱟᱱ, ᱤᱥᱥᱚᱨ ᱠᱷᱚᱱᱮ ᱯᱷᱟᱨᱟᱠ ᱟᱠᱟᱱ᱾ ᱟᱨ ᱯᱨᱚᱵᱷᱩ ᱡᱤᱥᱩ ᱢᱟᱹᱥᱤ ᱢᱮᱱᱫᱟ, "ᱤᱧ ᱫᱚ ᱟᱫ ᱟᱠᱟᱱ ᱵᱷᱤᱰᱤ ᱠᱚ ᱥᱮᱸᱫᱽᱨᱟᱧ ᱦᱮᱡ ᱟᱠᱟᱱᱟ, ᱤᱧ ᱫᱚ ᱟᱫ ᱟᱠᱟᱱ ᱦᱚᱲ ᱠᱚ ᱥᱮᱸᱫᱽᱨᱟᱧ ᱦᱮᱡ ᱟᱠᱟᱱᱟ᱾" ᱤᱥᱥᱚᱨ ᱵᱟᱵᱟ ᱠᱷᱚᱱ ᱡᱟᱦᱟᱸᱭ ᱠᱚ ᱯᱷᱟᱨᱟᱠ ᱟᱠᱟᱱ, ᱡᱟᱦᱟᱸᱭ ᱯᱨᱚᱵᱷᱩ ᱡᱤᱥᱩ ᱢᱟᱹᱥᱤ ᱵᱟᱠᱚ ᱵᱟᱰᱟᱭ ᱠᱟᱫᱮ, ᱤᱥᱥᱚᱨ ᱵᱟᱠᱚ ᱵᱟᱰᱟᱭ ᱠᱟᱫᱮ, ᱩᱱᱠᱩ ᱴᱷᱮᱱ ᱡᱮᱢᱚᱱ ᱩᱱᱠᱩ ᱠᱚ ᱦᱮᱡ ᱨᱩᱣᱟᱹᱲᱚᱜ, ᱱᱚᱣᱟ ᱜᱮ ᱤᱥᱥᱚᱨ ᱵᱟᱵᱟᱣᱟᱜ ᱥᱟᱱᱟ ᱫᱚ᱾ ᱛᱚᱵᱮ ᱱᱚᱣᱟ ᱠᱟᱹᱦᱱᱤ ᱫᱤᱥᱟᱹᱭ ᱛᱟᱵᱚᱱ ᱯᱮ᱾ ᱤᱱᱟᱹ ᱛᱟᱭᱚᱢ ᱟᱨ ᱢᱤᱫᱴᱮᱱ ᱡᱟᱭᱜᱟ ᱥᱟᱥᱛᱚᱨ ᱠᱷᱚᱡ ᱵᱚᱱ ᱯᱟᱲᱦᱟᱣᱟ, ᱟᱨ ᱤᱱᱟᱹ ᱛᱟᱭᱚᱢ ᱢᱤᱫ ᱵᱟᱨ ᱠᱟᱛᱷᱟ ᱜᱟᱞᱢᱟᱨᱟᱜ ᱥᱟᱱᱟᱭᱮᱫᱤᱧ ᱠᱟᱱᱟ᱾ ᱟᱨ ᱛᱮᱦᱮᱧ ᱛᱤᱱᱟᱹᱜ ᱦᱚᱲ ᱱᱚᱰᱮ ᱯᱮ ᱡᱚᱲᱟᱣ ᱟᱠᱟᱱ, ᱥᱮ ᱦᱤᱡᱩᱜ ᱠᱟᱱ ᱫᱤᱱ ᱨᱮ ᱛᱤᱱᱟᱹᱜ ᱱᱚᱣᱟ ᱵᱷᱤᱰᱤᱭᱳ ᱯᱮ ᱧᱮᱞ, ᱡᱚᱛᱚ ᱦᱚᱲ ᱱᱚᱣᱟ ᱨᱮᱧ ᱱᱮᱣᱛᱟᱭᱮᱫ ᱵᱚᱱᱟ᱾ ᱮᱱᱛᱮ ᱮᱱᱟᱱᱤᱧ ᱢᱮᱱ ᱠᱮᱫ ᱞᱮᱠᱟ, ᱱᱚᱣᱟ ᱫᱚ ᱮᱠᱮᱱ ᱢᱤᱫ ᱦᱚᱲᱟᱜ ᱠᱟᱹᱢᱤ ᱫᱚ ᱵᱟᱝ ᱠᱟᱱᱟ, ᱮᱠᱮᱱ ᱤᱧ ᱢᱚᱛᱚᱣᱟᱜ ᱠᱟᱹᱢᱤ ᱥᱮ ᱢᱤᱫ ᱵᱟᱨ ᱦᱚᱲᱟᱜ ᱠᱟᱹᱢᱤ ᱥᱮ ᱮᱠᱮᱱ ᱯᱟᱥᱴᱚᱨ ᱢᱚᱛᱚᱣᱟᱜ ᱠᱟᱹᱢᱤ, ᱚᱱᱟ ᱫᱚ ᱵᱟᱝ᱾ ᱟᱵᱚ ᱛᱤᱱᱟᱹᱜ ᱡᱟᱦᱟᱸᱭ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮᱵᱚᱱ ᱠᱤᱨᱤᱧ ᱦᱚᱪᱚ ᱟᱠᱟᱱ, ᱡᱟᱦᱟᱸᱭ ᱟᱵᱚ ᱡᱤᱥᱩ ᱢᱟᱹᱥᱤ ᱵᱟᱧᱪᱟᱣ ᱟᱠᱟᱫ ᱵᱚᱱ, ᱟᱵᱚ ᱠᱟᱹᱭ ᱠᱷᱚᱱ ᱤᱠᱟᱹᱭ ᱮᱢ ᱟᱠᱟᱫ ᱵᱚᱱ, ᱟᱵᱚ ᱡᱚᱛᱚᱭ ᱦᱚᱦᱚ ᱟᱠᱟᱫ ᱵᱚᱱᱟ, ᱡᱮᱢᱚᱱ ᱟᱵᱚ ᱡᱚᱛᱚ ᱢᱤᱫ ᱢᱚᱱᱮ ᱟᱛᱮ ᱩᱱᱤᱭᱟᱜ ᱠᱟᱹᱢᱤ ᱨᱮᱵᱚᱱ ᱞᱟᱜᱟᱜ, ᱟᱨ ᱪᱮᱫ ᱞᱮᱠᱟᱛᱮ ᱵᱟᱹᱲᱛᱤ ᱠᱷᱚᱱ ᱵᱟᱹᱲᱛᱤ ᱦᱚᱲ ᱩᱱᱤ ᱴᱷᱮᱱ ᱵᱚᱱ ᱟᱹᱜᱩ ᱨᱩᱣᱟᱹᱲ ᱫᱟᱲᱮᱭᱟᱠᱚ, ᱚᱱᱟ ᱞᱟᱹᱜᱤᱫ ᱡᱮᱢᱚᱱ ᱟᱵᱚ ᱵᱚᱱ ᱢᱤᱫ ᱢᱚᱱᱚᱜ᱾ ᱮᱠᱥᱚᱰᱟᱥ 3 ᱚᱫᱷᱭᱟᱭ ᱤᱧ ᱯᱟᱲᱦᱟᱣ ᱛᱟᱵᱚᱱᱟ, ᱮᱠᱥᱚᱰᱟᱥ ᱱᱟᱝ 3᱾ ᱮᱠᱥᱚᱰᱟᱥ ᱱᱟᱝ 3, ᱡᱚᱛᱚ ᱫᱚ ᱵᱟᱹᱧ ᱯᱟᱲᱦᱟᱣᱟ, ᱱᱚᱰᱮᱱᱟᱜ ᱠᱟᱹᱦᱱᱤ ᱵᱚᱱ ᱵᱟᱰᱟᱭ ᱜᱮᱭᱟ᱾ ᱮᱠᱥᱚᱰᱟᱥ ᱨᱮᱱᱟᱜ ᱚᱠᱟ ᱠᱟᱹᱦᱱᱤ ᱠᱟᱱ, ᱠᱟᱹᱦᱱᱤ ᱵᱚᱱ ᱵᱟᱰᱟᱭᱟ ᱡᱮ ᱢᱚᱥᱮ ᱫᱚ ᱟᱡ ᱨᱮᱱ ᱦᱚᱧᱦᱟᱨ ᱛᱮᱡ ᱨᱮᱱ ᱵᱷᱤᱰᱤ ᱜᱩᱯᱤᱭᱮᱫ ᱠᱚ ᱛᱟᱦᱮᱸ ᱠᱟᱱᱟ᱾ ᱵᱟᱰᱟᱭ ᱜᱮᱭᱟᱵᱚᱱ ᱢᱚᱥᱮ ᱟᱡ ᱨᱮᱱ ᱦᱚᱧᱦᱟᱨ ᱛᱮᱫ ᱨᱮᱱ ᱵᱷᱤᱰᱤ ᱜᱩᱯᱤᱭᱮᱫ ᱠᱚ ᱛᱟᱦᱮᱸ ᱠᱟᱱᱟ᱾ ᱟᱨ ᱛᱤᱨᱮᱭ ᱜᱩᱯᱤ ᱠᱟᱱ ᱛᱟᱦᱮᱸ ᱠᱟᱱᱟ, ᱤᱥᱚᱨ ᱵᱟᱵᱟ ᱫᱚ ᱩᱱᱤ ᱴᱷᱮᱱᱮ ᱥᱚᱫᱚᱨ ᱮᱱᱟ᱾ ᱚᱸᱰᱮᱭ ᱧᱮᱞ ᱠᱮᱫᱟ ᱢᱤᱫᱴᱮᱱ ᱯᱩᱨ, ᱚᱱᱟᱨᱮ ᱥᱮᱸᱜᱮᱞ ᱞᱚᱜ ᱠᱟᱱᱟ, ᱥᱮᱸᱜᱮᱞ ᱡᱩᱞᱩᱜ ᱠᱟᱱᱟ, ᱢᱮᱱᱠᱷᱟᱱ ᱚᱱᱟ ᱫᱚ ᱵᱟᱝ ᱞᱚ ᱨᱚᱝᱜᱚᱜ ᱠᱟᱱᱟ᱾ ᱡᱩᱞᱩᱜ ᱠᱟᱱᱟ, ᱢᱮᱱᱠᱷᱟᱱ ᱵᱟᱝ ᱞᱚ ᱨᱚᱝᱜᱚᱜ ᱠᱟᱱᱟ᱾ ᱟᱫᱚ ᱚᱱᱟᱛᱮ ᱩᱱᱤ ᱫᱚᱭ ᱥᱮᱱ ᱥᱩᱨ ᱮᱱᱟ ᱚᱸᱰᱮ, ᱟᱨ ᱥᱮᱱ ᱥᱩᱨ ᱠᱟᱛᱮ ᱧᱮᱞ ᱞᱟᱹᱜᱤᱫ ᱮ ᱠᱩᱨᱩᱢᱩᱴᱩ ᱠᱮᱫᱟ᱾ ᱢᱮᱱᱠᱷᱟᱱ ᱤᱱᱟᱹᱜ ᱛᱮᱜᱮ ᱚᱸᱰᱮ ᱢᱤᱫᱴᱮᱡ ᱟᱲᱟᱝ ᱦᱮᱡ ᱮᱱᱟ, ᱟᱨ ᱟᱲᱟᱝ ᱨᱮᱭ ᱢᱮᱛᱟ ᱫᱮᱭᱟ ᱡᱮ, "ᱟᱞᱚᱢ ᱦᱮᱡ ᱥᱩᱨᱩᱜᱼᱟ, ᱱᱚᱰᱮ ᱟᱞᱚᱢ ᱦᱮᱡ ᱥᱩᱨᱩᱜᱼᱟ, ᱟᱞᱚᱢ ᱦᱮᱡ ᱥᱩᱨᱩᱜᱼᱟ, ᱱᱚᱰᱮ ᱫᱚ ᱢᱤᱫᱴᱮᱱ ᱥᱚᱱᱚᱛ ᱡᱟᱭᱜᱟ ᱠᱟᱱᱟ᱾" ᱟᱨ ᱤᱱᱟᱹ ᱛᱟᱭᱚᱢ ᱚᱸᱰᱮ ᱟᱭᱟᱜ ᱯᱟᱱᱟᱦᱤ ᱥᱮ ᱠᱷᱟᱨᱯᱟ ᱵᱟᱭᱵᱮᱞ ᱨᱮ ᱢᱮᱱᱫᱟ, ᱚᱱᱟᱭ ᱵᱚᱡ ᱦᱚᱪᱚ ᱠᱮᱫᱮᱭᱟ᱾ ᱟᱨ ᱤᱱᱟᱹ ᱛᱟᱭᱚᱢ ᱢᱤᱫ ᱵᱟᱨ ᱠᱟᱛᱷᱟ ᱱᱚᱰᱮ ᱜᱟᱞᱢᱟᱨᱟᱣ ᱠᱮᱫᱟ᱾ ᱤᱥᱚᱨ ᱵᱟᱵᱟ ᱫᱚ ᱢᱚᱥᱮ ᱱᱟᱵᱤᱭᱟᱜ ᱚᱱᱟ ᱢᱚᱱᱮ ᱟᱡ ᱥᱮᱫ ᱮ ᱟᱣᱤᱞ ᱠᱮᱫᱟᱭ, ᱥᱮ ᱩᱱᱤᱭᱟᱜ ᱮᱴᱮᱱᱥᱚᱱ, ᱤᱝᱞᱤᱥ ᱛᱮᱵᱚᱱ ᱢᱮᱱᱟ ᱮᱴᱮᱱᱥᱚᱱ, ᱢᱤᱫᱴᱮᱱ ᱟᱡ ᱥᱮᱫ ᱫᱷᱮᱭᱟᱱᱮ ᱟᱠᱚᱨᱥᱤᱛ ᱠᱮᱫ ᱛᱟᱭᱟ᱾ ᱟᱨ ᱪᱮᱫ ᱞᱟᱹᱜᱤᱫ ᱫᱷᱮᱭᱟᱱᱮ ᱟᱠᱚᱨᱥᱤᱛ ᱟᱠᱟᱫ ᱛᱟᱭᱟ, ᱚᱱᱟ ᱫᱚᱵᱚᱱ ᱧᱮᱞᱟ 7 ᱟᱨ 8, 9 ᱟᱨ 10᱾ 7, 8, 9, 10 ᱠᱟᱹᱞᱤ ᱨᱮᱵᱚᱱ ᱯᱟᱲᱦᱟᱣ ᱞᱮᱠᱷᱟᱡ ᱚᱱᱟ ᱵᱚᱱ ᱧᱮᱞᱟ᱾ ᱛᱚᱵᱮ ᱱᱚᱰᱮ ᱢᱤᱫᱴᱮᱡ ᱜᱷᱚᱴᱱᱟ ᱵᱚᱱ ᱧᱮᱞ ᱠᱮᱫᱟ ᱡᱮ ᱢᱚᱥᱮ ᱫᱚ ᱤᱥᱚᱨ ᱵᱟᱵᱟ ᱢᱚᱥᱮ ᱴᱷᱮᱡ ᱮ ᱥᱚᱫᱚᱨᱚᱜ ᱠᱟᱱᱟ᱾ ᱟᱨ ᱥᱚᱫᱚᱨ ᱠᱟᱛᱮ ᱱᱚᱜᱼᱚᱭ ᱱᱚᱣᱟ ᱠᱟᱛᱷᱟᱭ ᱢᱮᱛᱟ ᱫᱮᱭᱟ᱾ 7 ᱟᱨ 8 ᱨᱮ ᱱᱚᱰᱮᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱢᱮᱱᱫᱟ, ᱠᱷᱟᱱ ᱜᱮ ᱯᱨᱚᱵᱷᱩ ᱫᱚᱭ ᱢᱮᱱ ᱠᱮᱫᱟ, ᱢᱤᱥᱚᱨ ᱨᱮ ᱢᱮᱱᱟᱜ ᱠᱚ ᱤᱧ ᱨᱮᱱ ᱦᱚᱲ ᱠᱚᱣᱟᱜ ᱦᱟᱨᱠᱮᱛ ᱥᱟᱥᱮᱛᱤᱧ ᱧᱮᱞ ᱟᱠᱟᱫᱟ᱾ ᱢᱤᱥᱚᱨ ᱨᱮ ᱢᱮᱱᱟᱜ ᱠᱚ ᱤᱧ ᱨᱮᱱ ᱦᱚᱲ ᱠᱚᱣᱟᱜ ᱦᱟᱨᱠᱮᱛ ᱥᱟᱥᱮᱛᱤᱧ ᱧᱮᱞ ᱟᱠᱟᱫᱟ᱾ ᱟᱨ ᱩᱱᱠᱩ ᱨᱮᱱ ᱡᱚᱦᱚᱫ ᱠᱚ ᱤᱭᱟᱹᱛᱮ ᱨᱟᱜ ᱮᱫ ᱠᱟᱱ ᱫᱚᱧ ᱟᱸᱡᱚᱢ ᱟᱠᱟᱫᱟ᱾ ᱩᱱᱠᱩᱣᱟᱜ ᱫᱩᱠ ᱠᱚᱫᱚᱧ ᱵᱟᱰᱟᱭ ᱟᱠᱟᱫᱟ᱾ ᱟᱨᱤᱧ ᱟᱬᱜᱚ ᱟᱠᱟᱱᱟ ᱢᱤᱥᱨᱤ ᱠᱚᱣᱟᱜ ᱛᱤ ᱠᱷᱚᱱ ᱪᱷᱟᱰᱟᱣ ᱠᱚ ᱞᱟᱹᱜᱤᱫ ᱟᱨ ᱚᱱᱟ ᱫᱤᱥᱚᱢ ᱠᱷᱚᱱ ᱢᱤᱫᱴᱮᱱ ᱵᱷᱟᱹᱜᱤ ᱟᱨ ᱯᱷᱟᱭᱞᱟᱣ ᱫᱤᱥᱚᱢ ᱛᱮ ᱨᱟᱠᱟᱵ ᱤᱫᱤ ᱠᱚ ᱞᱟᱹᱜᱤᱫ᱾ ᱵᱟᱰᱟᱭ ᱜᱮᱭᱟᱵᱚᱱ ᱤᱥᱨᱟᱭᱮᱞ ᱠᱚᱣᱟᱜ ᱤᱛᱤᱦᱟᱥ᱾ ᱤᱥᱨᱟᱭᱮᱞ ᱠᱚᱣᱟᱜ ᱤᱛᱤᱦᱟᱥ ᱡᱩᱫᱤ ᱵᱚᱱ ᱧᱮᱞ ᱞᱮᱠᱷᱟᱡ, ᱤᱥᱚᱨ ᱵᱟᱵᱟ ᱫᱚ ᱤᱥᱨᱟᱭᱮᱞ ᱡᱟᱹᱛ ᱮ ᱵᱟᱪᱷᱟᱣ ᱠᱮᱫ ᱠᱚᱣᱟ᱾ ᱟᱵᱨᱟᱦᱟᱢ ᱴᱷᱮᱡ ᱮ ᱥᱚᱫᱚᱨ ᱮᱱᱟ᱾ ᱟᱨ ᱟᱵᱨᱟᱦᱟᱢ ᱨᱮᱱ ᱵᱚᱝᱥᱚ ᱡᱟᱦᱟᱸᱭ ᱫᱚ ᱤᱥᱨᱟᱭᱮᱞ ᱠᱟᱱ ᱠᱚ, ᱵᱟᱰᱟᱭᱟᱵᱚᱱ ᱡᱮ ᱡᱳᱥᱮᱯ ᱫᱚ ᱢᱤᱥᱚᱨ ᱫᱤᱥᱚᱢ ᱛᱮ ᱠᱚ ᱟᱡ ᱨᱮᱱ ᱵᱚᱭᱦᱟ ᱠᱚ ᱟᱹᱠᱷᱨᱤᱧ ᱞᱮᱫᱮ ᱠᱟᱨᱚᱱ ᱛᱮ ᱢᱤᱥᱚᱨ ᱫᱤᱥᱚᱢ ᱛᱮ ᱪᱟᱞᱟᱣ ᱞᱮᱱᱟ᱾ ᱢᱮᱱᱠᱷᱟᱱ ᱛᱟᱭᱚᱢ ᱛᱮ ᱟᱠᱟᱞ ᱦᱩᱭᱱᱟ, ᱟᱨ ᱟᱠᱟᱞ ᱦᱩᱭᱮᱱ ᱠᱟᱨᱚᱱ ᱛᱮ ᱪᱮᱫ ᱪᱤᱠᱟᱹᱭᱮᱱᱟ? ᱩᱱᱤ ᱨᱮᱱ ᱵᱚᱭᱦᱟ ᱠᱚᱦᱚᱸ ᱚᱸᱰᱮ ᱫᱷᱚᱱ ᱥᱚᱢᱯᱚᱛᱛᱤ, ᱚᱸᱰᱮ ᱦᱩᱲᱩ ᱪᱟᱣᱞᱮ ᱠᱤᱨᱤᱧ ᱥᱮ ᱡᱚᱢᱟᱜ ᱡᱤᱱᱤᱥ ᱠᱤᱨᱤᱧ ᱞᱟᱹᱜᱤᱫ ᱚᱸᱰᱮ ᱠᱚ ᱦᱮᱡ ᱮᱱᱟ᱾ ᱟᱨ ᱦᱮᱡ ᱮᱱᱛᱮ ᱟᱨᱦᱚᱸ ᱠᱚ ᱧᱟᱯᱟᱢ ᱨᱩᱣᱟᱹᱲ ᱮᱱᱟ᱾ ᱟᱨ ᱧᱟᱯᱟᱢ ᱨᱩᱣᱟᱹᱲ ᱮᱱᱛᱮ ᱛᱟᱭᱚᱢ ᱛᱮ ᱟᱡ ᱩᱱᱠᱩ ᱴᱷᱮᱱ ᱥᱚᱫᱚᱨ ᱮᱱᱟ᱾ ᱟᱨ ᱥᱚᱫᱚᱨ ᱠᱟᱛᱮ ᱟᱡ ᱵᱟᱵᱟ ᱱᱤᱭᱟᱹ ᱡᱚᱛᱚ ᱦᱚᱲ ᱚᱸᱰᱮ ᱟᱹᱜᱩ ᱠᱮᱫ ᱠᱚᱣᱟ᱾ ᱤᱱᱟᱹ ᱛᱟᱭᱚᱢ ᱚᱸᱰᱮ ᱠᱚ ᱵᱟᱲᱦᱟᱣ ᱮᱱᱟ ᱠᱚ, ᱵᱟᱲᱦᱟᱣ ᱮᱱᱟ ᱠᱚ, ᱵᱟᱲᱦᱟᱣ ᱮᱱᱟ ᱠᱚ, ᱵᱟᱲᱦᱟᱣ ᱮᱱᱟ ᱠᱚ, ᱟᱨ ᱠᱚ ᱟᱹᱰᱤ ᱰᱷᱮᱨ ᱮᱱᱟ, ᱰᱷᱮᱨ ᱥᱟᱸᱜᱮᱭᱮᱱᱟ᱾ ᱟᱨ ᱛᱟᱭᱚᱢ ᱛᱮᱵᱚᱱ ᱧᱮᱞ ᱮᱫᱟ, ᱱᱩᱠᱩ ᱤᱥᱥᱚᱨ ᱨᱮᱱ ᱚᱠᱚᱭ ᱵᱟᱪᱷᱟᱣ ᱦᱚᱲ ᱠᱚ ᱛᱟᱦᱮᱸ ᱠᱟᱱ, ᱩᱱᱠᱩ ᱢᱤᱫᱴᱮᱡ ᱜᱩᱞᱟᱢᱤ ᱚᱵᱚᱥᱛᱟ ᱨᱮᱵᱚᱱ ᱧᱮᱞᱮᱫ ᱠᱚᱣᱟ᱾ ᱡᱩᱫᱤ ᱵᱚᱱ ᱧᱮᱞ ᱞᱮᱠᱷᱟᱡ ᱤᱥᱨᱟᱭᱮᱞ ᱠᱚᱣᱟᱜ ᱤᱛᱤᱦᱟᱥ, ᱤᱥᱨᱟᱭᱮᱞ ᱠᱚᱣᱟᱜ ᱤᱛᱤᱦᱟᱥ ᱨᱮ ᱱᱚᱣᱟ ᱩᱛᱟᱨ ᱪᱟᱲᱦᱟᱣ ᱫᱚ ᱟᱭᱢᱟ ᱵᱚᱱ ᱧᱮᱞ ᱟᱠᱟᱫᱟ᱾ ᱤᱥᱥᱚᱨ ᱵᱟᱵᱟ ᱴᱷᱮᱱ ᱠᱚ ᱦᱮᱡ ᱥᱩᱨᱩᱜ ᱠᱟᱱᱟ, ᱟᱨᱦᱚᱸ ᱠᱚ ᱥᱟᱺᱜᱤᱧᱚᱜ ᱠᱟᱱᱟ, ᱦᱮᱡ ᱥᱩᱨᱩᱜ ᱠᱟᱱᱟ, ᱟᱨᱦᱚᱸ ᱠᱚ ᱥᱟᱺᱜᱤᱧᱚᱜ ᱠᱟᱱᱟ᱾ ᱡᱳᱥᱮᱯ ᱫᱚ ᱤᱥᱥᱚᱨ ᱵᱚᱛᱚᱨᱟᱭ ᱦᱚᱲᱮ ᱛᱟᱦᱮᱸ ᱠᱟᱱᱟ᱾ ᱡᱳᱥᱮᱯ ᱫᱚ ᱤᱥᱥᱚᱨ ᱵᱚᱛᱚᱨᱟᱭ ᱦᱚᱲᱮ ᱛᱟᱦᱮᱸ ᱠᱟᱱᱟ᱾ ᱢᱮᱱᱠᱷᱟᱱ ᱩᱱᱤ ᱨᱮᱱ ᱯᱟᱥᱮᱡ ᱵᱚᱝᱥᱚ, ᱦᱟᱞᱟᱝᱠᱤ ᱵᱟᱭᱵᱮᱞ ᱨᱮ ᱵᱟᱝ ᱚᱞ ᱟᱠᱟᱱᱟ ᱱᱚᱣᱟ ᱡᱤᱱᱤᱥ ᱫᱚ, ᱮᱱᱛᱮ ᱢᱤᱢᱤᱫ ᱜᱷᱚᱴᱚᱱᱟ ᱡᱩᱫᱤ ᱵᱟᱭᱵᱮᱞ ᱨᱮ ᱚᱞ ᱞᱮᱠᱷᱟᱱ ᱫᱚ ᱯᱟᱥᱮᱡ ᱵᱟᱭᱵᱮᱞ ᱫᱚ ᱟᱹᱰᱤ ᱛᱮᱫ ᱟᱹᱰᱤ ᱢᱚᱴᱟ ᱯᱩᱛᱷᱤ ᱦᱩᱭ ᱠᱚᱜᱼᱟ᱾ ᱚᱱᱟᱛᱮ ᱡᱚᱛᱚ ᱡᱤᱱᱤᱥ ᱫᱚ ᱵᱟᱵᱚᱱ ᱵᱟᱰᱟᱭᱟ᱾ ᱢᱮᱱᱠᱷᱟᱱ ᱡᱳᱥᱮᱯ ᱨᱮᱱ ᱵᱚᱝᱥᱚ 300 ᱵᱚᱪᱷᱚᱨ, 300 ᱵᱚᱪᱷᱚᱨ ᱚᱸᱰᱮ ᱢᱤᱥᱚᱨ ᱨᱮᱠᱚ ᱛᱟᱦᱮᱸᱭᱮᱱᱟ᱾ ᱟᱨ 300 ᱵᱚᱪᱷᱚᱨ ᱨᱮ ᱯᱟᱥᱮᱡ ᱤᱧᱟᱹᱜ ᱟᱢᱫᱟᱡᱽ ᱨᱮ, ᱯᱟᱥᱮᱡ ᱤᱧᱟᱹᱜ ᱟᱢᱫᱟᱡᱽ ᱨᱮ ᱩᱱᱠᱩ ᱫᱚ ᱵᱟᱹᱭ ᱵᱟᱹᱭᱛᱮ, ᱵᱟᱹᱭ ᱵᱟᱹᱭᱛᱮ, ᱵᱟᱹᱭ ᱵᱟᱹᱭᱛᱮ, ᱵᱟᱹᱭ ᱵᱟᱹᱭᱛᱮ ᱤᱥᱥᱚᱨ ᱠᱷᱚᱡ ᱠᱚ ᱯᱷᱟᱨᱟᱠ ᱮᱱᱟ᱾ ᱟᱨ ᱩᱱᱠᱩᱣᱟᱜ ᱥᱛᱷᱤᱛᱤ ᱵᱚᱱ ᱧᱮᱞ ᱮᱫᱟ, ᱩᱱᱠᱩ ᱢᱤᱫᱴᱮᱱ ᱜᱩᱞᱟᱢᱤ ᱥᱛᱷᱤᱛᱤ ᱨᱮᱠᱚ ᱛᱟᱦᱮᱸ ᱠᱟᱱᱟ, ᱜᱩᱞᱟᱢᱤ ᱥᱛᱷᱤᱛᱤ ᱨᱮᱠᱚ ᱛᱟᱦᱮᱸ ᱠᱟᱱᱟ᱾ ᱢᱮᱱᱠᱷᱟᱱ ᱤᱱᱟᱹ ᱛᱟᱭᱚᱢ ᱱᱚᱰᱮ ᱵᱚᱱ ᱧᱮᱞ ᱮᱫᱟ, ᱩᱱᱠᱩ ᱠᱚ ᱨᱟᱜ ᱠᱮᱫᱟ, ᱩᱱᱠᱩ ᱠᱚ ᱨᱟᱜ ᱠᱮᱫᱟ, ᱤᱥᱥᱚᱨ ᱴᱷᱮᱱ ᱠᱚ ᱠᱚᱭ ᱠᱮᱫᱟ᱾ ᱟᱨ ᱩᱱᱠᱩᱣᱟᱜ ᱫᱩᱠ, ᱩᱱᱠᱩᱣᱟᱜ ᱛᱟᱠᱞᱤᱯ ᱧᱮᱞ ᱠᱟᱛᱮ ᱤᱥᱥᱚᱨ ᱵᱟᱵᱟ ᱫᱚ ᱩᱱᱠᱩ ᱴᱷᱮᱱᱮ ᱦᱮᱡ ᱠᱟᱛᱮ ᱩᱱᱠᱩ ᱪᱷᱟᱰᱟᱣ ᱠᱚ ᱞᱮᱱᱟᱝ ᱢᱤᱫᱴᱮᱡ ᱯᱚᱱᱛᱷᱟᱭ ᱵᱮᱱᱟᱣ ᱠᱮᱫᱟ᱾ ᱮᱱᱛᱮ ᱤᱥᱚᱨ ᱵᱟᱵᱟ ᱫᱚ ᱢᱤᱫᱴᱮᱡ ᱥᱟᱱᱟ ᱛᱟᱦᱮᱸ ᱠᱟᱱ ᱛᱟᱭᱟ, ᱤᱥᱨᱟᱭᱮᱞ ᱵᱚᱝᱥᱚ ᱠᱷᱚᱱ ᱟᱵᱨᱟᱦᱟᱢ ᱢᱤᱫᱴᱮᱡ ᱜᱚᱜ ᱠᱟᱛᱷᱟᱭ ᱮᱢᱟᱫᱮ ᱛᱟᱦᱮᱸ ᱠᱟᱱᱟ ᱡᱮ ᱩᱱᱤᱭᱟᱜ ᱵᱚᱝᱥᱚ ᱠᱷᱚᱡ ᱩᱱᱤ ᱫᱚ ᱜᱚᱴᱟ ᱫᱷᱟᱹᱨᱛᱤ ᱨᱮᱱ ᱦᱚᱲ ᱠᱚ ᱞᱟᱹᱜᱤᱫ ᱢᱤᱫᱴᱮᱡ ᱵᱷᱚᱨᱟᱱ ᱡᱤᱱᱤᱥ ᱮ ᱟᱹᱜᱩᱭᱮᱭᱟ᱾ ᱩᱱᱤᱭᱟᱜ ᱵᱚᱝᱥᱚ ᱠᱷᱚᱱ ᱜᱮ ᱯᱨᱚᱵᱷᱩ ᱡᱤᱥᱩ ᱢᱟᱹᱥᱤ ᱟᱹᱜᱩᱭᱮᱭᱟ᱾ ᱟᱨ ᱚᱱᱟ ᱤᱭᱟᱹᱛᱮ ᱱᱩᱠᱩ ᱤᱥᱨᱟᱭᱮᱞ ᱠᱚ ᱤᱥᱚᱨ ᱵᱟᱵᱟ ᱠᱚ ᱦᱤᱲᱤᱧ ᱞᱮᱫᱮ ᱨᱮᱦᱚᱸ, ᱮᱱ ᱨᱮᱦᱚᱸ ᱤᱥᱚᱨ ᱵᱟᱵᱟ ᱫᱚ ᱩᱱᱠᱩᱭ ᱫᱤᱥᱟᱹ ᱨᱩᱣᱟᱹᱲ ᱠᱮᱫ ᱠᱚᱣᱟ᱾ ᱪᱮᱫᱟᱜ? ᱪᱮᱫᱟᱜ ᱡᱮ ᱮᱱᱛᱮ ᱤᱥᱚᱨ ᱫᱚ ᱟᱵᱨᱟᱦᱟᱢ ᱱᱚᱣᱟ ᱠᱟᱛᱷᱟᱭ ᱜᱚᱜ ᱟᱠᱟᱣᱟᱫᱮ ᱛᱟᱦᱮᱸ ᱠᱟᱱᱟ᱾ ᱤᱥᱚᱨ ᱫᱚ ᱡᱟᱦᱟᱱᱟᱜ ᱡᱤᱱᱤᱥ ᱜᱮ ᱜᱚᱜ ᱟᱵᱚᱱ, ᱚᱱᱟ ᱫᱚ ᱛᱤᱥ ᱦᱚᱸ ᱵᱟᱭ ᱦᱤᱲᱤᱧᱟ᱾ ᱢᱟᱱᱣᱟ ᱫᱚ ᱟᱭᱢᱟ ᱫᱚᱢ ᱵᱚᱱ ᱜᱚᱜᱟ, ᱥᱮ ᱟᱭᱢᱟ ᱫᱚᱢ ᱵᱚᱱ ᱢᱮᱱᱟ, "ᱱᱚᱣᱟᱧ ᱦᱟᱱᱠᱟᱭᱟ ᱥᱮ ᱱᱚᱣᱟᱧ ᱱᱚᱝᱠᱟᱭᱟ ᱤᱥᱚᱨ ᱞᱟᱹᱜᱤᱫ ᱥᱮ ᱢᱟᱱᱣᱟ ᱞᱟᱹᱜᱤᱫ", ᱟᱨ ᱵᱚᱱ ᱦᱤᱲᱤᱧ ᱠᱮᱫ ᱜᱮ᱾ ᱢᱮᱱᱠᱷᱟᱱ ᱤᱥᱚᱨ ᱵᱟᱵᱟ ᱚᱠᱟᱭ ᱜᱚᱜ, ᱚᱱᱟ ᱫᱚ ᱩᱱᱤᱭ ᱯᱩᱨᱟᱹᱣᱟ᱾ ᱟᱵᱨᱟᱦᱟᱢ ᱚᱠᱟᱭ ᱜᱚᱜ ᱟᱫᱮ ᱛᱟᱦᱮᱸᱫ, ᱚᱱᱟ ᱫᱚ ᱩᱱᱤᱭ ᱯᱩᱨᱟᱹᱣᱟ᱾ ᱟᱨ ᱚᱱᱟ ᱤᱭᱟᱹ ᱛᱮᱜᱮ ᱱᱚᱰᱮ ᱟᱨᱦᱚᱸᱭ ᱫᱤᱥᱟᱹ ᱨᱩᱣᱟᱹᱲ ᱟᱠᱟᱫ ᱠᱚᱣᱟ, ᱧᱮᱞ ᱠᱮᱫ ᱠᱚᱣᱟᱭ ᱛᱤᱱᱟᱹᱜ ᱩᱱᱠᱩ ᱦᱟᱨᱠᱷᱮᱛ ᱥᱟᱥᱮᱛ ᱨᱮᱠᱚ ᱛᱟᱦᱮᱸ ᱠᱟᱱᱟ, ᱟᱨ ᱚᱸᱰᱮ ᱠᱷᱚᱡ ᱵᱟᱧᱪᱟᱣ ᱠᱚ ᱨᱮᱱᱟᱜ ᱢᱤᱫᱴᱮᱱ, ᱪᱷᱟᱰᱟᱣ ᱠᱚ ᱨᱮᱱᱟᱜ ᱢᱤᱫᱴᱮᱡ ᱯᱚᱱᱛᱷᱟᱭ ᱵᱮᱱᱟᱣ ᱟᱠᱟᱫᱟ᱾ ᱟᱨ ᱡᱩᱫᱤ 9 ᱟᱨ 10 ᱨᱮᱵᱚᱱ ᱯᱟᱲᱦᱟᱣ ᱞᱮᱠᱷᱟᱱ, ᱚᱸᱰᱮ ᱢᱮᱱᱫᱟ, ᱟᱨ ᱱᱤᱛᱚᱜ, ᱚᱸᱰᱮ ᱢᱮᱱᱫᱟ, ᱟᱨ ᱱᱤᱛᱚᱜ, ᱟᱨ ᱧᱮᱞ ᱢᱮ, ᱤᱥᱨᱟᱭᱮᱞ ᱦᱚᱯᱚᱱ ᱠᱚᱣᱟᱜ ᱨᱟᱜ ᱫᱚ ᱤᱧ ᱴᱷᱮᱱ ᱥᱮᱴᱮᱨ ᱟᱠᱟᱱᱟ᱾ ᱤᱥᱨᱟᱭᱮᱞ ᱠᱚᱣᱟᱜ ᱨᱟᱜ ᱫᱚ ᱤᱧ ᱴᱷᱮᱱ ᱥᱮᱴᱮᱨ ᱟᱠᱟᱱᱟ, ᱟᱨ ᱢᱤᱥᱨᱤ ᱦᱚᱲ ᱠᱚ ᱡᱩᱞᱩᱢ ᱠᱟᱱ ᱡᱩᱞᱩᱢ ᱦᱚᱧ ᱧᱮᱞ ᱟᱠᱟᱫᱟ᱾ ᱚᱱᱟᱛᱮ ᱢᱮ ᱫᱮᱞᱟ, ᱯᱷᱟᱨᱟᱣ ᱴᱷᱮᱱᱤᱧ ᱠᱳᱞ ᱢᱮᱭᱟ, ᱡᱮᱢᱚᱱ ᱤᱧ ᱨᱮᱱ ᱦᱚᱲ ᱤᱥᱨᱟᱭᱮᱞ ᱦᱚᱯᱚᱱ ᱠᱚ ᱢᱤᱥᱚᱨ ᱠᱷᱚᱱᱮᱢ ᱩᱰᱩᱠ ᱟᱹᱜᱩ ᱠᱚ᱾ ᱤᱧ ᱨᱮᱱ ᱦᱚᱲ ᱤᱥᱨᱟᱭᱮᱞ ᱠᱚ ᱢᱤᱥᱚᱨ ᱠᱷᱚᱱᱮᱢ ᱩᱰᱩᱠ ᱟᱹᱜᱩ ᱠᱚ᱾ ᱤᱥᱚᱨ ᱵᱟᱵᱟ ᱫᱚ ᱢᱤᱫᱴᱮᱱ ᱚᱠᱟ ᱟᱫᱚᱢ ᱟᱨ ᱦᱟᱣᱟ ᱚᱱᱟ ᱟᱫᱟᱱ ᱵᱟᱴᱤᱠᱟ ᱨᱮ, ᱮᱫᱮᱱ ᱵᱟᱜᱽᱣᱟᱱ ᱨᱮ ᱚᱠᱟ ᱥᱚᱭᱛᱟᱱ ᱴᱷᱮᱱ ᱠᱤᱱ ᱮᱲᱮ ᱚᱪᱚᱭᱮᱱ, ᱠᱟᱹᱭ ᱨᱮᱠᱤᱱ ᱧᱩᱨᱦᱟᱹᱭᱮᱱ, ᱤᱥᱚᱨᱟᱜ ᱯᱚᱱᱛᱷᱟ ᱠᱷᱚᱱ ᱯᱟᱥᱮᱡ ᱠᱤᱱ ᱮᱴᱟᱜ ᱥᱮᱫ ᱠᱤᱱ ᱪᱟᱞᱟᱣᱮᱱ, ᱚᱱᱟ ᱡᱩᱛ ᱨᱩᱣᱟᱹᱲ ᱞᱟᱹᱜᱤᱫ ᱤᱥᱚᱨ ᱵᱟᱵᱟ ᱫᱚ ᱢᱤᱫᱴᱮᱡ ᱯᱚᱱᱛᱷᱟᱭ ᱵᱮᱱᱟᱣ ᱟᱠᱟᱫᱟ᱾ ᱟᱨ ᱚᱱᱟ ᱯᱚᱱᱛᱷᱟ ᱫᱚ ᱯᱩᱨᱟᱹᱣ ᱞᱟᱹᱜᱤᱫ ᱫᱚ ᱟᱵᱨᱟᱦᱟᱢᱮ ᱵᱟᱪᱷᱟᱣ ᱠᱮᱫᱮᱭᱟ᱾ ᱩᱱᱤ ᱠᱷᱚᱡ ᱵᱚᱝᱥᱚᱭ ᱵᱮᱱᱟᱣ ᱠᱮᱫ ᱠᱚᱣᱟ, ᱤᱥᱨᱟᱭᱮᱞ ᱠᱚᱭ ᱛᱤᱸᱜᱩ ᱠᱮᱫ ᱠᱚᱣᱟ, ᱤᱥᱨᱟᱭᱮᱞ ᱠᱚ ᱦᱚᱛᱮᱛᱮ ᱵᱟᱵᱟᱧᱪᱟᱣᱤᱡ ᱮ ᱦᱮᱡ ᱮᱱᱟ᱾ ᱢᱮᱱᱠᱷᱟᱱ ᱩᱱᱤ ᱵᱟᱵᱟᱧᱪᱟᱣᱤᱡ ᱩᱱᱤ ᱵᱟᱠᱚ ᱟᱸᱜᱚᱪ ᱞᱮᱫᱮ, ᱚᱱᱟ ᱠᱟᱨᱚᱱ ᱛᱮ ᱤᱥᱨᱟᱭᱮᱞ ᱠᱚᱣᱟᱜ ᱥᱚᱢᱚᱭ ᱫᱚ ᱢᱤᱫ ᱨᱚᱠᱚᱢ ᱛᱮ ᱢᱤᱫ ᱜᱷᱟᱹᱲᱤ ᱞᱟᱹᱜᱤᱫ ᱵᱚᱱᱫᱚ ᱟᱠᱟᱱᱟ᱾ ᱟᱨ ᱚᱸᱰᱮ ᱟᱱᱭᱚ ᱡᱟᱹᱛᱤ, ᱥᱮ ᱮᱴᱟᱜ ᱦᱚᱲ ᱠᱚ ᱞᱟᱹᱜᱤᱫ ᱤᱥᱚᱨ ᱵᱟᱵᱟ ᱫᱩᱣᱟᱹᱨᱮ ᱡᱷᱤᱡ ᱠᱮᱫᱟ᱾ ᱚᱸᱰᱮ ᱠᱷᱚᱱ ᱠᱟᱹᱞᱤᱥᱤᱭᱟ ᱨᱮᱱᱟᱝ ᱫᱩᱣᱟᱹᱨ ᱡᱷᱤᱡ ᱮᱱᱟ᱾ ᱟᱨ ᱛᱮᱦᱮᱧ ᱫᱚ ᱠᱟᱹᱞᱤᱥᱤᱭᱟ, ᱚᱠᱟ ᱤᱥᱨᱟᱭᱮᱞ ᱠᱚ ᱚᱠᱟ ᱵᱷᱟᱨᱮ ᱮᱢᱟᱫ ᱠᱚ ᱛᱟᱦᱮᱸᱫ ᱤᱥᱚᱨ ᱵᱟᱵᱟ, ᱛᱮᱦᱮᱧ ᱫᱚ ᱚᱱᱮ ᱚᱱᱟ ᱵᱷᱟᱨ ᱜᱮ ᱠᱟᱹᱞᱤᱥᱤᱭᱟᱭ ᱮᱢ ᱟᱠᱟᱫ ᱠᱚᱣᱟ᱾ ᱤᱥᱨᱟᱭᱮᱞ ᱫᱚ ᱱᱚᱣᱟ ᱵᱷᱟᱨᱮ ᱮᱢᱟᱫ ᱠᱚ ᱛᱟᱦᱮᱸ ᱠᱟᱱᱟ, ᱡᱮᱢᱚᱱ ᱩᱱᱠᱩ ᱢᱟᱱᱣᱟ ᱠᱚᱴᱷᱮᱱ ᱤᱥᱚᱨ ᱠᱚ ᱥᱚᱫᱚᱨᱮ᱾ ᱢᱮᱱᱠᱷᱟᱱ ᱤᱥᱨᱟᱭᱮᱞ ᱠᱚ ᱟᱭᱢᱟ ᱫᱚᱢ ᱚᱱᱟ ᱨᱮᱠᱚ ᱚᱥᱚᱯᱷᱚᱞ ᱟᱠᱟᱱᱟ, ᱚᱱᱟ ᱵᱟᱠᱚ ᱚᱱᱠᱟ ᱫᱟᱲᱮ ᱠᱟᱣᱫᱟ᱾ ᱞᱟᱦᱟ ᱥᱮᱫ ᱵᱚᱱ ᱧᱮᱞ ᱞᱮᱠᱷᱟᱡ ᱟᱹᱰᱤ ᱩᱛᱟᱹᱨ ᱚᱱᱠᱟ ᱜᱷᱚᱴᱚᱱᱟ ᱵᱚᱱ ᱧᱮᱞ ᱮᱫᱟ᱾ ᱢᱮᱱᱠᱷᱟᱡ ᱛᱮᱦᱮᱧᱟᱜ ᱥᱟᱵᱡᱮᱠᱴ ᱫᱚ ᱫᱚᱥᱨᱟ ᱠᱟᱱᱟ᱾ ᱚᱱᱠᱟ ᱜᱮ ᱠᱟᱹᱞᱤᱥᱤᱭᱟ ᱦᱚᱸ ᱟᱵᱚᱭ ᱵᱟᱪᱷᱟᱣ ᱟᱠᱟᱫ ᱵᱚᱱᱟ᱾ ᱠᱟᱹᱞᱤᱥᱤᱭᱟ, ᱪᱟᱨᱪ, ᱚᱠᱟ ᱤᱥᱨᱟᱭᱮᱞ ᱠᱚ ᱩᱱᱤ ᱵᱟᱠᱚ ᱟᱸᱜᱚᱪ ᱞᱮᱫᱮ, ᱩᱱᱤ ᱵᱟᱵᱟᱧᱪᱟᱣᱤᱡ ᱢᱟᱥᱤᱦᱟ ᱵᱟᱠᱚ ᱟᱸᱜᱚᱪ ᱞᱮᱫᱮ, ᱚᱱᱟ ᱠᱟᱨᱚᱱ ᱛᱮ ᱤᱥᱨᱟᱭᱮᱞ ᱠᱚ ᱫᱚᱭ ᱢᱤᱫ ᱥᱟ ᱠᱟᱫ ᱠᱚᱣᱟ ᱟᱨ ᱠᱟᱹᱞᱤᱥᱤᱭᱟᱭ ᱵᱟᱸᱫᱷᱟᱣ ᱠᱮᱫᱟ᱾ ᱟᱨ ᱛᱮᱦᱮᱧ ᱚᱠᱚᱭ ᱠᱟᱹᱞᱤᱥᱤᱭᱟ ᱨᱮ ᱢᱮᱱᱟᱜ ᱵᱚᱱ, ᱟᱵᱚ ᱛᱮᱦᱮᱧ ᱚᱱᱟ ᱵᱷᱟᱨ ᱚᱠᱟ ᱤᱥᱨᱟᱭᱮᱞ ᱠᱚ ᱮᱢᱟᱫ ᱠᱚ ᱛᱟᱦᱮᱸᱫ, ᱚᱱᱮ ᱚᱱᱟ ᱵᱷᱟᱨ ᱛᱮᱦᱮᱧ ᱟᱵᱚᱭ ᱮᱢ ᱟᱠᱟᱫ ᱵᱚᱱᱟ᱾ ᱦᱟᱞᱟᱝᱠᱤ ᱩᱱᱠᱩ ᱤᱥᱨᱟᱭᱮᱞ ᱠᱚ ᱱᱟᱦᱟᱜ ᱵᱟᱭ ᱦᱤᱲᱤᱧ ᱟᱠᱟᱫ ᱠᱚᱣᱟ᱾ ᱱᱟᱵᱤ ᱠᱟᱛᱷᱟ ᱢᱮᱱᱟᱜᱼᱟ, ᱰᱟᱱᱤᱭᱮᱞ ᱯᱩᱛᱷᱤ ᱨᱮ ᱱᱟᱵᱤ ᱠᱟᱛᱷᱟ ᱢᱮᱱᱟᱜᱼᱟ, ᱢᱩᱪᱟᱹᱫ ᱫᱤᱱ ᱨᱮ ᱟᱨᱦᱚᱸ ᱢᱤᱫ ᱫᱚᱢ ᱩᱱᱠᱩ ᱴᱷᱮᱱᱮ ᱥᱚᱫᱚᱨᱚᱜᱼᱟ᱾ ᱟᱨ ᱚᱱᱟ ᱨᱮᱱᱟᱝ ᱥᱟᱵᱡᱮᱠᱴ ᱛᱮᱦᱮᱧ ᱵᱟᱝ ᱠᱟᱱᱟ, ᱥᱚᱢᱚᱭ ᱵᱟᱹᱱᱩᱜ ᱛᱟᱵᱚᱱᱟ, ᱚᱱᱟ ᱫᱚ ᱯᱟᱥᱮᱡ ᱛᱟᱭᱚᱢ ᱫᱟᱨᱟᱢ ᱡᱟᱦᱟᱸ ᱛᱤᱥ ᱵᱚᱱ ᱧᱮᱞᱟ᱾ ᱩᱱᱠᱩ ᱤᱥᱨᱟᱭᱮᱞ ᱠᱚ ᱵᱟᱭ ᱦᱤᱲᱤᱧ ᱟᱠᱟᱫ ᱠᱚᱣᱟ᱾ ᱢᱤᱫ ᱜᱷᱟᱹᱲᱤ ᱩᱱᱠᱩᱣᱟᱜ ᱦᱤᱥᱴᱨᱤ ᱨᱮ ᱩᱱᱠᱩᱣᱟᱜ ᱥᱚᱢᱚᱭ ᱫᱚ ᱢᱤᱫ ᱜᱷᱟᱹᱲᱤ ᱯᱚᱡᱽ, ᱤᱝᱞᱤᱥ ᱛᱮᱫᱚ ᱢᱮᱱᱫᱟ ᱯᱚᱡᱽ, ᱢᱤᱫ ᱜᱷᱟᱹᱲᱤ ᱩᱱᱤ ᱛᱷᱤᱨ ᱦᱟᱛᱟᱲ ᱟᱠᱟᱫᱟ, ᱢᱤᱫ ᱜᱷᱟᱹᱲᱤ ᱛᱷᱤᱨ ᱦᱟᱛᱟᱲ ᱟᱠᱟᱫᱟ᱾ ᱟᱨ ᱚᱱᱟ ᱡᱟᱭᱜᱟ ᱨᱮ ᱛᱮᱦᱮᱧ ᱠᱟᱹᱞᱤᱥᱤᱭᱟᱭ ᱦᱚᱦᱚ ᱟᱠᱟᱫ ᱵᱚᱱᱟ, ᱠᱟᱹᱞᱤᱥᱤᱭᱟ ᱵᱟᱸᱫᱷᱟᱣ ᱟᱠᱟᱫᱟ᱾ ᱟᱨ ᱠᱟᱹᱞᱤᱥᱤᱭᱟ ᱦᱚᱛᱮᱛᱮ ᱡᱮᱢᱚᱱ ᱤᱥᱚᱨᱟᱜ ᱨᱟᱡᱽ ᱯᱟᱥᱱᱟᱜ, ᱤᱥᱚᱨᱟᱜ ᱠᱟᱹᱢᱤ ᱠᱚ ᱩᱫᱩᱜᱚᱜ, ᱤᱥᱚᱨ ᱡᱮᱢᱚᱱ ᱟᱵᱚ ᱵᱚᱱ ᱨᱤᱯᱨᱮᱡᱮᱱᱴ, ᱤᱥᱚᱨ ᱨᱮᱱ ᱡᱮᱢᱚᱱ ᱟᱵᱚ ᱦᱚᱲ ᱵᱚᱱ ᱦᱩᱭᱩᱜ, ᱟᱨ ᱢᱟᱱᱣᱟ ᱠᱚ ᱛᱟᱞᱟᱨᱮ ᱤᱥᱚᱨ ᱵᱟᱵᱟ ᱵᱟᱵᱚᱛ ᱟᱵᱚ ᱩᱱᱠᱩ ᱵᱚᱱ ᱞᱟᱹᱭ ᱫᱟᱲᱮᱭᱟᱠᱚ᱾ ᱛᱚᱵᱮ ᱱᱚᱰᱮᱧ ᱦᱮᱡ ᱨᱩᱣᱟᱹᱲᱚᱜ ᱠᱟᱱᱟ ᱚᱱᱟ ᱠᱟᱹᱦᱱᱤ ᱨᱮ᱾ ᱤᱥᱚᱨ ᱵᱟᱵᱟ ᱫᱚ ᱢᱤᱫᱴᱮᱱ ᱤᱛᱤᱦᱟᱥ ᱮ ᱵᱮᱱᱟᱣ ᱠᱟᱱᱟ᱾ ᱟᱨ ᱡᱮᱱᱮᱥᱤᱥ ᱠᱷᱚᱱ ᱨᱮᱵᱷᱮᱞᱮᱥᱚᱱ, ᱚᱠᱟ ᱯᱟᱹᱦᱤᱞ ᱥᱮᱨᱢᱟ ᱟᱨ ᱚᱛ ᱮ ᱵᱮᱱᱟᱣ ᱞᱮᱫ, ᱟᱨ ᱱᱟᱣᱟ ᱥᱮᱨᱢᱟ ᱟᱨ ᱱᱟᱣᱟ ᱚᱛ, ᱚᱱᱟ ᱨᱮᱱᱟᱜ ᱚᱱᱟ ᱡᱟᱨᱱᱤ ᱨᱮ ᱢᱮᱱᱟᱜ ᱵᱚᱱᱟ᱾ ᱟᱨ ᱚᱱᱮ ᱚᱱᱟ ᱡᱟᱨᱱᱤ ᱨᱮ ᱢᱤᱫᱴᱮᱱ ᱱᱚᱣᱟ ᱜᱷᱚᱴᱚᱱᱟ ᱵᱚᱱ ᱧᱮᱞ ᱠᱮᱫᱟ, ᱛᱤᱨᱮ ᱤᱥᱚᱨ ᱵᱟᱵᱟ ᱨᱮᱱ ᱦᱚᱲ, ᱤᱥᱨᱟᱭᱮᱞ ᱠᱚ ᱵᱟᱪᱷᱟᱣ ᱦᱚᱲ, ᱵᱟᱹᱲᱤᱡ ᱠᱚ ᱠᱟᱹᱢᱤ ᱠᱮᱫ ᱨᱮᱦᱚᱸ, ᱩᱱᱤ ᱠᱚ ᱦᱤᱲᱤᱧ ᱞᱮᱫᱮ ᱨᱮᱦᱚᱸ, ᱛᱤᱨᱮᱠᱚ ᱨᱟᱜ ᱠᱮᱫᱟ, ᱨᱟᱜ ᱠᱮᱫ ᱠᱷᱟᱱ ᱩᱱᱠᱩᱭ ᱫᱤᱥᱟᱹ ᱠᱮᱫ ᱠᱚᱣᱟ᱾ ᱟᱨ ᱮᱠᱮᱱ ᱤᱥᱨᱟᱭᱮᱞ ᱠᱚᱫᱚ ᱵᱟᱝ, ᱡᱟᱦᱟᱸᱭ ᱜᱮ ᱡᱩᱫᱤ ᱥᱟᱹᱨᱤ ᱜᱮ ᱵᱷᱤᱛᱨᱤ ᱢᱚᱱᱮ ᱠᱷᱚᱱ ᱮ ᱨᱟᱜᱽ ᱟᱨ ᱤᱥᱥᱚᱨ ᱵᱟᱵᱟᱭ ᱧᱩᱢᱤ, ᱛᱚᱵᱮ ᱤᱥᱥᱚᱨ ᱵᱟᱵᱟ ᱫᱚ ᱩᱱᱤᱭᱟᱜ ᱠᱟᱛᱷᱟᱭ ᱟᱸᱡᱚᱢᱟ᱾ ᱢᱟᱱᱣᱟ ᱠᱚᱣᱟᱜ ᱨᱟᱜ ᱡᱚᱝ, ᱢᱟᱱᱣᱟ ᱠᱚᱣᱟᱜ ᱨᱟᱜ ᱡᱚᱝ ᱫᱚ ᱤᱥᱥᱚᱨ ᱵᱟᱵᱟᱭ ᱟᱸᱡᱚᱢᱟ᱾ ᱱᱚᱰᱮ ᱤᱥᱨᱟᱭᱮᱞ ᱠᱚᱣᱟᱜ ᱨᱟᱜ ᱡᱚᱝ ᱮ ᱟᱸᱡᱚᱢ ᱠᱮᱫᱟ᱾ ᱛᱤᱱᱟᱹᱜ ᱦᱚᱲ ᱯᱟᱥᱮᱡ ᱱᱚᱣᱟ ᱟᱭᱢᱟ ᱫᱚᱢᱤᱧ ᱢᱮᱱ ᱵᱟᱲᱟᱣ ᱠᱟᱫᱟ, ᱟᱨᱦᱚᱸ ᱢᱤᱫ ᱫᱚᱢᱤᱧ ᱢᱮᱱ ᱮᱫᱟ ᱡᱮ ᱟᱵᱚᱨᱮᱱ ᱦᱚᱲ ᱦᱚᱯᱚᱱ ᱠᱚ ᱤᱛᱤᱦᱟᱥ ᱨᱮ ᱢᱤᱫ ᱫᱚᱢ ᱟᱹᱰᱤ ᱛᱮᱫ ᱟᱹᱰᱤ ᱠᱟᱡᱟᱠ ᱠᱚ ᱨᱟᱜ ᱞᱮᱫᱟ᱾ ᱛᱤᱨᱮ ᱥᱤᱫᱩ ᱠᱟᱹᱱᱦᱩᱣᱟᱜ ᱦᱩᱞ ᱦᱩᱭ ᱞᱮᱱᱟ, ᱥᱤᱫᱩ ᱠᱟᱹᱱᱦᱩᱣᱟᱜ ᱦᱩᱞ ᱫᱚ ᱪᱮᱫ ᱠᱟᱨᱚᱱ ᱛᱮ ᱦᱩᱭ ᱞᱮᱱᱟ? ᱱᱚᱜᱼᱚᱭ ᱱᱚᱝᱠᱟᱱ ᱫᱚᱥᱟ ᱜᱮ ᱛᱟᱦᱮᱸ ᱠᱟᱱᱟ, ᱱᱚᱜᱼᱚᱭ ᱱᱚᱝᱠᱟ ᱫᱷᱟᱨᱟ ᱫᱚᱥᱟ ᱜᱮ ᱛᱟᱦᱮᱸ ᱠᱟᱱᱟ᱾ ᱪᱮᱫ ᱞᱮᱠᱟ ᱤᱥᱨᱟᱭᱮᱞ ᱠᱚᱫᱚ ᱢᱤᱥᱚᱨ ᱫᱤᱥᱚᱢ ᱨᱮᱱᱟᱜ ᱢᱤᱫ ᱨᱚᱠᱚᱢ ᱜᱩᱞᱟᱢᱤ ᱨᱮᱠᱚ ᱠᱷᱟᱴᱟᱜ ᱠᱟᱱ ᱛᱟᱦᱮᱸ ᱠᱟᱱᱟ᱾ ᱚᱸᱰᱮ ᱡᱟᱦᱟᱸᱭ ᱯᱷᱮᱨᱳ ᱨᱟᱡᱟᱭ ᱛᱟᱦᱮᱸ ᱠᱟᱱᱟ, ᱥᱮ ᱯᱷᱮᱨᱳ ᱨᱟᱡᱟᱣᱟᱜ ᱩᱱᱤᱭᱟᱜ ᱜᱩᱞᱟᱢᱤ ᱨᱮᱠᱚ ᱛᱟᱦᱮᱸ ᱠᱟᱱᱟ᱾ ᱢᱤᱫ ᱥᱚᱢᱚᱭ ᱱᱚᱝᱠᱟᱱ ᱥᱚᱢᱚᱭ ᱦᱩᱭᱱᱟ, ᱥᱟᱱᱛᱟᱞ ᱠᱚ ᱢᱤᱫ ᱨᱚᱠᱚᱢ ᱚᱞᱢᱳᱥᱴ ᱜᱩᱞᱟᱢᱤ ᱞᱮᱠᱟᱱ ᱥᱛᱷᱤᱛᱤ ᱨᱮᱠᱚ ᱪᱟᱞᱟᱜ ᱠᱟᱱ ᱛᱟᱦᱮᱸ ᱠᱟᱱᱟ᱾ ᱚᱦᱚᱧ ᱢᱮᱱ ᱠᱮᱭᱟ ᱛᱤᱱᱟᱹᱜ ᱵᱚᱪᱷᱚᱨ ᱞᱟᱦᱟ ᱨᱮᱪᱚ, ᱵᱟᱰᱟᱭᱟᱵᱚᱱ ᱥᱟᱱᱛᱟᱞ ᱠᱚᱫᱚ ᱢᱟᱱᱫᱚ ᱥᱤᱝᱜᱟᱹᱭ ᱵᱤᱰᱨᱟᱹᱣ ᱠᱮᱫ ᱠᱚᱣᱟ᱾ ᱟᱨ ᱛᱤᱦᱤᱧ ᱚᱠᱟ ᱥᱟᱱᱛᱟᱞ ᱠᱚ ᱚᱠᱟᱨᱮ ᱢᱮᱱᱟᱜ ᱵᱚᱱ, ᱚᱱᱟ ᱡᱟᱭᱜᱟ ᱨᱮᱵᱚᱱ ᱦᱮᱡ ᱮᱱᱟ᱾ ᱵᱤᱨ ᱵᱩᱨᱩ ᱠᱚᱵᱚᱱ ᱢᱟᱜ ᱠᱮᱫᱟ ᱵᱚᱱ, ᱥᱟᱯᱷᱟ ᱠᱮᱫᱟ ᱵᱚᱱ, ᱟᱵᱚᱨᱮᱱ ᱦᱚᱲ ᱦᱚᱯᱚᱱ ᱠᱚ ᱡᱩᱢᱤ ᱡᱟᱭᱜᱟ ᱵᱚᱱ ᱵᱮᱱᱟᱣ ᱮᱱᱟ᱾ ᱟᱨ ᱟᱭᱢᱟ ᱨᱚᱠᱚᱢ ᱚᱱᱟ ᱡᱟᱭᱜᱟ ᱨᱮ ᱟᱵᱚ ᱢᱩᱥᱠᱤᱞᱟᱜ ᱥᱟᱢᱱᱟ ᱠᱟᱛᱮ, ᱠᱩᱞ ᱛᱟᱹᱨᱩᱵ ᱠᱚ ᱥᱟᱢᱱᱟ ᱠᱟᱛᱮ ᱚᱸᱰᱮ ᱢᱤᱫᱴᱮᱡ ᱫᱤᱥᱚᱢ ᱵᱚᱱ ᱵᱟᱸᱫᱷᱟᱣ ᱠᱮᱫᱟ᱾ ᱢᱮᱱᱠᱷᱟᱱ ᱵᱟᱰᱟᱭᱟᱵᱚᱱ ᱡᱮ ᱚᱠᱟ ᱠᱚᱨᱮ ᱠᱷᱚᱱ ᱪᱚ ᱱᱩᱠᱩ ᱢᱟᱦᱟᱡᱚᱱ ᱠᱚᱠᱚ ᱦᱮᱡ ᱮᱱᱟ, ᱟᱨ ᱢᱟᱦᱟᱡᱚᱱ ᱠᱚᱫᱚ ᱦᱚᱲ ᱦᱚᱯᱚᱱᱟᱜ ᱡᱩᱢᱤ ᱡᱟᱭᱜᱟ ᱡᱟᱦᱟᱸ ᱞᱮᱠᱟ ᱛᱮᱜᱮ ᱩᱱᱠᱩ ᱠᱚ ᱦᱟᱲᱚᱯᱮᱫ ᱛᱟᱠᱚ ᱛᱟᱦᱮᱸ ᱠᱟᱱᱟ᱾ ᱟᱨ ᱱᱚᱝᱠᱟᱱ ᱥᱛᱷᱤᱛᱤ ᱡᱟᱱᱟᱢ ᱞᱮᱱᱟ, ᱢᱤᱫᱴᱮᱱ ᱜᱩᱞᱟᱢᱤ ᱞᱮᱠᱟᱱ ᱥᱛᱷᱤᱛᱤ ᱡᱟᱱᱟᱢ ᱞᱮᱱᱟ᱾ ᱟᱨ ᱚᱱᱟ ᱤᱭᱟᱹ ᱛᱮᱜᱮ ᱥᱤᱫᱩ ᱠᱟᱹᱱᱦᱩᱣᱟᱜ ᱟᱹᱭᱩᱨ ᱨᱮ ᱥᱟᱱᱛᱟᱞ ᱠᱚᱫᱚ ᱠᱚ ᱵᱤᱫᱽᱨᱳᱦ ᱞᱮᱫᱟ᱾ ᱟᱨ ᱵᱚᱱ ᱵᱟᱰᱟᱭᱟ ᱚᱱᱟ ᱫᱚ ᱥᱟᱱᱛᱟᱞ ᱦᱩᱞ ᱢᱮᱱᱛᱮ᱾ ᱛᱤᱨᱮ ᱥᱟᱱᱛᱟᱞ ᱦᱩᱞ ᱦᱩᱭᱱᱟ, ᱩᱱ ᱡᱚᱠᱷᱮᱡ ᱠᱚ ᱢᱮᱱᱟ ᱠᱚᱢ ᱥᱮ ᱠᱚᱢ ᱞᱟᱦᱟ ᱫᱚ ᱩᱱᱠᱩ ᱫᱚ ᱥᱟᱱᱛᱟᱞ ᱠᱚᱫᱚ ᱢᱟᱦᱟᱡᱚᱱ ᱠᱚ ᱥᱚᱸᱜᱮ ᱞᱟᱹᱲᱦᱟᱹᱭ ᱛᱟᱦᱮᱸ ᱠᱟᱱᱟ᱾ ᱢᱮᱱᱠᱷᱟᱱ ᱡᱮᱦᱮᱛᱩ ᱩᱱ ᱡᱚᱠᱷᱮᱡ ᱫᱚ ᱤᱝᱨᱮᱡᱽ ᱥᱚᱨᱠᱟᱨᱮ ᱛᱟᱦᱮᱸ ᱠᱟᱱᱟ, ᱢᱟᱦᱟᱡᱚᱱ ᱵᱤᱨᱩᱫᱽ ᱨᱮ ᱥᱟᱱᱛᱟᱞ ᱠᱚᱠᱚ ᱛᱤᱸᱜᱩᱭᱮᱱᱟ, ᱢᱤᱫ ᱵᱟᱨ ᱢᱟᱦᱟᱡᱚᱱ ᱠᱚᱠᱚ ᱜᱚᱡ ᱵᱟᱲᱟ ᱠᱮᱫ ᱠᱚᱣᱟ᱾ ᱢᱤᱫᱴᱮᱡ ᱫᱟᱝᱜᱟ ᱨᱮᱱᱟᱝ ᱥᱛᱷᱤᱛᱤ ᱡᱟᱱᱟᱢ ᱮᱱᱟ, ᱢᱤᱫᱴᱮᱡ ᱱᱚᱝᱠᱟᱱ ᱥᱛᱷᱤᱛᱤ ᱡᱟᱱᱟᱢ ᱮᱱᱟ, ᱞᱚ ᱮᱱᱰ ᱚᱨᱰᱟᱨ ᱜᱟᱲᱵᱟᱲᱟᱣ ᱮᱱᱟ᱾ ᱛᱚᱵᱮ ᱤᱝᱨᱮᱡᱽ ᱥᱚᱨᱠᱟᱨ ᱮ ᱤᱱᱴᱟᱨᱵᱷᱤᱱ ᱠᱮᱫᱟ, ᱤᱝᱨᱮᱡᱽ ᱥᱚᱨᱠᱟᱨ ᱮ ᱦᱮᱡ ᱮᱱᱟ ᱟᱨ ᱛᱟᱭᱚᱢ ᱛᱮ ᱞᱟᱹᱲᱦᱟᱹᱭ ᱫᱚ ᱤᱝᱨᱮᱡᱽ ᱥᱚᱨᱠᱟᱨ ᱟᱨ ᱥᱟᱱᱛᱟᱞ ᱠᱚ ᱛᱟᱞᱟᱨᱮ ᱦᱩᱭᱱᱟ᱾ ᱢᱮᱱᱠᱷᱟᱱ ᱮᱛᱚᱦᱚᱵ ᱫᱚ ᱱᱚᱣᱟ ᱫᱚ ᱢᱟᱦᱟᱡᱚᱱ ᱠᱚ, ᱡᱟᱦᱟᱸᱭ ᱫᱚ ᱠᱚᱪᱞᱚᱱ, ᱟᱭᱢᱟ ᱨᱚᱠᱚᱢ ᱠᱚᱪᱞᱚᱱ ᱦᱚᱲ ᱦᱚᱯᱚᱱ ᱠᱚ ᱛᱟᱞᱟ ᱨᱮᱠᱚ ᱟᱹᱜᱩᱭᱮᱫ ᱛᱟᱦᱮᱸᱫ, ᱩᱱᱠᱩ ᱟᱨ ᱥᱟᱱᱛᱟᱞ ᱠᱚ ᱛᱟᱞᱟᱨᱮ ᱛᱟᱦᱮᱸ ᱠᱟᱱᱟ᱾ ᱢᱮᱱᱠᱷᱟᱱ ᱛᱟᱭᱚᱢ ᱛᱮᱫᱚ ᱤᱝᱨᱮᱡᱽ ᱠᱚ ᱞᱟᱹᱲᱦᱟᱹᱭᱮᱱᱟ ᱟᱨ ᱤᱝᱨᱮᱡᱽ ᱴᱷᱮᱱ ᱟᱵᱚᱨᱮᱱ ᱦᱚᱲ ᱦᱚᱯᱚᱱ ᱠᱚ ᱠᱚ ᱜᱚᱡ ᱦᱚᱪᱚᱭᱮᱱᱟ, ᱟᱹᱰᱤ ᱩᱛᱟᱹᱨ ᱠᱚ ᱜᱚᱡ ᱦᱚᱪᱚᱭᱮᱱᱟ, ᱦᱟᱡᱟᱨ ᱦᱟᱡᱟᱨ ᱠᱚ ᱜᱚᱡ ᱦᱚᱪᱚᱭᱮᱱᱟ᱾ ᱟᱨ ᱛᱟᱠ ᱛᱟᱠ ᱨᱮ ᱱᱚᱝᱠᱟᱧ ᱠᱚᱞᱯᱚᱱᱟᱭᱟ, ᱟᱵᱚ ᱫᱚ ᱞᱟᱹᱲᱦᱟᱹᱭ ᱫᱚ ᱵᱟᱵᱟ ᱦᱚᱲ ᱠᱚ ᱪᱟᱞᱟᱜᱼᱟ᱾ ᱛᱚᱵᱮ ᱵᱟᱵᱟ ᱦᱚᱲ ᱡᱩᱫᱤ ᱞᱟᱹᱲᱦᱟᱹᱭ ᱠᱚ ᱪᱟᱞᱟᱣᱮᱱ, ᱛᱚᱵᱮ ᱫᱚ, ᱥᱮ ᱞᱟᱹᱲᱦᱟᱹᱭ ᱫᱚ ᱵᱟᱠᱚ ᱪᱟᱞᱟᱜ ᱠᱟᱱ ᱛᱟᱦᱮᱸᱜᱼᱟ᱾ ᱢᱤᱫ ᱵᱟᱨ ᱟᱨᱴᱤᱠᱮᱞ ᱤᱧ ᱧᱮᱞ ᱟᱠᱟᱫᱟ, ᱞᱟᱹᱲᱦᱟᱹᱭ ᱫᱚ ᱵᱟᱠᱚ ᱪᱟᱞᱟᱜ ᱠᱟᱱ ᱛᱟᱦᱮᱸ ᱠᱟᱱᱟ᱾ ᱩᱱᱠᱩ ᱫᱚ ᱟᱠᱚᱣᱟᱜ ᱥᱤᱢᱟᱹ ᱨᱮᱠᱚ ᱛᱤᱸᱜᱩᱜ ᱠᱟᱱ ᱛᱟᱦᱮᱸᱜᱼᱟ, ᱱᱚᱣᱟ ᱢᱮᱱ ᱞᱟᱹᱜᱤᱫ ᱠᱚ ᱪᱟᱞᱟᱜ ᱠᱟᱱ ᱛᱟᱦᱮᱸᱜᱼᱟ ᱡᱮ ᱟᱞᱮᱭᱟᱜ ᱥᱤᱢᱟᱹ ᱠᱷᱚᱱ ᱱᱚᱸᱰᱮ ᱠᱷᱚᱱ ᱟᱞᱚᱯᱮ ᱯᱟᱨᱚᱢᱟ ᱱᱚᱛᱮ᱾ ᱞᱟᱹᱲᱦᱟᱹᱭ ᱫᱚ ᱵᱟᱠᱚ ᱪᱟᱞᱟᱜ ᱠᱟᱱ ᱛᱟᱦᱮᱸᱜ, ᱟᱠᱚ ᱨᱩᱠᱷᱤᱭᱟᱹ ᱞᱟᱹᱜᱤᱫ, ᱵᱟᱧᱪᱟᱣ ᱞᱟᱹᱜᱤᱫ ᱠᱚ ᱪᱟᱞᱟᱜ ᱠᱟᱱ ᱛᱟᱦᱮᱸ ᱠᱟᱱᱟ᱾ ᱢᱮᱱᱠᱷᱟᱱ ᱪᱮᱫ ᱦᱩᱭᱩᱜ ᱠᱟᱱ ᱛᱟᱦᱮᱸ ᱠᱟᱱᱟ? ᱩᱱᱠᱩ ᱫᱚᱠᱚ ᱴᱷᱩ ᱜᱚᱡ ᱦᱚᱪᱚᱜ ᱠᱟᱱ ᱛᱟᱦᱮᱸ᱾ ᱟᱫᱚᱧ ᱠᱚᱞᱯᱚᱱᱟᱭᱟ ᱡᱮ ᱦᱚᱲ ᱠᱚ ᱡᱟᱹᱱᱤᱡ ᱠᱚ ᱪᱟᱞᱟᱣ ᱟᱠᱟᱱᱟ, ᱮᱠᱫᱚᱢ ᱠᱟᱛᱷᱟᱭ ᱞᱟᱭᱤᱱ ᱛᱮᱠᱚ ᱛᱤᱸᱜᱩᱜᱼᱟ, ᱴᱟᱢᱟᱠ ᱠᱚ ᱨᱩᱭᱟ, ᱛᱤᱨ ᱫᱷᱟᱹᱱᱩᱥ ᱛᱟᱦᱮᱱ ᱛᱟᱠᱚᱣᱟ, ᱟᱨ ᱱᱚᱝᱠᱟ ᱞᱮᱠᱟᱛᱮ᱾ ᱟᱨ ᱤᱱᱟᱹ ᱛᱟᱭᱚᱢ ᱪᱮᱫ ᱪᱤᱠᱟᱹᱭᱮᱱᱟ? ᱱᱩᱠᱩ ᱡᱩᱫᱤ ᱢᱤᱫᱴᱮᱱ ᱟᱛᱳ ᱨᱮᱱ ᱦᱚᱲ ᱠᱚ ᱪᱟᱞᱟᱣ ᱮᱱᱟ, ᱠᱚᱞᱯᱚᱱᱟᱭ ᱛᱟᱵᱚᱱ ᱯᱮ, ᱩᱱᱠᱩ ᱡᱚᱛᱚ ᱠᱚ ᱴᱷᱩ ᱜᱚᱡ ᱦᱚᱪᱚᱭᱮᱱᱟ᱾ ᱚᱸᱰᱮ ᱫᱚ ᱛᱤᱱᱟᱹᱜ ᱢᱟᱹᱭ ᱪᱚᱠᱚ ᱨᱟᱺᱰᱤᱭᱮᱱᱟ, ᱛᱤᱱᱟᱹᱜ ᱜᱤᱫᱽᱨᱟᱹ ᱪᱚᱠᱚ ᱴᱩᱣᱟᱹᱨ ᱮᱱᱟ᱾ ᱟᱨ ᱡᱟᱦᱟᱸᱭ ᱵᱟᱠᱚ ᱜᱚᱡ ᱞᱮᱱ, ᱯᱟᱥᱮᱡ ᱡᱟᱦᱟᱸ ᱞᱮᱠᱟ ᱠᱚ ᱴᱷᱩ ᱠᱟᱛᱮ ᱠᱚ ᱜᱷᱟᱭᱮᱞ ᱵᱟᱲᱟᱣ ᱟᱠᱟᱱ, ᱩᱱᱠᱩ ᱫᱚ ᱢᱤᱫᱴᱮᱱ ᱟᱭᱢᱟ ᱨᱚᱠᱚᱢᱟᱜ ᱢᱩᱥᱠᱤᱞ, ᱦᱮᱞᱛᱷ ᱤᱥᱩ ᱨᱮᱠᱚ ᱪᱟᱞᱟᱣ ᱮᱱᱟ, ᱥᱣᱟᱥᱛᱷ ᱨᱮᱱᱟᱜ ᱯᱨᱚᱵᱞᱮᱢ ᱨᱮᱠᱚ ᱪᱟᱞᱟᱣ ᱮᱱᱟ᱾ ᱟᱨ ᱱᱚᱝᱠᱟ ᱞᱮᱠᱟᱛᱮ ᱤᱧ ᱦᱩᱫᱤᱥᱟᱹᱧ, ᱟᱴᱠᱟᱨᱟᱹᱧ, ᱥᱮ ᱢᱤᱫ ᱨᱚᱠᱚᱢ ᱛᱮᱧ ᱠᱚᱞᱯᱚᱱᱟᱭᱟᱹᱧ, ᱤᱢᱮᱡᱤᱱᱟᱹᱧ ᱡᱮ ᱟᱵᱚᱨᱮᱱ ᱦᱚᱲ ᱦᱚᱯᱚᱱ ᱯᱟᱥᱮᱡ ᱩᱱ ᱡᱚᱠᱷᱮᱡ ᱟᱹᱰᱤ ᱟᱸᱴ ᱠᱚ ᱨᱟᱜ ᱞᱮᱫᱟ, ᱟᱹᱰᱤ ᱟᱸᱴ ᱠᱚ ᱨᱟᱜ ᱞᱮᱫᱟ᱾ ᱟᱨ ᱟᱵᱚᱨᱮᱱ ᱦᱚᱲ ᱫᱚ ᱡᱟᱦᱟᱸ ᱥᱚᱢᱚᱭ ᱫᱚ ᱡᱟᱦᱟᱸᱭ ᱵᱚᱸᱜᱟ ᱜᱮᱠᱚ ᱯᱩᱡᱟᱹᱣᱟᱭ, ᱦᱟᱹᱱᱤ ᱠᱚ ᱯᱩᱡᱟᱹᱣᱟᱭ, ᱱᱟᱹᱭ ᱠᱚ ᱯᱩᱡᱟᱹᱣᱟᱭ, ᱦᱟᱹᱱᱤ, ᱟᱭᱢᱟ ᱩᱛᱟᱹᱨ ᱵᱚᱸᱜᱟ ᱵᱩᱨᱩ ᱠᱚ ᱢᱮᱱᱟᱜ ᱠᱚᱣᱟ ᱦᱚᱲ ᱦᱚᱯᱚᱱ ᱨᱮᱱ᱾ ᱢᱮᱱᱠᱷᱟᱱ ᱛᱤ ᱨᱮᱠᱚ ᱢᱩᱥᱠᱤᱞ ᱨᱮᱠᱚ ᱯᱟᱲᱟᱜᱼᱟ, ᱛᱤ ᱨᱮᱠᱚ ᱨᱟᱜᱟ, ᱩᱱ ᱡᱚᱠᱷᱮᱡ ᱫᱚ ᱪᱚᱴ ᱥᱮᱫ ᱠᱚ ᱠᱚᱭᱚᱜᱟ ᱟᱨ ᱠᱚ ᱢᱮᱱᱟ, "ᱮ ᱪᱟᱸᱫᱚ ᱵᱟᱵᱟ, ᱮ ᱪᱟᱸᱫᱚ ᱵᱟᱵᱟ, ᱪᱮᱫᱟᱜ ᱮᱢ ᱱᱚᱝᱠᱟ ᱠᱮᱫᱟ?" ᱟᱨ ᱤᱧᱟᱹᱜ ᱦᱩᱫᱤᱥ ᱨᱮ ᱯᱟᱥᱮᱡ ᱩᱱ ᱡᱚᱠᱷᱮᱡ ᱟᱵᱚᱨᱮᱱ ᱦᱚᱲ ᱦᱚᱯᱚᱱ ᱠᱚ ᱠᱟᱡᱟᱠ ᱠᱚ ᱨᱟᱜ ᱠᱮᱫᱟ, ᱥᱮᱨᱢᱟ ᱥᱮᱫ ᱠᱚᱭᱚᱜ ᱠᱟᱛᱮ ᱠᱚ ᱨᱟᱜᱟ, ᱥᱮᱨᱢᱟ ᱥᱮᱫ ᱠᱚ ᱠᱚᱭᱚᱜ ᱠᱮᱫᱟ, "ᱮ ᱪᱟᱸᱫᱚ ᱵᱟᱵᱟ!" ᱟᱨ ᱛᱤᱨᱮᱠᱚ ᱪᱟᱸᱫᱚ ᱵᱟᱵᱟ ᱠᱚ ᱢᱮᱱᱮᱫ, ᱯᱟᱥᱮᱡ ᱩᱱᱠᱩᱣᱟᱜ ᱢᱚᱱᱮ ᱨᱮᱫᱚ ᱱᱚᱣᱟ ᱫᱚ ᱵᱟᱹᱱᱩᱜᱼᱟ ᱡᱮ ᱱᱩᱭ ᱪᱟᱸᱫᱚ, ᱥᱤᱧ ᱪᱟᱸᱫᱚ ᱟᱨ ᱧᱤᱫᱟᱹ ᱪᱟᱸᱫᱚ ᱫᱚ ᱵᱟᱨᱭᱟ ᱜᱳᱞ, ᱚᱱᱟ ᱥᱮᱸᱜᱮᱞ ᱞᱮᱠᱟᱱ, ᱡᱮ ᱥᱤᱧ ᱪᱟᱸᱫᱚ ᱫᱚ ᱥᱮᱸᱜᱮᱞ ᱠᱟᱱᱟ, ᱧᱤᱫᱟᱹ ᱪᱟᱸᱫᱚ ᱱᱚᱣᱟ ᱢᱤᱫᱴᱮᱱ, ᱚᱱᱟ, ᱩᱱᱠᱩ ᱫᱚ ᱱᱚᱣᱟ ᱢᱮᱱᱛᱮ ᱫᱚ ᱵᱟᱠᱚ ᱢᱮᱱᱫᱟ ᱥᱤᱧ ᱪᱟᱸᱫᱚ ᱫᱚ ᱢᱤᱫᱴᱮᱡ ᱡᱩᱞᱩᱜ ᱠᱟᱱ ᱜᱚᱞᱟ ᱠᱟᱱᱟᱭ ᱢᱮᱱᱛᱮ᱾ ᱱᱚᱣᱟ ᱤᱭᱟᱹ ᱛᱮᱜᱮ ᱩᱱᱠᱩ ᱫᱚ ᱚᱱᱛᱮ ᱠᱚᱭᱚᱜ ᱠᱟᱛᱮ ᱠᱚ ᱨᱟᱜ ᱟᱠᱟᱫᱟ, ᱯᱟᱥᱮᱡ ᱩᱱᱤ ᱠᱟᱱ ᱜᱮᱭᱟ ᱟᱵᱚᱨᱮᱱ ᱵᱮᱱᱟᱣᱤᱡ ᱫᱚ, ᱮᱱᱛᱮ ᱩᱱᱤ ᱢᱟᱨᱥᱟᱞᱮ ᱮᱢᱟᱵᱚᱱ ᱠᱟᱱ, ᱩᱱᱤ ᱠᱟᱱ ᱜᱮᱪᱚ ᱪᱮᱫ ᱪᱚ, ᱚᱱᱮ ᱚᱸᱰᱮ ᱢᱮᱱᱟᱜ᱾ ᱟᱫᱚ ᱛᱤᱨᱮ ᱚᱱᱟ ᱠᱚ ᱨᱟᱜ ᱮᱫᱟ, ᱩᱱᱠᱩᱣᱟᱜ ᱢᱚᱱᱮ ᱨᱮᱫᱚ ᱵᱷᱟᱹᱭ ᱩᱱᱤ ᱥᱤᱥᱤᱨᱡᱟᱹᱣᱤᱡ ᱢᱮᱱᱟᱭᱟ, ᱩᱱᱠᱩᱣᱟᱜ ᱢᱚᱱᱮ ᱨᱮᱫᱚ ᱥᱤᱥᱤᱨᱡᱟᱹᱣᱤᱡ ᱢᱮᱱᱟᱭᱟ᱾ ᱟᱨ ᱠᱚ ᱨᱟᱜ ᱠᱮᱫᱟ, ᱛᱤᱱᱟᱹᱜ ᱪᱚᱠᱚ ᱨᱟᱜ ᱠᱮᱫᱟ, ᱛᱤᱱᱟᱹᱜ ᱫᱤᱱ ᱪᱚᱠᱚ ᱨᱟᱜ ᱠᱮᱫᱟ᱾ ᱟᱨ ᱛᱤᱨᱮᱠᱚ ᱨᱟᱜ ᱠᱮᱫᱟ, ᱛᱤᱨᱮᱠᱚ ᱨᱟᱜ ᱠᱮᱫ ᱠᱷᱟᱱ, ᱤᱧᱟᱹᱜ ᱦᱩᱫᱤᱥ ᱞᱮᱠᱟ ᱫᱷᱟᱨᱟᱛᱮ ᱤᱥᱥᱚᱨ ᱵᱟᱵᱟ ᱩᱱᱠᱩᱣᱟᱜ ᱢᱮᱫ ᱫᱟᱜ ᱮ ᱧᱮᱞ ᱠᱮᱫᱟ᱾ ᱪᱮᱫ ᱞᱮᱠᱟ ᱱᱚᱰᱮ ᱤᱥᱨᱟᱭᱮᱞ ᱠᱚᱣᱟᱜ ᱢᱮᱫ ᱫᱟᱜ ᱮ ᱧᱮᱞ ᱠᱮᱫᱟ, ᱟᱨ ᱤᱥᱥᱚᱨ ᱵᱟᱵᱟ ᱫᱚ ᱢᱚᱥᱮ ᱱᱟᱵᱤ ᱴᱷᱮᱱᱮ ᱥᱚᱫᱚᱨ ᱮᱱᱟ ᱟᱨᱮ ᱢᱮᱛᱟᱭ ᱠᱟᱱᱟ, "ᱫᱩ ᱪᱟᱞᱟᱜ ᱢᱮ, ᱤᱧ ᱨᱮᱱ ᱦᱚᱲ ᱠᱚ ᱯᱷᱮᱨᱳᱣᱟᱜ ᱜᱩᱞᱟᱢᱤ ᱠᱷᱚᱡ, ᱛᱚᱱᱚᱞ ᱠᱷᱚᱡ ᱚᱸᱰᱮ ᱠᱷᱚᱡ ᱩᱰᱩᱠ ᱠᱚᱢ᱾" ᱟᱨ ᱚᱱᱮ ᱚᱱᱠᱟ ᱜᱮ ᱛᱤᱨᱮ ᱥᱟᱱᱛᱟᱞ ᱠᱚᱠᱚ ᱨᱟᱜ ᱞᱮᱫᱟ, ᱱᱚᱨᱣᱮ ᱫᱤᱥᱚᱢ ᱨᱮ ᱢᱤᱫᱴᱮᱱ ᱡᱩᱣᱟᱹᱱ ᱠᱚᱲᱟ ᱡᱮᱦᱮᱞ ᱨᱮ ᱚᱱᱟ ᱠᱚ ᱫᱤᱱ ᱨᱮᱭ ᱛᱟᱦᱮᱸ ᱠᱟᱱᱟ᱾ ᱛᱤᱨᱮ ᱱᱚᱰᱮ ᱠᱚ ᱨᱟᱜ ᱮᱫ ᱠᱟᱱ ᱛᱟᱦᱮᱸ, ᱚᱞᱢᱳᱥᱴ ᱚᱱᱟ ᱠᱚ ᱫᱤᱱ ᱜᱮ ᱥᱮ ᱛᱷᱚᱲᱟ ᱜᱟᱱ ᱞᱟᱦᱟ ᱛᱟᱭᱚᱢ, ᱩᱱᱤ ᱫᱚ ᱱᱚᱨᱣᱮ ᱫᱤᱥᱚᱢ ᱨᱮ ᱢᱤᱫᱴᱮᱱ ᱰᱮᱰ ᱰᱮᱰ ᱠᱩᱢᱵᱽᱲᱳ ᱠᱟᱨᱚᱱ ᱛᱮ ᱡᱮᱞ ᱨᱮᱭ ᱛᱟᱦᱮᱸ ᱠᱟᱱᱟ᱾ ᱟᱨ ᱚᱱᱟ ᱡᱮᱞ ᱨᱮᱭ ᱛᱟᱦᱮᱸ ᱠᱟᱱ ᱚᱵᱚᱥᱛᱷᱟ ᱨᱮᱜᱮ ᱩᱱᱤ ᱫᱚ ᱤᱥᱥᱚᱨ ᱵᱟᱵᱟ ᱵᱟᱵᱚᱛ ᱮ ᱵᱟᱰᱟᱭ ᱠᱮᱫᱟ, ᱯᱨᱚᱵᱷᱩ ᱡᱤᱥᱩ ᱢᱟᱹᱥᱤ ᱵᱟᱵᱚᱛ ᱮ ᱵᱟᱰᱟᱭ ᱠᱮᱫᱟ᱾ ᱟᱨ ᱩᱱᱤᱭᱟᱜ ᱡᱤᱵᱚᱱ ᱵᱚᱫᱚᱞ ᱮᱱᱟ᱾ ᱟᱨ ᱩᱱᱤ ᱤᱱᱟᱹ ᱛᱟᱭᱚᱢ ᱢᱤᱥᱚᱱᱟᱨᱤ ᱨᱩᱯ ᱛᱮ ᱤᱱᱰᱤᱭᱟ ᱛᱮ ᱦᱮᱡ ᱮᱱᱟ, ᱵᱷᱟᱨᱚᱛ ᱫᱤᱥᱚᱢ ᱮ ᱦᱮᱡ ᱮᱱᱟ᱾ ᱟᱨ ᱛᱟᱭᱚᱢ ᱛᱮᱵᱚᱱ ᱵᱟᱰᱟᱭᱟ ᱡᱮ ᱩᱱᱤ, ᱯᱟᱥᱮᱡ ᱩᱱᱤ ᱜᱮ ᱠᱮᱨᱟᱯ ᱥᱟᱦᱮᱵᱽ ᱠᱚ ᱢᱮᱛᱟᱭ ᱠᱟᱱ ᱛᱟᱦᱮᱸᱫ, ᱩᱱᱤ ᱛᱟᱭᱚᱢ ᱛᱮ ᱦᱚᱲ ᱦᱚᱯᱚᱱ ᱠᱚ ᱛᱟᱞᱟᱨᱮ ᱠᱟᱹᱢᱤ ᱪᱟᱞᱟᱣ ᱮᱦᱚᱵ ᱠᱮᱫᱟ᱾ ᱦᱚᱲ ᱦᱚᱯᱚᱱ ᱛᱟᱞᱟᱨᱮ ᱢᱤᱥᱚᱱ ᱵᱟᱸᱫᱷᱟᱣ ᱮᱱᱟ, ᱦᱚᱲ ᱦᱚᱯᱚᱱ ᱠᱚ ᱛᱟᱞᱟᱨᱮ ᱵᱟᱧᱪᱟᱜ ᱨᱮᱱᱟᱜ ᱠᱟᱛᱷᱟ ᱦᱮᱡ ᱮᱱᱟ, ᱦᱚᱲ ᱦᱚᱯᱚᱱ ᱠᱚ ᱛᱟᱞᱟᱨᱮ ᱮᱡᱩᱠᱮᱥᱚᱱ ᱦᱮᱡ ᱮᱱᱟ, ᱦᱚᱲ ᱦᱚᱯᱚᱱ ᱠᱚ ᱛᱟᱞᱟᱨᱮ ᱦᱚᱥᱯᱤᱴᱟᱞ ᱦᱮᱡ ᱮᱱᱟ᱾ ᱟᱨ ᱱᱚᱝᱠᱟ ᱞᱮᱠᱟᱛᱮ ᱤᱥᱥᱚᱨ ᱵᱟᱵᱟᱣᱟᱜ ᱚᱱᱟ ᱵᱷᱚᱨ ᱟᱵᱚ ᱦᱚᱲ ᱠᱚ ᱛᱟᱞᱟᱨᱮ ᱦᱮᱡ ᱮᱱᱟ᱾ ᱛᱤᱨᱮ ᱢᱚᱥᱮ ᱴᱷᱮᱡ ᱤᱥᱚᱨᱮ ᱥᱚᱫᱚᱨ ᱮᱱᱟᱭ, ᱢᱮᱛᱟᱭ ᱠᱟᱱᱟᱭ, "ᱪᱟᱞᱟᱜ ᱢᱮ, ᱤᱧ ᱨᱮᱱ ᱦᱚᱲ ᱠᱚ ᱚᱸᱰᱮ ᱠᱷᱚᱡ ᱟᱹᱜᱩ ᱠᱚᱢ, ᱩᱰᱩᱠ ᱠᱚᱢ᱾" ᱟᱨ ᱱᱚᱰᱮ ᱵᱚᱱ ᱧᱮᱞ ᱮᱫᱟ, ᱢᱤᱫᱴᱮᱡ ᱤᱥᱚᱨ ᱨᱮᱱ ᱜᱩᱛᱤ ᱱᱚᱨᱣᱮ ᱫᱤᱥᱚᱢ ᱠᱷᱚᱡ ᱦᱮᱡ ᱠᱟᱛᱮ ᱱᱚᱰᱮ ᱥᱟᱱᱛᱟᱞ ᱠᱚ ᱛᱟᱞᱟᱨᱮᱭ ᱠᱟᱹᱢᱤ ᱠᱮᱫᱟ᱾ ᱟᱨ ᱤᱥᱚᱨ ᱵᱟᱵᱟ ᱫᱚ ᱥᱟᱱᱛᱟᱞ ᱠᱚ, ᱟᱹᱰᱤ ᱩᱛᱟᱹᱨ ᱥᱟᱱᱛᱟᱞ ᱠᱚ ᱩᱱᱤᱭᱟᱜ ᱡᱤᱣᱮᱫ ᱛᱟᱦᱮᱱ ᱨᱮᱜᱮ, ᱩᱱᱤ ᱯᱟᱹᱦᱤᱞ ᱢᱤᱥᱚᱱᱟᱨᱤ ᱡᱤᱣᱮᱫ ᱛᱟᱦᱮᱱ ᱨᱮᱜᱮ ᱢᱚᱴᱟᱢᱩᱴᱤ ᱠᱚᱢ ᱥᱮ ᱠᱚᱢ 20,000 ᱦᱚᱲ ᱡᱤᱥᱩ ᱢᱟᱹᱥᱤ ᱠᱚ ᱟᱯᱱᱟᱨ ᱟᱠᱟᱫᱮ ᱛᱟᱦᱮᱸ ᱠᱟᱱᱟ᱾ ᱦᱟᱡᱟᱨ ᱦᱟᱡᱟᱨ ᱦᱚᱲ ᱯᱨᱚᱵᱷᱩ ᱡᱤᱥᱩ ᱢᱟᱹᱥᱤ ᱠᱚ ᱵᱟᱰᱟᱭᱮᱫᱮ ᱠᱟᱱ ᱛᱟᱦᱮᱸ ᱠᱟᱱᱟ᱾ ᱟᱨ ᱩᱱᱠᱩ ᱧᱩᱛ ᱠᱷᱚᱱ ᱢᱟᱨᱥᱟᱞ ᱛᱮᱠᱚ ᱦᱮᱡ ᱮᱱᱟ᱾ ᱩᱱᱠᱩ ᱥᱟᱹᱨᱤ ᱤᱥᱚᱨ ᱠᱚ ᱵᱟᱰᱟᱭ ᱠᱮᱫᱮᱭᱟ᱾ ᱟᱨ ᱥᱟᱱᱛᱟᱞ ᱡᱟᱹᱛ ᱨᱮ ᱢᱤᱫᱴᱮᱡ ᱵᱷᱚᱨ ᱧᱮᱞ ᱮᱱᱟ᱾ ᱟᱨ ᱱᱚᱣᱟ ᱡᱤᱱᱤᱥ ᱫᱚ ᱤᱛᱤᱦᱟᱥ ᱨᱮ ᱟᱵᱚ ᱵᱚᱱ ᱧᱮᱞ ᱫᱟᱲᱮᱭᱟᱜᱼᱟ᱾ ᱤᱛᱤᱦᱟᱥ ᱨᱮᱵᱚᱱ ᱧᱮᱞ ᱫᱟᱲᱮᱭᱟᱜᱼᱟ ᱪᱮᱫ ᱞᱮᱠᱟ ᱤᱥᱚᱨ ᱵᱟᱵᱟ ᱫᱚ ᱱᱚᱣᱟ ᱢᱤᱥᱚᱱ ᱠᱚ ᱦᱚᱛᱮᱛᱮ ᱟᱵᱚ ᱦᱚᱲ ᱦᱚᱯᱚᱱ ᱠᱚ ᱛᱟᱞᱟᱨᱮ ᱱᱚᱝᱠᱟ ᱠᱟᱹᱢᱤ ᱠᱟᱹᱢᱤ ᱟᱠᱟᱫᱟ, ᱚᱠᱟ ᱫᱚ ᱩᱱ ᱡᱚᱠᱷᱮᱡ ᱥᱚᱨᱠᱟᱨ ᱵᱟᱭ ᱠᱟᱹᱢᱤ ᱞᱮᱫ᱾ ᱟᱨ ᱱᱚᱰᱮ ᱵᱚᱱ ᱧᱮᱞ ᱮᱫᱟ, ᱤᱥᱚᱨ ᱵᱟᱵᱟ ᱫᱚ ᱥᱟᱱᱛᱟᱞ ᱠᱚᱣᱟᱜ ᱨᱟᱜ ᱡᱚᱝ, ᱤᱧ ᱫᱚᱧ ᱢᱮᱱᱟ, ᱤᱥᱚᱨ ᱵᱟᱵᱟ ᱥᱟᱱᱛᱟᱞ ᱠᱚᱣᱟᱜ ᱨᱟᱜ ᱡᱚᱢᱮ ᱟᱸᱡᱚᱢ ᱞᱮᱫᱟ ᱟᱨ ᱚᱱᱟᱛᱮ ᱦᱮᱡ ᱞᱮᱱᱟ᱾ ᱪᱮᱫ ᱞᱮᱠᱟᱛᱮ ᱤᱥᱨᱟᱭᱮᱞ ᱠᱚᱣᱟᱜ ᱨᱟᱜ ᱡᱚᱝ ᱟᱸᱡᱚᱢ ᱠᱟᱛᱮ ᱤᱥᱚᱨ ᱵᱟᱵᱟ ᱚᱸᱰᱮᱭ ᱪᱟᱞᱟᱣ ᱮᱱᱟ, ᱢᱚᱥᱮᱭ ᱠᱩᱞ ᱠᱮᱫᱮᱭᱟ᱾ ᱥᱟᱱᱛᱟᱞ ᱠᱚᱣᱟᱜ ᱨᱟᱜ ᱡᱚᱝ ᱟᱸᱡᱚᱢ ᱠᱟᱛᱮ ᱤᱥᱚᱨ ᱵᱟᱵᱟ ᱫᱚ ᱢᱤᱥᱚᱱᱟᱨᱤ ᱠᱚᱭ ᱠᱩᱞ ᱠᱮᱫ ᱠᱚᱣᱟ, ᱥᱟᱱᱛᱟᱞ ᱦᱚᱯᱚᱱ ᱠᱚ ᱟᱭᱢᱟ ᱨᱚᱠᱚᱢᱟᱜ ᱛᱚᱱᱚᱞ ᱠᱷᱚᱡ ᱪᱷᱟᱰᱟᱣ ᱠᱚ ᱞᱟᱹᱜᱤᱫ᱾ ᱢᱮᱱᱠᱷᱟᱡ ᱛᱮᱦᱮᱧ ᱡᱩᱫᱤ ᱵᱚᱱ ᱧᱮᱞ ᱞᱮᱠᱷᱟᱡ, ᱵᱟᱹᱭ ᱵᱟᱹᱭ ᱛᱮ ᱟᱨᱦᱚᱸ ᱢᱤᱥᱚᱱ ᱠᱚᱨᱮᱱᱟᱜ ᱫᱚᱥᱟ ᱫᱚ ᱵᱟᱹᱲᱤᱡ ᱦᱩᱭ ᱟᱠᱟᱱᱟ᱾ ᱟᱭᱢᱟ ᱩᱛᱟᱹᱨ ᱢᱤᱥᱚᱱ ᱱᱚᱝᱠᱟᱱ ᱢᱮᱱᱟᱜᱼᱟ, ᱢᱤᱥᱚᱱ ᱴᱷᱤᱠ ᱜᱮ ᱨᱮᱦᱚᱸ ᱟᱵᱚᱨᱮᱱ ᱤᱥᱟᱹᱭ ᱵᱚᱭᱦᱟ ᱢᱤᱥᱮᱨᱟ ᱠᱚ ᱤᱥᱚᱨ ᱵᱟᱵᱟ ᱠᱷᱚᱱ ᱠᱚ ᱯᱷᱟᱨᱟᱠ ᱟᱠᱟᱱᱟ᱾ ᱟᱹᱰᱤ ᱩᱛᱟᱹᱨ ᱡᱟᱭᱜᱟ ᱨᱮ ᱛᱮᱦᱮᱧ ᱮᱢ ᱪᱟᱞᱟᱜᱼᱟ, ᱤᱥᱟᱹᱭ ᱠᱟᱱᱟ ᱠᱚ, ᱢᱮᱱᱠᱷᱟᱱ ᱧᱩ ᱵᱩᱞ᱾ ᱤᱥᱟᱹᱭ ᱠᱟᱱᱟ ᱠᱚ, ᱢᱮᱱᱠᱷᱟᱱ ᱵᱤᱫᱤᱱ ᱵᱟᱹᱦᱩ ᱠᱚ ᱟᱹᱜᱩ ᱟᱠᱟᱱᱟ᱾ ᱤᱥᱟᱹᱭ ᱠᱟᱱᱟ ᱠᱚ, ᱜᱤᱨᱡᱟᱹ ᱵᱟᱠᱚ ᱪᱟᱞᱟᱜ ᱠᱟᱱᱟ᱾ ᱤᱥᱟᱹᱭ ᱠᱟᱱᱟ ᱠᱚ, ᱩᱱᱠᱩᱣᱟᱜ ᱡᱤᱵᱚᱱ ᱨᱮ ᱛᱮᱦᱮᱧ ᱪᱮᱫ ᱦᱚᱸ ᱵᱚᱫᱚᱞᱟᱜ ᱵᱟᱹᱱᱩᱜᱼᱟ᱾ ᱟᱨ ᱛᱮᱦᱮᱧ ᱟᱵᱚ ᱚᱠᱚᱭ ᱤᱥᱚᱨ ᱵᱟᱪᱷᱟᱣ ᱦᱚᱲ, ᱟᱵᱚ ᱚᱠᱚᱭ ᱤᱥᱚᱨ ᱫᱚ ᱡᱮᱢᱚᱱ ᱩᱱᱤᱭᱟᱜ ᱨᱩᱯ ᱱᱚᱣᱟ ᱫᱷᱟᱹᱨᱛᱤ ᱨᱮᱵᱚᱱ ᱩᱫᱩᱜ, ᱚᱱᱟ ᱞᱟᱹᱜᱤᱫ ᱤᱥᱚᱨᱮ ᱵᱟᱪᱷᱟᱣ ᱞᱮᱫ ᱵᱚᱱᱟ᱾ ᱱᱚᱣᱟ ᱫᱷᱟᱹᱨᱛᱤ ᱨᱮ ᱛᱤᱱᱟᱹᱜ ᱥᱚᱢᱚᱥᱭᱟ ᱢᱮᱱᱟᱜ, ᱧᱩᱛ ᱢᱮᱱᱟᱜ, ᱚᱱᱟ ᱧᱩᱛ ᱨᱮ ᱢᱟᱨᱥᱟᱞ ᱟᱹᱜᱩᱭ ᱞᱟᱹᱜᱤᱫ ᱮ ᱵᱟᱪᱷᱟᱣ ᱞᱮᱫ ᱵᱚᱱᱟ᱾ ᱢᱮᱱᱠᱷᱟᱱ ᱪᱮᱫ ᱦᱩᱭᱩᱜ ᱠᱟᱱᱟ ᱱᱤᱛᱚᱜ? ᱚᱱᱟ ᱧᱩᱛ ᱨᱮ ᱢᱟᱨᱥᱟᱞ ᱟᱹᱜᱩᱭ ᱡᱟᱭᱜᱟ ᱨᱮ ᱟᱵᱚ ᱫᱚ ᱪᱮᱫ ᱵᱚᱱ ᱪᱤᱠᱟᱹᱣ ᱠᱟᱱᱟ? ᱟᱵᱚ ᱱᱤᱡᱮ ᱜᱮ ᱧᱩᱛ ᱨᱮᱵᱚᱱ ᱢᱮᱱᱟᱜ ᱵᱚᱱᱟ᱾ ᱟᱨ ᱤᱧ ᱱᱚᱣᱟ ᱯᱟᱹᱛᱭᱟᱹᱣ ᱢᱮᱱᱟᱜ ᱛᱤᱧᱟᱹ, ᱱᱤᱛᱚᱜ ᱢᱩᱪᱟᱹᱫ ᱫᱤᱱ ᱠᱚᱨᱮ ᱯᱟᱥᱮᱡ ᱯᱨᱚᱵᱷᱩ ᱡᱤᱥᱩ ᱢᱟᱹᱥᱤᱭᱟᱜ ᱦᱤᱡᱩᱜ ᱫᱚ ᱰᱷᱮᱨ ᱥᱩᱨ ᱟᱠᱟᱱᱟ᱾ ᱪᱮᱫ ᱞᱮᱠᱟ ᱥᱛᱷᱤᱛᱤ ᱵᱚᱱ ᱧᱮᱞ ᱞᱮᱠᱟ ᱫᱷᱟᱨᱟᱛᱮ ᱱᱚᱝᱠᱟ ᱵᱩᱡᱩᱜ ᱠᱟᱱᱟ, ᱯᱟᱥᱮᱡ ᱟᱹᱰᱤ ᱜᱮ ᱥᱩᱨ ᱟᱠᱟᱱᱟ᱾ ᱟᱫᱚ ᱱᱚᱣᱟ ᱢᱩᱪᱟᱹᱫ ᱥᱚᱢᱚᱭ ᱨᱮ ᱡᱩᱫᱤ ᱛᱮᱦᱮᱧ ᱢᱮᱱᱟᱜ ᱵᱚᱱ ᱠᱷᱟᱡ, ᱯᱟᱥᱮᱡ ᱤᱥᱚᱨ ᱵᱟᱵᱟ ᱢᱤᱫ ᱫᱚᱢ ᱟᱨᱦᱚᱸ ᱟᱵᱚᱨᱮᱱ ᱦᱚᱲ ᱦᱚᱯᱚᱱ ᱠᱚ ᱛᱟᱞᱟᱨᱮ ᱚᱱᱠᱟ ᱠᱟᱹᱢᱤ ᱥᱟᱱᱟᱭᱮᱫᱮ ᱠᱟᱱᱟ, ᱪᱮᱫ ᱞᱮᱠᱟᱛᱮ ᱪᱟᱞᱟᱣᱮᱱ ᱫᱤᱱ ᱠᱚᱨᱮ ᱠᱟᱹᱢᱤ ᱟᱠᱟᱱ᱾ ᱪᱟᱞᱟᱣᱮᱱ ᱦᱟᱯᱛᱟ ᱟᱵᱚᱨᱮᱱ ᱦᱚᱲ ᱦᱚᱯᱚᱱ ᱨᱮᱱ ᱟᱭᱢᱟ ᱟᱹᱭᱩᱨ ᱠᱚ ᱥᱚᱸᱜᱮ ᱤᱧ ᱜᱟᱞᱢᱟᱨᱟᱣ ᱠᱮᱫᱟ᱾ ᱟᱨ ᱱᱚᱣᱟᱧ ᱢᱮᱛᱟᱫ ᱠᱚᱣᱟ, ᱥᱮᱧ ᱢᱮᱱᱟ, ᱱᱚᱜᱼᱚᱭ ᱱᱚᱣᱟ ᱤᱥᱚᱨᱟᱜ, ᱱᱚᱜᱼᱚᱭ ᱱᱚᱣᱟ ᱠᱟᱛᱷᱟ ᱠᱷᱚᱱ ᱜᱮ ᱤᱥᱚᱨ ᱵᱟᱵᱟ ᱩᱱ ᱦᱤᱞᱳᱜ ᱥᱮᱛᱟᱜ ᱨᱮ, ᱤᱧ ᱫᱚ ᱫᱤᱱᱟᱹᱢ ᱦᱤᱞᱳᱜ ᱥᱮᱛᱟᱜ ᱨᱮ ᱵᱮᱨᱮᱫ ᱠᱟᱛᱮ ᱪᱷᱟᱫᱽ ᱛᱮᱧ ᱪᱟᱞᱟᱜᱼᱟ, ᱛᱷᱚᱲᱟ ᱢᱚᱨᱱᱤᱝ ᱣᱟᱠ ᱦᱚᱸ ᱦᱩᱭᱩᱜᱼᱟ, ᱥᱟᱶ ᱥᱟᱶᱛᱮ ᱛᱷᱚᱲᱟ ᱵᱟᱭᱵᱮᱞ ᱤᱧ ᱯᱟᱲᱦᱟᱜᱼᱟ ᱟᱨ ᱠᱚᱭ ᱡᱚᱝ ᱟᱹᱧ᱾ ᱟᱫᱚ ᱱᱚᱰᱮ ᱢᱤᱫᱴᱮᱡ ᱡᱤᱱᱤᱥ ᱮ ᱩᱫᱩᱜ ᱟᱹᱫᱤᱧᱟ, ᱤᱥᱚᱨ ᱵᱟᱵᱟ ᱡᱩᱫᱤ ᱱᱩᱠᱩ ᱱᱚᱣᱟ ᱛᱚᱱᱚᱞ ᱠᱷᱚᱡ ᱤᱥᱨᱟᱭᱮᱞ ᱠᱚ ᱡᱩᱫᱤ ᱚᱱᱟ ᱢᱤᱥᱚᱨ ᱨᱮᱱᱟᱜ ᱜᱩᱞᱟᱢᱤ ᱠᱷᱚᱡ ᱩᱰᱩᱠ ᱡᱩᱫᱤ ᱥᱟᱱᱟᱭᱮᱫᱮ ᱠᱟᱱ ᱠᱷᱟᱡ, ᱛᱚᱵᱮ ᱢᱚᱥᱮ ᱨᱮᱱᱟᱜ ᱡᱟᱹᱨᱩᱲ ᱢᱮᱱᱟᱜᱼᱟ, ᱢᱤᱫᱴᱮᱡ ᱟᱹᱭᱩᱨᱤᱡ ᱨᱮᱱᱟᱜ ᱡᱟᱹᱨᱩᱲ ᱢᱮᱱᱟᱜᱼᱟ, ᱢᱤᱫᱴᱮᱡ ᱟᱹᱭᱩᱨᱤᱡ ᱨᱮᱱᱟᱜ ᱡᱟᱹᱨᱩᱲ ᱢᱮᱱᱟᱜᱼᱟ᱾ ᱟᱨ ᱚᱱᱟ ᱛᱮᱜᱮ ᱢᱚᱥᱮ ᱴᱷᱮᱡ ᱮ ᱥᱚᱫᱚᱨ ᱮᱱᱟ ᱟᱨᱮ ᱢᱮᱛᱟᱫ ᱠᱚᱣᱟ, ᱢᱮᱱ ᱠᱮᱫᱟᱭ, "ᱢᱟ ᱤᱧ ᱨᱮᱱ ᱦᱚᱲ ᱟᱹᱭᱩᱨ ᱠᱚᱢ᱾" ᱛᱤᱦᱤᱧ ᱡᱩᱫᱤ ᱟᱵᱚᱨᱮᱱ ᱦᱚᱲ ᱦᱚᱯᱚᱱ ᱠᱚ ᱚᱠᱟ ᱵᱟᱹᱲᱤᱡ ᱫᱚᱥᱟ ᱨᱮ ᱢᱮᱱᱟᱜ ᱠᱚ, ᱮᱠᱮᱱ ᱫᱷᱟᱹᱨᱛᱤ ᱥᱮᱫ ᱞᱮᱠᱟ ᱛᱮᱫᱚ ᱵᱟᱝ, ᱟᱛᱢᱤᱠ ᱨᱤᱛᱤ ᱛᱮ ᱥᱮ ᱡᱤᱣ ᱥᱮᱫ ᱞᱮᱠᱟᱛᱮ ᱟᱫ ᱟᱠᱟᱱ ᱩᱱᱤ ᱵᱷᱤᱰᱤ ᱞᱮᱠᱟ ᱢᱮᱱᱟᱜ ᱠᱚ, ᱩᱱᱠᱩ ᱡᱩᱫᱤ ᱤᱥᱚᱨ ᱵᱟᱵᱟ ᱴᱷᱮᱡ ᱟᱹᱜᱩ ᱨᱮᱱᱟᱝ ᱯᱚᱱᱛᱷᱟ ᱡᱩᱫᱤ ᱢᱮᱱᱟᱜ ᱛᱟᱭ ᱠᱷᱟᱡ, ᱛᱮᱦᱮᱧ ᱟᱹᱭᱩᱨ ᱠᱚ ᱨᱮᱱᱟᱝ ᱡᱟᱹᱨᱩᱲ ᱢᱮᱱᱟᱜᱼᱟ᱾ ᱟᱨ ᱪᱟᱞᱟᱣᱮᱱ ᱫᱤᱱ ᱠᱚᱨᱮ ᱟᱭᱢᱟ ᱱᱚᱝᱠᱟᱱ ᱟᱹᱭᱩᱨ ᱠᱚ ᱥᱚᱸᱜᱮ ᱧᱟᱯᱟᱢ ᱦᱚᱪᱚ ᱠᱤᱫᱤᱧᱟ ᱤᱥᱚᱨ ᱵᱟᱵᱟ᱾ ᱟᱭᱢᱟ ᱱᱚᱝᱠᱟᱱ ᱟᱹᱭᱩᱨ ᱠᱚ ᱥᱚᱸᱜᱮ ᱧᱟᱯᱟᱢ ᱦᱚᱪᱚ ᱠᱤᱫᱤᱧᱟ, ᱡᱟᱦᱟᱸᱭ ᱫᱚ ᱡᱩᱫᱟᱹ ᱡᱩᱫᱟᱹ ᱡᱟᱭᱜᱟ ᱨᱮ ᱢᱤᱫᱴᱮᱱ ᱞᱤᱰᱟᱨᱥᱤᱯ ᱯᱚᱡᱤᱥᱚᱱ ᱨᱮ ᱢᱮᱱᱟᱜ ᱠᱚ, ᱟᱹᱭᱩᱨ ᱠᱚ ᱡᱟᱭᱜᱟ ᱨᱮ, ᱟᱹᱭᱩᱨ ᱡᱟᱭᱜᱟ ᱨᱮ ᱢᱮᱱᱟᱜ ᱠᱚ᱾ ᱟᱫᱚ ᱪᱟᱞᱟᱣᱮᱱ ᱦᱟᱯᱛᱟ ᱨᱮ ᱟᱪᱠᱟ ᱜᱮ ᱞᱮ ᱜᱚᱴᱟ ᱠᱮᱫᱟ, ᱢᱟᱥᱮ ᱢᱤᱫ ᱫᱚᱢ ᱵᱚᱱ ᱧᱟᱯᱟᱢᱚᱜᱼᱟ ᱟᱨ ᱵᱚᱱ ᱛᱷᱚᱲᱟ ᱵᱚᱱ ᱜᱟᱞᱢᱟᱨᱟᱣᱟ ᱢᱤᱫ ᱵᱟᱨ ᱡᱤᱱᱤᱥ ᱠᱚ᱾ ᱟᱨ ᱢᱤᱫ ᱵᱟᱨ ᱫᱤᱱ ᱵᱷᱤᱛᱨᱤ ᱛᱮᱜᱮ ᱠᱟᱛᱷᱟ ᱦᱟᱱᱛᱮ ᱱᱟᱛᱮ ᱞᱮ ᱠᱩᱞ ᱠᱮᱫᱟ᱾ ᱟᱨ ᱢᱚᱴᱟᱢᱩᱴᱤ 15 ᱡᱚᱱᱟ ᱜᱟᱱ ᱚᱱᱟ ᱡᱩᱢ ᱨᱮᱞᱮ ᱡᱟᱨᱣᱟᱭᱮᱱᱟ, ᱡᱩᱢ ᱠᱚᱞ ᱨᱮ, ᱚᱱᱞᱟᱭᱤᱱ ᱨᱮᱞᱮ ᱡᱟᱨᱣᱟᱭᱮᱱᱟ᱾ ᱟᱨ ᱡᱟᱨᱣᱟ ᱠᱟᱛᱮ ᱟᱭᱢᱟ ᱡᱤᱱᱤᱥ ᱞᱮ ᱜᱟᱞᱢᱟᱨᱟᱣ ᱵᱟᱲᱟ ᱠᱮᱫᱟ᱾ ᱟᱨ ᱱᱚᱣᱟ ᱦᱚᱸᱞᱮ ᱜᱚᱴᱟ ᱠᱮᱫᱟ ᱡᱮ ᱯᱨᱚᱛᱮᱠ ᱥᱚᱯᱛᱟ ᱥᱩᱠᱩᱞᱵᱟᱨ ᱦᱤᱞᱳᱜ 10 ᱵᱟᱡᱟ ᱠᱷᱚᱱ 11:30 ᱫᱷᱟᱹᱵᱤᱡ ᱱᱚᱣᱟ ᱯᱨᱚᱛᱮᱠ ᱥᱚᱯᱛᱟ ᱵᱚᱱ ᱢᱤᱫᱴᱮᱡ ᱠᱚᱞ ᱵᱚᱱ ᱦᱩᱭ ᱦᱚᱪᱚᱭᱟ᱾ ᱟᱨ ᱱᱚᱣᱟ ᱤᱭᱟᱹ ᱛᱮᱜᱮ ᱠᱚᱞ ᱫᱚ ᱦᱩᱭ ᱦᱚᱪᱚᱭᱟ, ᱱᱚᱣᱟ ᱤᱭᱟᱹ ᱛᱮᱜᱮ ᱵᱚᱱ ᱜᱟᱞᱢᱟᱨᱟᱜᱼᱟ ᱡᱮ ᱦᱤᱡᱩᱜ ᱠᱟᱱ ᱫᱤᱱ ᱨᱮ ᱟᱵᱚᱨᱮᱱ ᱦᱚᱲ ᱦᱚᱯᱚᱱ ᱠᱚ ᱚᱠᱟᱨᱮ ᱛᱮᱦᱮᱧ ᱢᱮᱱᱟᱜ ᱠᱚ, ᱚᱸᱰᱮ ᱠᱷᱚᱱ ᱡᱮᱢᱚᱱ ᱚᱱᱟ ᱡᱟᱭᱜᱟ ᱨᱮᱵᱚᱱ ᱤᱫᱤ ᱫᱟᱲᱮᱭᱟᱠᱚ, ᱡᱟᱦᱟᱸ ᱨᱮᱫᱚ ᱤᱥᱚᱨ ᱵᱟᱵᱟ ᱥᱟᱱᱟᱭᱮᱫᱮ ᱠᱟᱱ᱾ ᱟᱫᱚ ᱛᱮᱦᱮᱧ ᱱᱚᱣᱟ ᱟᱹᱭᱩᱵ ᱵᱮᱞᱟ ᱨᱮ ᱱᱚᱣᱟ ᱜᱮ ᱨᱚᱨᱚᱲ ᱥᱟᱱᱟ ᱞᱤᱫᱤᱧᱟ ᱡᱮ ᱤᱥᱚᱨ ᱵᱟᱵᱟ ᱫᱚ ᱛᱮᱦᱮᱧ ᱚᱠᱟ ᱫᱚᱥᱟ ᱨᱮ ᱟᱵᱚᱨᱮᱱ ᱦᱚᱲ ᱦᱚᱯᱚᱱ ᱠᱚ ᱢᱮᱱᱟᱜ ᱠᱚ, ᱚᱱᱟ ᱫᱚᱥᱟ ᱨᱮ ᱡᱮᱢᱚᱱ ᱚᱸᱰᱮ ᱠᱚ ᱛᱟᱦᱮᱱ, ᱚᱱᱟ ᱫᱚ ᱩᱱᱤᱭᱟᱜ ᱥᱟᱱᱟ ᱫᱚ ᱵᱟᱝ ᱠᱟᱱᱟ᱾ ᱩᱱᱤᱭᱟᱜ ᱥᱟᱱᱟ ᱫᱚ ᱠᱟᱱᱟ ᱡᱮᱢᱚᱱ ᱚᱸᱰᱮ ᱠᱷᱚᱡ ᱩᱰᱩᱠ ᱠᱟᱛᱮ ᱢᱟᱨᱥᱟᱞ ᱛᱮᱠᱚ ᱦᱤᱡᱩᱜ, ᱚᱸᱰᱮ ᱠᱷᱚᱡ ᱩᱰᱩᱠ ᱠᱟᱛᱮ ᱵᱷᱚᱨᱟᱱ ᱡᱟᱹᱛ ᱠᱚ ᱦᱩᱭᱩᱜ, ᱚᱸᱰᱮ ᱠᱷᱚᱡ ᱩᱰᱩᱠ ᱠᱟᱛᱮ ᱡᱮᱢᱚᱱ ᱤᱥᱚᱨ ᱠᱚ ᱩᱨᱩᱢᱮ᱾ ᱢᱮᱱᱠᱷᱟᱱ ᱚᱱᱟ ᱞᱟᱹᱜᱤᱫ ᱟᱹᱭᱩᱨ ᱠᱚ ᱨᱮᱱᱟᱜ ᱡᱟᱹᱨᱩᱲ ᱢᱮᱱᱟᱜᱼᱟ᱾ ᱟᱫᱚ ᱚᱦᱚᱧ ᱢᱮᱱ ᱠᱮᱭᱟ ᱛᱮᱦᱮᱧ ᱚᱠᱚᱭ ᱠᱚᱵᱚᱱ ᱡᱚᱲᱟᱣ ᱟᱠᱟᱱᱟ, ᱡᱩᱫᱤ ᱟᱢ ᱤᱥᱚᱨ ᱵᱟᱵᱟ ᱛᱮᱦᱮᱧ ᱟᱹᱭᱩᱨᱤᱡ ᱢᱮᱱᱛᱮ ᱦᱚᱦᱚᱣᱟᱢ ᱠᱟᱱ ᱠᱷᱟᱡ, ᱟᱢ ᱦᱚᱸ ᱡᱚᱲᱟᱜ ᱢᱮ ᱱᱚᱣᱟ ᱦᱳᱯ ᱯᱷᱚᱨ ᱥᱟᱱᱛᱟᱞ ᱥᱚᱸᱜᱮ᱾ ᱩᱱ ᱦᱤᱞᱳᱜ ᱫᱚ 15 ᱦᱚᱲ ᱥᱚᱸᱜᱮ ᱞᱮ ᱜᱟᱞᱢᱟᱨᱟᱣ ᱠᱮᱫᱟ᱾ ᱦᱤᱡᱩᱜ ᱠᱟᱱ ᱫᱤᱱ ᱨᱮ ᱯᱟᱥᱮᱡ ᱟᱨᱦᱚᱸ ᱵᱟᱹᱲᱛᱤ ᱦᱚᱲ ᱠᱚ ᱡᱚᱲᱟᱜᱼᱟ᱾ ᱟᱨ ᱱᱚᱝᱠᱟ ᱞᱮᱠᱟᱛᱮ ᱤᱧ ᱦᱩᱫᱤᱥ ᱮᱫᱟ, ᱱᱚᱣᱟ ᱚᱠᱟ ᱯᱞᱮᱴᱯᱷᱚᱨᱢ ᱵᱮᱱᱟᱣ ᱟᱠᱟᱱ ᱦᱳᱯ ᱯᱷᱚᱨ ᱥᱟᱱᱛᱟᱞ, ᱱᱚᱣᱟ ᱫᱚ ᱥᱟᱱᱛᱟᱞ ᱡᱟᱹᱛ ᱠᱚ ᱞᱟᱹᱜᱤᱫ ᱵᱮᱱᱟᱣ ᱟᱠᱟᱱᱟ, ᱮᱠᱮᱱ ᱢᱤᱫᱴᱮᱡ ᱠᱟᱹᱞᱤᱥᱤᱭᱟ ᱞᱟᱹᱜᱤᱫ ᱫᱚ ᱵᱟᱝ, ᱟᱨ ᱢᱤᱫᱴᱮᱱ ᱠᱚᱭᱮᱠ ᱦᱚᱲ ᱞᱟᱹᱜᱤᱫ ᱫᱚ ᱵᱟᱝ᱾ ᱤᱧᱟᱹᱜ ᱱᱚᱣᱟ ᱥᱟᱱᱟ ᱢᱮᱱᱟᱜᱼᱟ, ᱥᱮ ᱟᱞᱮᱭᱟᱜ ᱥᱟᱱᱟ ᱢᱮᱱᱟᱜᱼᱟ, ᱛᱤᱱᱟᱹᱜ ᱠᱚ ᱱᱚᱣᱟ ᱨᱮ ᱪᱟᱞᱟᱣᱮᱱ ᱫᱤᱱ ᱠᱚᱨᱮ ᱡᱟᱣ ᱜᱮᱞᱮ ᱜᱟᱞᱢᱟᱨᱟᱣ, ᱱᱚᱣᱟ ᱥᱟᱱᱟ ᱢᱮᱱᱟᱜᱼᱟ ᱡᱮ ᱤᱥᱚᱨ ᱵᱟᱵᱟ ᱱᱚᱣᱟ ᱯᱞᱮᱴᱯᱷᱚᱨᱢ ᱮ ᱵᱮᱵᱚᱦᱟᱨᱟ᱾ ᱟᱫᱚ ᱩᱱ ᱦᱤᱞᱳᱜ ᱢᱤᱫ ᱵᱟᱨ ᱦᱚᱲ ᱡᱟᱦᱟᱸᱭ ᱠᱚ ᱡᱚᱲᱟᱣ ᱟᱠᱟᱱ ᱛᱟᱦᱮᱸ ᱠᱟᱱ, ᱩᱱᱠᱩ ᱟᱵᱚᱨᱮᱱ ᱞᱟᱹᱴᱩ ᱞᱟᱹᱴᱩ ᱵᱷᱟᱜᱤ ᱵᱷᱟᱜᱤ ᱦᱩᱫᱟᱹ ᱨᱮ ᱢᱮᱱᱟᱜ ᱠᱚᱣᱟ, ᱡᱩᱫᱟᱹ ᱡᱩᱫᱟᱹ ᱡᱟᱭᱜᱟ ᱨᱮ ᱢᱮᱱᱟᱜ ᱠᱚᱣᱟ᱾ ᱟᱫᱚ ᱩᱱᱠᱩᱣᱟᱜ ᱛᱷᱚᱲᱟ ᱤᱱᱴᱨᱳᱰᱟᱠᱥᱚᱱ ᱨᱮᱱᱟᱝ ᱵᱷᱤᱰᱤᱭᱳ ᱢᱤᱫ ᱜᱷᱟᱹᱲᱤᱡ ᱩᱫᱩᱜ ᱟᱵᱚᱱᱟ, ᱡᱮᱢᱚᱱ ᱵᱚᱱ ᱧᱮᱞ ᱩᱯᱨᱩᱢ ᱫᱟᱲᱮᱭᱟᱠᱚ ᱡᱮ ᱚᱠᱚᱭ ᱠᱚᱠᱚ ᱩᱱ ᱦᱤᱞᱳᱜ ᱠᱚ ᱡᱚᱲᱟᱣ ᱟᱠᱟᱱ ᱛᱟᱦᱮᱸ ᱠᱟᱱᱟ ᱱᱚᱣᱟ ᱠᱚᱞ ᱨᱮ᱾ ᱟᱫᱚ ᱢᱤᱫ ᱜᱷᱟᱹᱲᱤᱡ ᱚᱱᱟ ᱵᱷᱤᱰᱤᱭᱳᱧ ᱩᱫᱩᱜ ᱟᱵᱚᱱᱟ᱾ ᱟᱨ ᱤᱱᱟᱹ ᱛᱟᱭᱚᱢ ᱢᱩᱪᱟᱹᱫ ᱥᱮᱫ ᱵᱚᱱ ᱪᱟᱞᱟᱜᱼᱟ᱾ ᱤᱧ ᱫᱚ ᱯᱟᱥᱴᱚᱨ ᱥᱩᱥᱤᱞ ᱢᱟᱨᱟᱱᱰᱤ, ᱠᱳᱞᱠᱟᱛᱟ ᱨᱤᱧ ᱛᱟᱦᱮᱱ ᱠᱟᱱᱟ᱾ ᱤᱧᱟᱹᱜ ᱧᱩᱛᱩᱢ ᱫᱚ ᱡᱚᱱ ᱥᱚᱨᱮᱱ ᱠᱟᱱᱟ ᱟᱨ ᱮᱥᱮᱢᱵᱞᱤ ᱚᱯᱷ ᱜᱚᱰ ᱪᱟᱨᱪ ᱥᱚᱸᱜᱮ ᱤᱧ ᱠᱟᱹᱢᱤ ᱠᱟᱱᱟ᱾ ᱧᱩᱛᱩᱢ ᱫᱚᱯᱮ ᱟᱸᱡᱚᱢ ᱠᱮᱫᱟ, ᱡᱚᱱ ᱢᱩᱨᱢᱩ ᱤᱧ ᱫᱚ᱾ ᱟᱨ ᱮᱥᱮ ᱫᱚ ᱫᱩᱢᱠᱟ ᱨᱮ 2009 ᱠᱷᱚᱱ ᱤᱧ ᱢᱤᱱᱟᱹᱧᱟ᱾ ᱤᱧᱟᱹᱜ ᱧᱩᱛᱩᱢ ᱫᱚ ᱨᱮᱵᱷᱟᱨᱮᱱᱰ ᱡᱩᱭᱮᱞ ᱢᱟᱨᱟᱱᱰᱤ ᱟᱨ ᱤᱧ ᱫᱚ ᱠᱟᱹᱱᱟᱹᱧ ᱢᱤᱫᱴᱮᱡ ᱦᱩᱰᱤᱧ ᱟᱹᱛᱩ ᱵᱮᱜᱚᱢᱯᱩᱨ, ᱢᱮᱱᱠᱷᱟᱱ ᱛᱟᱦᱮᱸ ᱫᱚ ᱯᱩᱨᱱᱤᱭᱟ ᱨᱤᱧ ᱛᱟᱦᱮᱱ ᱠᱟᱱᱟ᱾ ᱟᱨ ᱤᱧ ᱫᱚ ᱯᱷᱤᱞᱤᱯ ᱢᱩᱨᱢᱩ᱾ ᱟᱥᱚᱞᱮ ᱤᱧᱟᱹᱜ ᱚᱲᱟᱜ ᱫᱚ ᱦᱩᱭᱩᱜ ᱠᱟᱱᱟ ᱫᱤᱱᱟᱡᱽᱯᱩᱨ ᱨᱮ, ᱢᱟᱱᱮ ᱮᱠᱫᱚᱢ ᱩᱛᱛᱚᱨ ᱵᱟᱝᱞᱟᱫᱮᱥ ᱨᱮ ᱢᱤᱫᱴᱮᱡ ᱰᱤᱥᱴᱨᱤᱠᱴ, ᱚᱱᱟ ᱫᱤᱱᱟᱡᱽᱯᱩᱨ ᱨᱮᱱᱟᱜ ᱟᱹᱛᱩ ᱫᱚ᱾ ᱟᱨ ᱰᱷᱟᱠᱟ ᱨᱮ ᱢᱤᱱᱟᱹᱧᱟ ᱯᱨᱟᱭ ᱱᱚᱝᱠᱟ᱾ ᱤᱧ ᱫᱚ ᱱᱤᱛᱚᱜ ᱫᱚ ᱫᱤᱱᱟᱡᱽᱯᱩᱨ ᱨᱮ ᱢᱤᱱᱟᱹᱧᱟ᱾ ᱱᱚᱣᱟ ᱫᱚ ᱵᱟᱝᱞᱟᱫᱮᱥ ᱫᱤᱥᱚᱢ ᱨᱮᱭᱟᱜ ᱱᱚᱨᱛᱷ ᱵᱮᱝᱜᱚᱞ ᱠᱚ ᱢᱮᱱᱟ᱾ ᱴᱷᱤᱠ ᱜᱮᱭᱟ, ᱟᱹᱰᱤ ᱡᱚᱦᱟᱨ᱾ ᱤᱧᱟᱹᱜ ᱧᱩᱛᱩᱢ ᱫᱚ ᱨᱮᱵᱷᱟᱨᱮᱱᱰ ᱡᱳᱥᱮᱯ ᱥᱚᱨᱮᱱ᱾ ᱤᱧ ᱫᱚ ᱱᱮᱯᱟᱞ ᱮᱵᱷᱮᱱᱡᱮᱞᱤᱠᱟᱞ ᱞᱩᱛᱷᱟᱨᱟᱱ ᱪᱟᱨᱪ ᱨᱮᱧ ᱠᱟᱹᱢᱤ ᱠᱟᱱᱟ᱾ ᱤᱧᱟᱹᱜ ᱧᱩᱛᱩᱢ ᱫᱚ ᱨᱮᱵᱷᱟᱨᱮᱱᱰ ᱨᱟᱡᱩ ᱥᱚᱨᱮᱱ᱾ OM ᱥᱚᱸᱜᱮ ᱯᱟᱥᱮᱡ ᱪᱟᱞᱟᱣᱮᱱ 30 ᱵᱚᱪᱷᱚᱨ ᱠᱷᱚᱱ ᱡᱟᱹᱥᱛᱤ ᱵᱚᱪᱷᱚᱨ ᱨᱮ ᱢᱤᱱᱟᱹᱧᱟ᱾ ᱟᱭᱢᱟ ᱡᱟᱭᱜᱟ ᱨᱮ, ᱨᱟᱸᱪᱤ ᱨᱮᱧ ᱛᱟᱦᱮᱸ ᱠᱟᱱᱟ, ᱤᱱᱟᱹ ᱠᱟᱛᱮ ᱞᱚᱠᱷᱱᱚᱣ ᱨᱮ, ᱱᱤᱛᱚᱜ ᱫᱚ ᱯᱟᱴᱱᱟ ᱨᱮ ᱢᱮᱱᱟᱜ ᱞᱮᱭᱟ᱾ ᱤᱧᱟᱹᱜ ᱧᱩᱛᱩᱢ ᱫᱚ ᱯᱟᱛᱨᱟᱥ ᱴᱩᱰᱩ ᱟᱨ ᱱᱤᱛᱚᱜ ᱫᱚ ᱫᱩᱢᱠᱟ ᱨᱮ ᱢᱤᱱᱟᱹᱧᱟ᱾ ᱢᱟᱛᱷᱟᱭ ᱥᱚᱨᱮᱱ ᱤᱧ ᱫᱚ ᱧᱩᱛᱩᱢ ᱫᱚ, ᱟᱨ ᱱᱤᱛᱚᱜ ᱫᱚ ᱪᱚᱱᱰᱤᱜᱚᱲ ᱡᱟᱭᱜᱟ ᱨᱮ ᱢᱤᱱᱟᱹᱧᱟ᱾ ᱤᱧᱟᱹᱜ ᱯᱚᱨᱤᱪᱚᱭ ᱫᱚ ᱱᱚᱝᱠᱟ, ᱤᱧᱟᱹᱜ ᱧᱩᱛᱩᱢ ᱫᱚ ᱯᱟᱱᱩᱭᱮᱞ ᱴᱩᱰᱩ᱾ ᱤᱧ ᱫᱚ ᱮᱱᱛᱮ ᱟᱞᱮ ᱵᱤᱥᱩᱱᱯᱩᱨ ᱫᱷᱟᱱᱫᱟ ᱥᱮᱫ ᱨᱮᱱ ᱠᱟᱹᱱᱟᱹᱧ, ᱯᱩᱨᱱᱤᱭᱟ ᱨᱮᱧ ᱛᱟᱦᱮᱱ ᱠᱟᱱᱟ᱾ ᱤᱧᱟᱹᱜ ᱧᱩᱛᱩᱢ ᱫᱚ ᱰᱮᱵᱷᱤᱰ ᱥᱚᱨᱮᱱ ᱠᱟᱱ ᱛᱤᱧᱟᱹ᱾ ᱟᱨ ᱱᱤᱭᱟᱹ ᱠᱚ ᱫᱤᱱ ᱨᱮ ᱤᱧ ᱫᱚ ᱯᱟᱴᱱᱟ, ᱵᱤᱦᱟᱨ ᱨᱮᱧ ᱛᱟᱦᱮᱱ ᱠᱟᱱᱟ᱾ ᱤᱧ ᱫᱚ ᱮᱢ ᱤᱢᱟᱱᱩᱭᱮᱞ, ᱫᱩᱢᱠᱟ ᱠᱷᱚᱱ᱾ ᱟᱨ ᱤᱧᱟᱹᱜ ᱧᱩᱛᱩᱢ ᱫᱚ ᱤᱢᱟᱱᱩᱭᱮᱞ ᱢᱩᱨᱢᱩ᱾ ᱟᱨ ᱱᱤᱛᱚᱜ ᱵᱚᱨᱛᱚᱢᱟᱱ ᱫᱚ ᱢᱟᱞᱫᱟ ᱨᱮ ᱢᱮᱱᱟᱜ ᱞᱮᱭᱟ᱾ ᱠᱷᱚᱱ ᱤᱧᱟᱹᱜ ᱧᱩᱛᱩᱢ ᱫᱚ ᱨᱳᱦᱤᱛ ᱠᱩᱢᱟᱨ ᱵᱮᱥᱨᱟ ᱟᱨ ᱛᱟᱦᱮᱸ ᱫᱚ ᱫᱩᱢᱠᱟ ᱨᱤᱧ ᱛᱟᱦᱮᱸ ᱠᱟᱱᱟ᱾ ᱛᱤᱱᱟᱹᱜ ᱡᱟᱭᱜᱟ ᱨᱮ ᱥᱟᱱᱛᱟᱞ ᱠᱚ ᱢᱮᱱᱟᱜ ᱵᱚᱱ, ᱢᱚᱴᱟᱢᱩᱴᱤ ᱜᱚᱴᱟ ᱡᱟᱭᱜᱟ ᱠᱷᱚᱱ ᱞᱮ ᱡᱟᱨᱣᱟ ᱢᱤᱫ ᱞᱮᱱᱟ᱾ ᱟᱨ ᱦᱤᱡᱩᱜ ᱠᱟᱱ ᱫᱤᱱ ᱨᱮ ᱯᱟᱥᱮᱡ ᱟᱨᱦᱚᱸ ᱵᱟᱹᱲᱛᱤ ᱦᱚᱲ ᱵᱚᱱ ᱡᱚᱲᱟᱜᱼᱟ ᱱᱚᱣᱟ ᱨᱮ᱾ ᱟᱫᱚ ᱚᱱᱟ ᱤᱭᱟᱹᱛᱮ ᱟᱹᱰᱤ ᱟᱹᱰᱤ ᱛᱮᱫ ᱟᱹᱰᱤ ᱠᱩᱥᱤᱧ ᱟᱹᱭᱠᱟᱹᱣ ᱠᱮᱫᱟ, ᱟᱹᱰᱤ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱮᱱᱛᱮ ᱟᱹᱰᱤ ᱛᱮᱫ ᱟᱹᱰᱤ ᱥᱚᱨᱴ ᱱᱳᱴᱤᱥ ᱨᱮ, ᱯᱟᱥᱮᱡ ᱥᱚᱱᱤᱵᱟᱨ ᱦᱤᱞᱳᱜ ᱞᱮ ᱜᱟᱞᱢᱟᱨᱟᱜ ᱠᱟᱱ ᱛᱟᱦᱮᱸ ᱠᱟᱱᱟ ᱪᱟᱞᱟᱣᱮᱱ ᱥᱚᱯᱛᱟ, ᱟᱨ 2 ᱫᱤᱱ ᱜᱟᱱ ᱞᱟᱦᱟ ᱪᱚ 1 ᱫᱤᱱ ᱜᱟᱱ ᱞᱟᱦᱟ ᱨᱮᱜᱮ ᱜᱟᱞᱢᱟᱨᱟᱣ ᱮᱦᱚᱵ ᱮᱱᱟ, ᱟᱨ ᱩᱱᱟᱹᱜ ᱦᱚᱲ ᱞᱮ ᱡᱚᱲᱟᱣ ᱫᱟᱲᱮᱭᱟᱫᱟ᱾ ᱟᱨ ᱛᱟᱭᱚᱢ ᱛᱮᱭᱟᱜ ᱟᱹᱰᱤ ᱟᱹᱰᱤ ᱩᱛᱟᱹᱨ ᱜᱟᱞᱢᱟᱨᱟᱣ ᱫᱚ ᱵᱟᱹᱧ ᱩᱫᱩᱜ ᱫᱟᱲᱮᱭᱟᱯᱮ ᱠᱟᱱᱟ, ᱮᱱᱛᱮ ᱥᱚᱢᱚᱭ ᱵᱟᱹᱱᱩᱜ ᱛᱟᱵᱚᱱᱟ᱾ ᱟᱫᱚ ᱢᱮᱱᱠᱷᱟᱱ ᱱᱩᱱᱟᱹᱜ ᱢᱚᱡᱽ ᱢᱚᱡᱽ ᱠᱟᱛᱷᱟ ᱞᱮ ᱜᱟᱞᱢᱟᱨᱟᱣ ᱠᱮᱫᱟ, ᱱᱩᱱᱟᱹᱜ ᱨᱟᱹᱥᱠᱟᱹ ᱞᱮ ᱟᱹᱭᱠᱟᱹᱣ ᱠᱮᱫᱟ, ᱮᱠᱫᱚᱢ ᱱᱚᱝᱠᱟ ᱞᱮ ᱟᱴᱠᱟᱨ ᱠᱮᱫᱟ ᱡᱮ ᱵᱟᱝ, ᱱᱚᱣᱟ ᱫᱚ ᱮᱠᱫᱚᱢ ᱯᱨᱚᱵᱷᱩ ᱜᱮ ᱦᱩᱭ ᱦᱚᱪᱚᱭᱮᱫᱟ, ᱱᱚᱣᱟ ᱫᱚ ᱯᱨᱚᱵᱷᱩ ᱜᱮ ᱮᱠᱫᱚᱢ ᱟᱵᱚᱭ ᱱᱚᱜᱼᱚᱭ ᱧᱟᱯᱟᱢ ᱟᱠᱟᱫ ᱵᱚᱱᱟ᱾ ᱟᱨ ᱦᱤᱡᱩᱜ ᱠᱟᱱ ᱫᱤᱱ ᱨᱮ ᱟᱵᱚ ᱞᱟᱲᱪᱟᱲ ᱵᱚᱱᱟ᱾ ᱟᱨ ᱮᱠᱮᱱ ᱟᱵᱚ ᱢᱚᱛᱚ ᱫᱚ ᱵᱟᱝ, ᱥᱮ ᱮᱠᱮᱱ ᱟᱞᱮ ᱢᱚᱛᱚ ᱫᱚ ᱵᱟᱝ, ᱟᱵᱚ ᱡᱚᱛᱚ ᱦᱚᱲ ᱛᱤᱱᱟᱹᱜ ᱛᱮᱦᱮᱧ ᱯᱮ ᱡᱚᱲᱟᱣ ᱟᱠᱟᱱ, ᱟᱯᱮ ᱠᱚ ᱢᱩᱫᱽ ᱨᱮᱦᱚᱸ ᱡᱩᱫᱤ ᱤᱥᱚᱨ ᱵᱟᱵᱟᱭ ᱦᱚᱦᱚ ᱟᱯᱮ ᱠᱟᱱ ᱠᱷᱟᱡ ᱟᱹᱭᱩᱨ ᱠᱚ ᱞᱟᱹᱜᱤᱫ, ᱫᱮᱞᱟ ᱵᱚᱱ ᱞᱟᱦᱟᱜᱼᱟ᱾ ᱤᱥᱚᱨ ᱵᱟᱵᱟ ᱫᱚ ᱟᱹᱭᱩᱨ ᱠᱚ ᱨᱮᱱᱟᱝ ᱡᱟᱹᱨᱩᱲ ᱢᱮᱱᱟᱜ ᱛᱟᱭᱟ᱾ ᱟᱫᱚ ᱚᱱᱟ ᱤᱭᱟᱹᱛᱮ ᱱᱚᱣᱟ ᱦᱳᱯ ᱯᱷᱚᱨ ᱥᱟᱱᱛᱟᱞ ᱦᱚᱛᱮᱛᱮ ᱱᱚᱣᱟ ᱦᱚᱸ ᱠᱩᱨᱩᱢᱩᱴᱩ ᱢᱮᱱᱟᱜᱼᱟ, ᱪᱮᱫ ᱞᱮᱠᱟ ᱡᱩᱣᱟᱹᱱ ᱠᱚᱫᱚ ᱞᱤᱰᱟᱨᱥᱤᱯ ᱨᱮ ᱞᱟᱦᱟ ᱥᱮᱫ ᱵᱚᱱ ᱞᱟᱦᱟ ᱫᱟᱲᱮᱭᱟᱠᱚ᱾ ᱟᱭᱢᱟ ᱨᱚᱠᱚᱢᱟᱜ ᱴᱨᱮᱱᱤᱝ ᱦᱤᱡᱩᱜ ᱠᱟᱱ ᱫᱤᱱ ᱠᱚᱨᱮ, ᱟᱭᱢᱟ ᱨᱚᱠᱚᱢᱟᱜ ᱨᱤᱥᱳᱨᱥ ᱦᱤᱡᱩᱜ ᱠᱟᱱ ᱫᱤᱱ ᱨᱮᱵᱚᱱ ᱡᱚᱜᱟᱲᱟ, ᱡᱮᱢᱚᱱ ᱟᱵᱚᱨᱮᱱ ᱦᱚᱲ ᱦᱚᱯᱚᱱ ᱠᱚ ᱡᱚᱛᱚ ᱥᱮᱫ ᱞᱮᱠᱟ ᱛᱮᱵᱚᱱ ᱜᱚᱲᱚ ᱟᱠᱚᱣᱟ᱾ ᱟᱫᱚ ᱥᱚᱢᱚᱭ ᱢᱚᱴᱟᱢᱩᱴᱤ ᱪᱟᱵᱟᱭᱮᱱ ᱛᱟᱵᱚᱱᱟ᱾ ᱟᱫᱚ ᱛᱮᱦᱮᱧᱟᱜ ᱯᱨᱳᱜᱨᱟᱢ ᱫᱚ ᱱᱚᱰᱮ ᱜᱮᱵᱚᱱ ᱢᱩᱪᱟᱹᱫᱟ᱾ ᱢᱩᱪᱟᱹᱫ ᱠᱚᱭ ᱡᱚᱝ, ᱢᱤᱫᱴᱮᱱ ᱠᱚᱭ ᱡᱚᱝ ᱛᱟᱵᱚᱱᱟ, ᱟᱨ ᱤᱱᱟᱹ ᱛᱟᱭᱚᱢ ᱢᱩᱪᱟᱹᱫ ᱥᱮᱨᱮᱧ ᱟᱸᱡᱚᱢ ᱟᱸᱡᱚᱢ ᱛᱮᱵᱚᱱ ᱵᱤᱫᱟᱹᱜᱼᱟ᱾ ᱥᱮᱨᱢᱟ ᱵᱟᱵᱟ, ᱥᱟᱨᱦᱟᱣᱮᱫ ᱢᱮ ᱠᱟᱱᱟ ᱯᱨᱚᱵᱷᱩ, ᱮᱱᱛᱮ ᱟᱞᱮ ᱫᱚ ᱯᱟᱹᱛᱭᱟᱹᱜ ᱠᱟᱱᱟᱞᱮ ᱯᱨᱚᱵᱷᱩ, ᱟᱞᱮᱨᱮᱱ ᱦᱚᱲ ᱦᱚᱯᱚᱱ ᱠᱚ, ᱢᱤᱢᱤᱫ ᱦᱚᱲ ᱠᱚ ᱯᱨᱚᱵᱷᱩ, ᱟᱢᱟᱜ ᱩᱨᱜᱟᱹᱱ ᱟᱨ ᱢᱩᱴᱷᱟᱹᱱ ᱨᱮᱢ ᱵᱮᱱᱟᱣ ᱟᱠᱟᱫ ᱞᱮᱭᱟ᱾ ᱟᱨ ᱯᱨᱚᱵᱷᱩ, ᱪᱮᱫ ᱞᱮᱠᱟ ᱟᱢᱨᱮᱱ ᱦᱚᱲ ᱛᱤᱨᱮ ᱤᱥᱨᱟᱭᱮᱞ ᱠᱚᱠᱚ ᱩᱱᱠᱩ ᱜᱩᱞᱟᱢᱤ ᱨᱮᱠᱚ ᱛᱟᱦᱮᱸ ᱠᱟᱱᱟ ᱯᱨᱚᱵᱷᱩ, ᱩᱱᱠᱩ ᱠᱚ ᱨᱟᱜ ᱠᱮᱫ, ᱩᱱᱠᱩᱣᱟᱜ ᱨᱟᱜ ᱟᱸᱡᱚᱢ ᱠᱟᱛᱮ ᱯᱨᱚᱵᱷᱩ ᱟᱢ ᱩᱱᱠᱩ ᱨᱮᱢ ᱫᱟᱭᱟᱭᱮᱱᱟ᱾ ᱯᱨᱚᱵᱷᱩ, ᱛᱤᱦᱤᱧ ᱟᱞᱮ ᱱᱚᱰᱮ ᱛᱤᱱᱟᱹᱜ ᱦᱚᱲ ᱞᱮ ᱡᱚᱲᱟᱣ ᱟᱠᱟᱱ ᱯᱨᱚᱵᱷᱩ, ᱟᱢ ᱥᱮᱫ ᱞᱮ ᱠᱚᱭᱚᱜ ᱮᱫ ᱠᱟᱱᱟ᱾ ᱟᱨ ᱯᱨᱚᱵᱷᱩ, ᱟᱢ ᱴᱷᱮᱡ ᱞᱮ ᱱᱮᱦᱚᱨᱚᱜ ᱠᱟᱱᱟ᱾ ᱯᱨᱚᱵᱷᱩ, ᱟᱞᱮᱨᱮᱱ ᱦᱚᱲ ᱦᱚᱯᱚᱱ, ᱟᱞᱮᱨᱮᱱ ᱦᱚᱲ ᱡᱟᱹᱛ ᱨᱮ ᱫᱟᱭᱟᱜ ᱢᱮ ᱯᱨᱚᱵᱷᱩ᱾ ᱟᱨ ᱢᱤᱫ ᱫᱚᱢ ᱯᱨᱚᱵᱷᱩ, ᱟᱞᱮᱨᱮᱱ ᱦᱚᱲ ᱠᱚ ᱛᱟᱞᱟᱨᱮ ᱯᱨᱚᱵᱷᱩ, ᱟᱢ ᱡᱮᱢᱚᱱ ᱛᱟᱲᱟᱢ ᱢᱮ᱾ ᱟᱨ ᱡᱮᱢᱚᱱ ᱞᱮ ᱟᱴᱠᱟᱨ ᱫᱟᱲᱮᱭᱟᱜ ᱡᱮ ᱟᱢ ᱟᱞᱮ ᱛᱟᱞᱟᱨᱮ ᱢᱮᱱᱟᱢᱟ᱾ ᱟᱨ ᱯᱨᱚᱵᱷᱩ, ᱟᱞᱮᱨᱮᱱ ᱦᱚᱲ ᱦᱚᱯᱚᱱ ᱠᱚ ᱢᱟᱨᱥᱟᱞ ᱛᱮ ᱟᱹᱜᱩ ᱠᱚᱢ ᱯᱨᱚᱵᱷᱩ᱾ ᱟᱞᱮᱨᱮᱱ ᱦᱚᱲ ᱦᱚᱯᱚᱱ ᱠᱚ ᱛᱮᱦᱮᱧ ᱚᱠᱟ ᱵᱟᱹᱲᱤᱡ ᱫᱚᱥᱟ ᱨᱮ ᱢᱮᱱᱟᱜ ᱞᱮ ᱯᱨᱚᱵᱷᱩ, ᱟᱭᱢᱟ ᱨᱚᱠᱚᱢ ᱛᱮ ᱯᱨᱚᱵᱷᱩ ᱠᱚᱪᱞᱚᱱ ᱚᱵᱚᱥᱛᱷᱟ ᱨᱮ ᱢᱮᱱᱟᱜ ᱞᱮ ᱯᱨᱚᱵᱷᱩ, ᱚᱱᱟ ᱡᱟᱭᱜᱟ ᱠᱷᱚᱡ ᱯᱨᱚᱵᱷᱩ ᱟᱢ ᱜᱮᱢ ᱟᱹᱜᱩ ᱞᱮᱭᱟ, ᱢᱤᱫᱴᱮᱱ ᱥᱚᱨᱚᱥ ᱫᱤᱥᱚᱢᱮᱢ ᱵᱮᱱᱟᱣ ᱨᱩᱣᱟᱹᱲ ᱦᱚᱪᱚ ᱫᱟᱲᱮᱭᱟᱞᱮᱭᱟ ᱯᱨᱚᱵᱷᱩ᱾ ᱟᱨ ᱯᱨᱚᱵᱷᱩ, ᱪᱮᱫ ᱚᱠᱟᱴᱟᱜ ᱠᱩᱠᱢᱩ ᱢᱮᱱᱟᱜ, ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱯᱨᱚᱵᱷᱩ ᱵᱮᱱᱟᱣ ᱞᱟᱹᱜᱤᱫ ᱮᱢ ᱜᱚᱲᱚ ᱟᱞᱮᱭᱟ᱾ ᱢᱤᱢᱤᱫ ᱵᱟᱹᱲᱤᱡᱟᱜ ᱠᱷᱚᱱᱮᱢ ᱨᱩᱠᱷᱤᱭᱟᱹ ᱞᱮᱭᱟ ᱯᱨᱚᱵᱷᱩ᱾ ᱟᱨ ᱟᱞᱮ ᱠᱚ ᱛᱟᱞᱟᱨᱮ ᱯᱨᱚᱵᱷᱩ ᱛᱮᱦᱮᱧ ᱱᱤᱛᱚᱜ ᱚᱠᱟ ᱟᱹᱭᱩᱨ ᱠᱚ ᱨᱮᱱᱟᱜ ᱡᱟᱹᱨᱩᱲ ᱢᱮᱱᱟᱜ, ᱯᱨᱚᱵᱷᱩᱢ ᱜᱚᱲᱚ ᱟᱞᱮᱭᱟ, ᱡᱮᱢᱚᱱ ᱵᱟᱹᱲᱛᱤ ᱟᱹᱭᱩᱨ ᱠᱚᱞᱮ ᱛᱤᱸᱜᱩ ᱫᱟᱲᱮᱭᱟᱠᱚ᱾ ᱜᱚᱲᱚ ᱟᱨᱮᱢ ᱵᱷᱚᱨ ᱟᱞᱮᱭᱟ᱾ ᱟᱨ ᱯᱨᱚᱵᱷᱩ, ᱟᱞᱮ ᱟᱢ ᱨᱮᱱᱟᱜ ᱡᱟᱹᱨᱩᱲ ᱢᱮᱱᱟᱜ ᱛᱟᱞᱮᱭᱟ ᱯᱨᱚᱵᱷᱩ᱾ ᱮ ᱥᱚᱱᱚᱛ ᱡᱤᱣ, ᱟᱢ ᱜᱮ ᱟᱹᱭᱩᱨ ᱞᱮᱢ᱾ ᱟᱞᱮ ᱨᱮᱱ ᱛᱤᱱᱟᱹᱜ ᱟᱹᱭᱩᱨ ᱠᱚ ᱢᱮᱱᱟᱜ ᱠᱚ, ᱯᱟᱥᱴᱚᱨ ᱠᱚ ᱢᱮᱱᱟᱜ ᱠᱚ, ᱮᱵᱷᱟᱱᱡᱮᱞᱤᱥᱴ ᱠᱚ ᱢᱮᱱᱟᱜ ᱠᱚ, ᱵᱤᱡᱽᱱᱮᱥ ᱞᱤᱰᱟᱨ ᱠᱚ ᱢᱮᱱᱟᱜ ᱠᱚ, ᱡᱩᱫᱟᱹ ᱡᱩᱫᱟᱹ ᱡᱟᱭᱜᱟ ᱨᱮ ᱯᱨᱚᱵᱷᱩ, ᱟᱨ ᱟᱞᱮ ᱞᱮ ᱯᱟᱹᱛᱭᱟᱹᱜ ᱠᱟᱱᱟ ᱟᱢ ᱫᱚ ᱟᱹᱭᱩᱨ ᱠᱚᱢ ᱛᱤᱸᱜᱩ ᱟᱠᱟᱫ ᱞᱮᱭᱟ᱾ ᱟᱨ ᱦᱤᱡᱩᱜ ᱠᱟᱱ ᱫᱤᱱ ᱨᱮ ᱚᱠᱟ ᱱᱚᱣᱟ ᱥᱟᱱᱟ ᱢᱮᱱᱟᱜ ᱛᱟᱞᱮ, ᱡᱮᱢᱚᱱ ᱢᱤᱫᱴᱮᱡ ᱯᱞᱮᱴᱯᱷᱚᱨᱢ ᱨᱮ ᱦᱮᱡ ᱠᱟᱛᱮ ᱢᱤᱫ ᱢᱚᱛ ᱦᱩᱭ ᱠᱟᱛᱮ ᱡᱮᱢᱚᱱ ᱞᱟᱦᱟ ᱥᱮᱫ ᱟᱢᱟᱜ ᱠᱟᱹᱢᱤ ᱞᱮ ᱤᱫᱤ ᱫᱟᱲᱮᱭᱟᱜ᱾ ᱟᱫᱚ ᱯᱨᱚᱵᱷᱩ, ᱟᱢ ᱜᱮᱢ ᱜᱚᱲᱚ ᱟᱞᱮᱭᱟ ᱟᱨᱮᱢ ᱵᱷᱚᱨ ᱟᱞᱮᱭᱟ᱾ ᱦᱤᱡᱩᱜ ᱠᱟᱱ ᱫᱤᱱ ᱨᱮ ᱟᱨᱦᱚᱸ ᱞᱮ ᱡᱚᱲᱟᱜ ᱱᱚᱣᱟ ᱯᱨᱳᱜᱨᱟᱢ ᱦᱚᱛᱮ ᱛᱮ ᱯᱨᱚᱵᱷᱩ, ᱟᱢ ᱜᱮ ᱢᱤᱢᱤᱫ ᱡᱤᱱᱤᱥ ᱨᱮᱢ ᱜᱚᱲᱚ ᱟᱞᱮᱭᱟ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱡᱟᱦᱟᱸᱭ ᱴᱷᱮᱡ ᱡᱩᱫᱤ ᱥᱮᱨᱮᱧ ᱠᱚ ᱢᱮᱱᱟᱜ ᱛᱟᱵᱚᱱ ᱠᱷᱟᱱ, ᱱᱚᱣᱟ ᱵᱟᱨᱭᱟ ᱱᱚᱢᱵᱚᱨᱤᱧ ᱮᱢᱟ ᱯᱮ ᱠᱟᱱᱟ, ᱱᱚᱣᱟ ᱵᱟᱨᱭᱟ ᱱᱚᱢᱵᱚᱨ ᱨᱮᱯᱮ ᱣᱟᱴᱥᱮᱯ ᱫᱟᱲᱮᱭᱟᱜᱼᱟ ᱥᱮ ᱯᱮ ᱠᱚᱱᱴᱮᱠᱴ ᱫᱟᱲᱮᱭᱟᱠᱤᱱᱟ ᱵᱚᱭᱦᱟ ᱨᱳᱦᱤᱛ ᱟᱨ ᱟᱢᱤ᱾ ᱟᱫᱚ ᱟᱢᱤᱭᱟᱜ ᱱᱚᱢᱵᱚᱨ ᱫᱚ ᱠᱟᱱᱟ, ᱦᱳᱭ, ᱢᱤᱫ ᱜᱷᱟᱹᱲᱤ ᱥᱚᱢᱚᱭ ᱤᱢᱟᱹᱧ ᱯᱮ᱾ ᱞᱟᱦᱟ ᱠᱷᱚᱡ ᱵᱟᱹᱧ ᱥᱚᱱᱛᱚᱨ ᱟᱠᱟᱱ ᱛᱟᱦᱮᱸ ᱠᱟᱱᱟ᱾ 9955407749᱾ ᱟᱨ ᱨᱳᱦᱤᱛ 7003376508. Okay, let's see. ᱦᱮᱸ, ᱱᱚᱣᱟ ᱱᱚᱢᱵᱚᱨ ᱧᱮᱞ ᱛᱟᱵᱚᱱ ᱯᱮ᱾ ᱟᱨ ᱱᱚᱣᱟ ᱱᱚᱢᱵᱚᱨ ᱱᱳᱴ ᱛᱟᱵᱚᱱ ᱯᱮ, ᱟᱨ ᱱᱚᱣᱟ ᱱᱚᱢᱵᱚᱨ ᱨᱮ ᱦᱤᱡᱩᱜ ᱠᱟᱱ ᱫᱤᱱ ᱨᱮ ᱯᱮ ᱠᱚᱱᱴᱮᱠᱴ ᱫᱟᱲᱮᱭᱟᱜᱼᱟ᱾ ᱡᱩᱫᱤ ᱡᱟᱦᱟᱸᱭ ᱴᱷᱮᱡ ᱥᱮᱨᱮᱧ ᱢᱮᱱᱟᱜ, ᱡᱟᱦᱟᱸᱭ ᱴᱷᱮᱡ ᱡᱩᱫᱤ ᱜᱚᱦᱟ ᱢᱮᱱᱟᱜ, ᱛᱚᱵᱮ ᱱᱚᱣᱟ ᱱᱚᱢᱵᱚᱨ ᱨᱮᱯᱮ ᱮᱢ ᱫᱟᱲᱮᱭᱟᱜᱼᱟ᱾ ᱟᱨ ᱤᱥᱚᱨᱮ ᱥᱟᱨᱦᱟᱜ ᱢᱟ, ᱮᱱᱛᱮ ᱱᱤᱛᱚᱜ ᱱᱚᱝᱠᱟᱱ ᱥᱚᱢᱚᱭ ᱨᱮᱵᱚᱱ ᱡᱤᱣᱮᱫ ᱢᱮᱱᱟᱜ ᱵᱚᱱᱟ, ᱡᱟᱦᱟᱸ ᱨᱮᱫᱚ ᱟᱢ ᱦᱚᱸ ᱟᱢᱟᱜ ᱵᱷᱤᱰᱤᱭᱳ ᱵᱮᱱᱟᱣ ᱠᱟᱛᱮᱢ ᱠᱳᱞ ᱫᱟᱲᱮᱭᱟᱜᱼᱟ᱾ ᱟᱫᱚ ᱡᱩᱫᱤ ᱢᱚᱡᱽ ᱜᱩᱦᱟ ᱢᱮᱱᱟᱜ ᱠᱷᱟᱡ, ᱵᱷᱤᱰᱤᱭᱳ ᱵᱮᱱᱟᱣ ᱠᱟᱛᱮ ᱯᱮ ᱠᱳᱞ ᱫᱟᱲᱮᱭᱟᱜᱼᱟ, ᱡᱮᱢᱚᱱ ᱚᱱᱟ ᱠᱚ ᱦᱤᱡᱩᱜ ᱠᱟᱱ ᱫᱤᱱ ᱨᱮ ᱚᱱᱟ ᱠᱚ ᱧᱮᱞ ᱠᱟᱛᱮ ᱵᱚᱱ ᱩᱥᱠᱩᱨ ᱵᱚᱱ ᱟᱹᱭᱠᱟᱹᱣ᱾ ᱟᱫᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱛᱮᱦᱮᱧ ᱡᱚᱲᱟᱜ ᱞᱟᱹᱜᱤᱫ᱾ ᱱᱚᱣᱟ ᱢᱩᱪᱟᱹᱫ ᱥᱮᱨᱮᱧ ᱟᱸᱡᱚᱢ ᱟᱸᱡᱚᱢ ᱛᱮ ᱵᱚᱱ ᱵᱤᱫᱟᱹᱜᱼᱟ᱾ ᱥᱤᱨᱡᱚᱱ ᱛᱟᱢ᱾ ᱢᱤᱫ ᱢᱟᱨᱟᱝ ᱟᱸᱥ, ᱢᱤᱫ ᱢᱟᱨᱟᱝ ᱟᱸᱥ, ᱢᱤᱫ ᱢᱟᱨᱟᱝ ᱟᱸᱥ᱾ ᱢᱟᱹᱥᱤᱭᱮ ᱦᱤᱡᱩᱜ ᱨᱮ ᱟᱴ ᱟᱲᱟᱝ ᱟᱛᱮ ᱟᱡ ᱴᱷᱮᱱᱮ ᱤᱫᱤᱧᱟ ᱦᱩᱞᱟᱹᱥ ᱥᱮᱬᱟ᱾ ᱠᱷᱟᱴᱚ ᱵᱟᱠᱚ ᱱᱚᱰᱮ ᱥᱟᱨᱦᱟᱣ᱾